ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱧᱟ ᱤᱧ ᱫᱮᱵᱟᱥᱤᱥ᱾ ᱛᱮᱦᱮᱧ ᱤᱧ ᱥᱟᱶᱛᱮ ᱵᱟᱨᱭᱟ ᱜᱚᱝᱠᱮ ᱥᱠᱨᱤᱱ ᱨᱮᱵᱚᱱ ᱧᱮᱞᱮᱫ ᱠᱤᱱᱟ, ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱢᱤᱫ ᱨᱚᱵᱤᱱ ᱜᱚᱝᱠᱮ, ᱡᱟᱦᱟᱸ ᱫᱚ ᱟᱹᱰᱤ ᱦᱚᱲ ᱜᱮᱵᱚᱱ ᱴᱷᱟᱹᱣᱠᱟᱹᱭᱮᱭᱟ, ᱡᱟᱦᱟᱸ ᱫᱚ ᱨᱮᱥᱚᱱᱟᱞᱤᱥᱴ, ᱚᱱᱟ ᱥᱟᱶᱛᱮ ᱟᱵᱚ ᱥᱟᱶᱛᱮ ᱡᱚᱯᱲᱟᱣ ᱟᱠᱟᱱᱟᱭ ᱥᱟᱭᱚᱱ ᱢᱩᱨᱢᱩ ᱜᱚᱝᱠᱮ, ᱡᱚᱯᱲᱟᱣ ᱟᱠᱟᱱᱟᱭ, ᱵᱟᱱᱟ ᱦᱚᱲ ᱜᱮ ᱳᱭᱮᱥᱴ ᱵᱮᱝᱜᱚᱞ ᱠᱷᱚᱱᱟᱜ᱾ ᱛᱮᱦᱮᱧᱟᱜ ᱡᱟᱦᱟᱸ ᱠᱟᱛᱷᱟᱜ ᱞᱟᱹᱜᱤᱫ ᱵᱚᱱ, ᱛᱮᱦᱮᱧᱟᱜ ᱜᱟᱞᱢᱟᱨᱟᱣ ᱟᱠᱷᱲᱟ ᱨᱮ ᱡᱟᱦᱟᱸ ᱠᱟᱛᱷᱟ ᱥᱮ ᱡᱟᱦᱟᱸ ᱥᱟᱛᱟᱢ ᱤᱫᱤ ᱠᱟᱛᱮ ᱵᱚᱱ ᱜᱟᱞᱢᱟᱨᱟᱣ ᱞᱟᱹᱜᱤᱫ, ᱚᱱᱟ ᱫᱚ ᱵᱚᱸᱜᱟ ᱵᱩᱨᱩ ᱤᱫᱤ ᱠᱟᱛᱮ ᱥᱮ ᱵᱚᱸᱜᱟ ᱫᱟᱲᱮ ᱤᱫᱤ ᱠᱟᱛᱮ᱾ ᱥᱟᱭᱚᱱ ᱢᱩᱨᱢᱩ ᱜᱚᱝᱠᱮᱭᱟᱜ ᱯᱟᱹᱛᱭᱟᱹᱣ ᱢᱮᱱᱟᱜ ᱛᱟᱭᱟ, ᱵᱚᱸᱜᱟ ᱵᱩᱨᱩ ᱢᱮᱱᱟᱜ ᱟᱠᱟᱫ ᱠᱚᱣᱟ ᱥᱮ ᱵᱚᱸᱜᱟ ᱫᱟᱲᱮ ᱢᱮᱱᱟᱜ ᱟᱠᱟᱫᱟ᱾ ᱟᱨ ᱨᱚᱵᱤᱱ ᱜᱚᱝᱠᱮ ᱞᱟᱦᱟ ᱠᱷᱚᱱᱟᱜ ᱜᱮ ᱞᱟᱹᱭ ᱟᱠᱟᱫᱟᱭ ᱡᱮ ᱵᱚᱸᱜᱟ ᱵᱩᱨᱩ ᱵᱟᱹᱪᱩᱜ ᱠᱚᱣᱟ ᱥᱮ ᱵᱚᱸᱜᱟ ᱫᱟᱲᱮ ᱢᱮᱱᱛᱮ, ᱚᱞᱳᱠᱠᱷᱤᱠ ᱫᱟᱲᱮ ᱢᱮᱱᱛᱮ ᱡᱟᱦᱟᱱᱟᱜ ᱫᱟᱲᱮ ᱵᱟᱹᱪᱩᱜ ᱟᱠᱟᱫᱟ, ᱵᱚᱸᱜᱟ ᱵᱩᱨᱩᱣᱟᱜ ᱫᱟᱲᱮ ᱵᱟᱹᱪᱩᱜ ᱟᱠᱟᱫᱟ, ᱱᱚᱝᱠᱟᱱᱟᱜ ᱦᱚᱸᱭ ᱞᱟᱹᱭ ᱟᱠᱟᱫᱟ᱾ ᱠᱟᱛᱷᱟ ᱟᱵᱚᱱ ᱛᱮᱦᱮᱧᱟᱜ ᱡᱟᱦᱟᱸ ᱠᱨᱟᱭᱴᱮᱨᱤᱭᱟ ᱛᱟᱦᱮᱱᱟ, ᱚᱱᱟ ᱮᱴᱟᱜ ᱵᱷᱤᱰᱤᱭᱳ ᱞᱮᱠᱟ ᱜᱮ ᱛᱟᱦᱮᱱᱟ, ᱵᱟᱱᱟ ᱦᱚᱲ ᱜᱮ 5 ᱢᱤᱱᱤᱴ ᱠᱟᱛᱮ ᱫᱟᱣ ᱠᱤᱱ ᱧᱟᱢᱟ ᱯᱷᱟᱥᱴ ᱦᱟᱯ ᱨᱮ᱾ ᱮᱛᱚᱦᱚᱵ ᱤᱧ ᱦᱤᱡᱩᱜᱼᱟ ᱥᱟᱭᱚᱱ ᱢᱩᱨᱢᱩ ᱜᱚᱝᱠᱮ ᱴᱷᱮᱱ᱾ ᱥᱟᱭᱚᱱ ᱢᱩᱨᱢᱩ ᱜᱚᱝᱠᱮ, ᱱᱚᱣᱟ ᱪᱮᱱᱮᱞ ᱨᱮ ᱵᱟᱱᱟᱨ ᱦᱚᱲ ᱜᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱛᱚᱦᱚᱵ ᱨᱮ ᱱᱟᱥᱮᱱᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱤᱧᱟᱹᱜ ᱧᱩᱛᱩᱢ ᱫᱚ ᱥᱟᱭᱚᱱ ᱢᱩᱨᱢᱩ ᱟᱨ ᱟᱹᱛᱩ ᱫᱚ ᱵᱷᱚᱨᱚᱛᱯᱩᱨ᱾ ᱜᱚᱝᱠᱮ, ᱮᱱᱠᱷᱟᱱ ᱱᱮᱴᱣᱟᱨᱠ ᱮ ᱰᱤᱥᱴᱟᱵ ᱮᱫ ᱛᱟᱦᱮᱸᱱᱟ᱾ ᱥᱟᱭᱚᱱ ᱜᱚᱝᱠᱮ, ᱟᱢ ᱴᱷᱮᱱ ᱚᱠᱛᱚ ᱛᱟᱦᱮᱱ ᱠᱟᱱᱟ 5 ᱢᱤᱱᱤᱴ, ᱟᱢ ᱟᱢᱟᱜ ᱠᱟᱛᱷᱟᱢ ᱫᱚᱦᱚᱭᱟ᱾ ᱦᱳᱭ, ᱟᱫᱚ ᱤᱧᱟᱹᱜ ᱢᱮᱱ ᱫᱚ ᱡᱟᱭᱦᱳᱠ, ᱱᱚᱣᱟ SMB ᱡᱟᱦᱟᱸ ᱛᱤᱱᱟᱹᱜ ᱧᱮᱧᱮᱞ ᱠᱚ ᱥᱟᱶᱛᱮ ᱟᱨ ᱨᱚᱵᱤᱱ ᱜᱚᱝᱠᱮ, ᱥᱟᱱᱟᱢ ᱠᱚᱜᱮ ᱤᱧ ᱡᱟᱯᱟᱜ ᱢᱟᱱᱚᱛ ᱡᱚᱦᱟᱨ, ᱥᱟᱹᱜᱩᱱ ᱫᱟᱨᱟᱢ ᱪᱟᱞ ᱠᱟᱛᱮ᱾ ᱟᱨ ᱨᱚᱵᱤᱱ ᱜᱚᱝᱠᱮ ᱥᱟᱞᱟᱜ ᱡᱟᱦᱟᱸ ᱠᱟᱛᱷᱟ ᱥᱮ ᱨᱚᱯᱚᱲ ᱨᱮᱱᱟᱜ ᱤᱪᱪᱷᱟᱹ ᱫᱚ ᱡᱟᱜᱟᱜ ᱠᱟᱱᱟ ᱡᱮ ᱟᱵᱚ ᱡᱟᱦᱟᱸ ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱠᱟᱱᱟ, ᱟᱨ ᱢᱟᱹᱡᱷᱤ ᱥᱤᱥᱴᱮᱢ ᱛᱟᱞᱟᱛᱮ ᱡᱟᱦᱟᱸ ᱟᱵᱚᱣᱟᱜ ᱥᱚᱢᱟᱪᱟᱨ ᱦᱤᱡᱩᱜ ᱠᱟᱱᱟ, ᱚᱱᱟ ᱨᱮᱱᱟᱜ ᱨᱟᱭᱨᱤᱛ ᱟᱹᱨᱤᱪᱟᱹᱞᱤ ᱪᱮᱛᱟᱱ ᱨᱮ ᱨᱚᱵᱤᱱ ᱜᱚᱝᱠᱮ ᱨᱚᱲ ᱢᱟᱸᱜᱟᱞᱮᱜᱼᱟᱭ ᱥᱮ ᱱᱚᱣᱟ ᱠᱚ ᱨᱚᱝ ᱜᱮᱭᱟ ᱥᱮ ᱱᱚᱣᱟ ᱠᱚᱫᱚ ᱮᱠᱫᱚᱢ ᱰᱷᱚᱠ ᱵᱟᱡᱽ ᱪᱤᱠᱤ ᱵᱟᱡᱽ ᱚᱱᱠᱟᱱ ᱠᱟᱛᱷᱟ᱾ ᱮᱱᱠᱷᱟᱱ ᱟᱫᱚ ᱱᱚᱣᱟ ᱜᱮ ᱨᱚᱵᱤᱱ ᱜᱚᱝᱠᱮ ᱴᱷᱮᱱ ᱠᱩᱠᱞᱤ ᱛᱟᱦᱮᱱ ᱠᱟᱱᱟ, ᱛᱚ ᱱᱚᱣᱟ ᱫᱚ ᱨᱤᱥᱟᱨᱪ ᱠᱟᱛᱮ ᱧᱮᱞ ᱟᱠᱟᱫᱼᱟᱭ ᱥᱮ ᱯᱷᱟᱞᱛᱩ ᱜᱮᱭᱟ ᱥᱮ ᱚᱱᱟ ᱛᱤᱱᱟᱹᱜ ᱨᱤᱥᱟᱨᱪ ᱠᱟᱛᱮ ᱜᱮ ᱨᱚᱲ ᱜᱤᱰᱤ ᱠᱟᱜ ᱠᱟᱱᱟᱭ? ᱱᱚᱣᱟ ᱜᱮ ᱩᱱᱤ ᱴᱷᱮᱱ ᱠᱩᱠᱞᱤ ᱫᱚ᱾ ᱦᱳᱭ ᱜᱚᱝᱠᱮ, ᱢᱟ ᱟᱫᱚ᱾ ᱟᱨ ᱨᱚᱵᱤᱱ ᱜᱚᱢᱠᱮ᱾ ᱮᱠᱟᱞ ᱮᱱᱠᱷᱟᱱ ᱴᱷᱤᱠ ᱴᱷᱟᱠ ᱤᱧ ᱵᱟᱹᱧ ᱟᱸᱡᱚᱢ ᱴᱷᱤᱠᱟᱹᱣᱮᱫ ᱛᱟᱢᱟ, ᱪᱮᱫ ᱠᱩᱠᱞᱤ ᱛᱟᱦᱮᱱ ᱠᱟᱱ ᱛᱟᱢᱟ ᱨᱚᱵᱤᱱ ᱜᱚᱢᱠᱮ ᱴᱷᱮᱱ? ᱦᱮᱸ, ᱢᱩᱞᱚᱛᱚ ᱨᱚᱵᱤᱱ ᱜᱚᱢᱠᱮ ᱴᱷᱮᱱ ᱪᱮᱫ ᱠᱩᱠᱞᱤ ᱛᱟᱦᱮᱱ ᱠᱟᱱᱟ? ᱦᱮᱞᱳ, ᱞᱟᱹᱭᱫᱟᱹᱧ ᱢᱩᱞᱚᱛᱚ ᱡᱟᱦᱟᱸ ᱠᱩᱠᱞᱤ ᱛᱟᱦᱮᱱ ᱠᱟᱱᱟ, ᱡᱟᱦᱟᱸ ᱨᱚᱵᱤᱱ ᱜᱚᱢᱠᱮ ᱴᱷᱮᱱ ᱡᱟᱦᱟᱸ ᱟᱢᱟᱜ ᱰᱤᱵᱷᱟᱭᱤᱥ ᱫᱚᱢᱮ ᱠᱟᱴᱟᱣ ᱠᱟᱴᱟᱣ ᱟᱸᱡᱚᱢᱚᱜ ᱠᱟᱱᱟ, ᱠᱞᱤᱭᱟᱨ ᱵᱟᱹᱧ ᱟᱸᱡᱚᱢ ᱴᱷᱟᱹᱣᱠᱟᱹᱭᱮᱫᱟ᱾ ᱨᱚᱵᱤᱱ ᱜᱚᱢᱠᱮ, ᱟᱢᱮᱢ ᱟᱸᱡᱚᱢ ᱴᱷᱟᱹᱣᱠᱟᱹᱭᱮᱫᱟ ᱠᱞᱤᱭᱟᱨ? ᱠᱞᱤᱭᱟᱨ ᱵᱟᱝ ᱟᱸᱡᱚᱢᱚᱜ ᱠᱟᱱᱟ, ᱢᱟᱱᱮ ᱟᱸᱡᱚᱢ ᱫᱚ ᱟᱸᱡᱚᱢᱚᱜ ᱠᱟᱱ ᱜᱮᱭᱟ, ᱢᱮᱱᱠᱷᱟᱱ ᱠᱞᱤᱭᱟᱨ ᱵᱟᱝ, ᱢᱟᱱᱮ ᱟᱭᱟᱜ ᱟᱣᱟᱡᱽ ᱡᱟᱦᱟᱸ ᱠᱟᱱᱟ ᱚᱱᱟ ᱯᱷᱟᱴᱟᱜ ᱠᱟᱱᱟ, ᱯᱟᱲᱟᱜᱚᱜ ᱠᱟᱱᱟ᱾ ᱤᱧ ᱡᱟᱦᱟᱸ ᱛᱤᱱᱟᱹᱜ ᱵᱩᱡᱷᱟᱹᱣ ᱧᱟᱢ ᱠᱮᱫᱟ, ᱟᱡ ᱢᱤᱫᱴᱮᱱ ᱠᱞᱮᱢ ᱟᱠᱟᱫᱟᱭ, ᱵᱟᱝᱢᱟ ᱠᱟᱛᱷᱟ ᱤᱧ ᱨᱚᱲ ᱢᱟᱸᱜᱟᱞ ᱟᱠᱟᱫᱼᱟ ᱡᱮ ᱟᱵᱚ ᱥᱟᱶᱛᱟ, ᱟᱵᱚ ᱟᱹᱨᱤᱪᱟᱹᱞᱤ, ᱱᱚᱣᱟ ᱠᱚᱧ ᱨᱚᱲ ᱢᱟᱸᱜᱟᱞᱮᱭᱟ᱾ ᱱᱚᱝᱠᱟᱧ ᱟᱸᱡᱚᱢ ᱛᱤᱭᱳᱜ ᱠᱮᱫᱟ, ᱟᱫᱚ ᱵᱟᱹᱧ ᱵᱩᱡᱽ ᱫᱟᱲᱮᱭᱟᱜ ᱠᱟᱱᱟ ᱡᱮ ᱚᱱᱟ ᱡᱟᱦᱟᱸᱭ ᱟᱡ ᱠᱞᱮᱢ ᱮᱫᱟᱭ, ᱚᱱᱟ ᱞᱟᱹᱭ ᱠᱮᱫᱟᱭ ᱥᱮ ᱵᱟᱭ ᱞᱟᱹᱭ ᱠᱮᱫᱟ, ᱚᱱᱟ ᱵᱟᱹᱧ ᱵᱩᱡᱷᱟᱹᱣ ᱫᱟᱲᱮᱭᱟᱫᱟ᱾ ᱟᱡ, ᱤᱧ ᱛᱤᱱᱟᱹᱜ ᱫᱷᱟᱹᱨᱤᱡ ᱤᱧ ᱟᱸᱡᱚᱢ ᱴᱷᱟᱹᱣᱠᱟᱹ ᱧᱚᱜ ᱠᱮᱫᱟ, ᱵᱟᱝᱢᱟ ᱠᱟᱛᱷᱟᱭ ᱟᱡ ᱮ ᱞᱟᱹᱭ ᱦᱚᱪᱚᱭᱮᱫᱟ ᱡᱮ ᱤᱧ ᱟᱵᱚ ᱥᱟᱶᱛᱟ ᱟᱨ ᱟᱵᱚ ᱟᱹᱨᱤᱪᱟᱹᱞᱤ ᱠᱚᱧ ᱨᱚᱲ ᱢᱟᱸᱜᱟᱞ ᱮᱫᱟ, ᱡᱮ ᱚᱱᱟ ᱫᱚ ᱯᱷᱟᱞᱛᱩ ᱜᱮᱭᱟ, ᱱᱚᱝᱠᱟᱱᱟᱜ᱾ ᱟᱫᱚ ᱮᱴᱞᱤᱥᱴ ᱪᱮᱫ ᱤᱧ ᱨᱚᱲ ᱟᱠᱟᱫᱼᱟ, ᱡᱩᱫᱤ ᱟᱡ ᱮ ᱞᱟᱹᱭᱮᱜᱼᱟ ᱤᱧ ᱨᱚᱲ ᱢᱟᱸᱜᱟᱞ ᱮᱫᱟ, ᱛᱚ ᱚᱱᱟᱜᱮ ᱠᱟᱹᱴᱤᱡ ᱡᱩᱫᱤ ᱟᱡ ᱯᱚᱭᱮᱱᱴ ᱟᱣᱩᱴ ᱠᱟᱛᱮ ᱞᱟᱹᱭ ᱫᱟᱲᱮ ᱞᱮᱠᱷᱟᱱ ᱡᱮ ᱟᱢ ᱫᱚ ᱜᱚᱢᱠᱮ ᱱᱚᱣᱟ ᱠᱟᱛᱷᱟ ᱱᱚᱰᱮᱢ ᱨᱚᱲ ᱢᱟᱸᱜᱟᱞ ᱟᱠᱟᱫᱼᱟ, ᱚᱱᱟᱜᱮ ᱡᱩᱫᱤ ᱟᱡ ᱢᱤᱫᱴᱮᱡ ᱞᱟᱹᱭ ᱞᱮᱠᱷᱟᱱ᱾ ᱥᱟᱭᱚᱱ ᱵᱟᱹᱵᱩ, ᱟᱢ ᱠᱟᱹᱴᱤᱡ ᱞᱟᱹᱭ ᱛᱟᱵᱚᱱ ᱢᱮᱥᱮ ᱡᱮ ᱚᱠᱟᱴᱟᱜ ᱡᱟᱭᱜᱟ ᱨᱮ ᱯᱷᱟᱞᱛᱩ ᱥᱮ ᱚᱸᱰᱮᱧ ᱨᱚᱲ ᱢᱟᱸᱜᱟᱞ ᱟᱠᱟᱫ ᱡᱟᱦᱟᱸ ᱡᱟᱭᱜᱟ ᱨᱮ, ᱚᱱᱟ ᱡᱟᱭᱜᱟ ᱠᱟᱹᱴᱤᱡ ᱞᱟᱹᱭ ᱫᱤᱥᱟᱹᱭ᱾ ᱦᱳᱭ ᱜᱚᱢᱠᱮ, ᱡᱟᱦᱟᱸ ᱢᱩᱞᱚᱛᱚ ᱡᱟᱦᱟᱸ ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱠᱟᱱᱟ, ᱡᱮᱞᱮᱠᱟ ᱟᱵᱚᱣᱟᱜ ᱵᱚᱸᱜᱟ ᱵᱩᱨᱩ, ᱟᱵᱚᱣᱟᱜ ᱡᱟᱦᱟᱸ ᱡᱟᱱᱟᱢ ᱠᱷᱚᱱᱟᱜ ᱜᱩᱡᱩᱜ ᱫᱷᱟᱹᱨᱤᱡ ᱟᱵᱚᱣᱟᱜ ᱡᱟᱦᱟᱸ ᱨᱟᱭᱨᱤᱛ ᱟᱹᱨᱤᱪᱟᱹᱞᱤ ᱢᱮᱱᱟᱜᱼᱟ, ᱡᱟᱦᱟᱸ 12ᱴᱤ ᱪᱟᱸᱫᱳ ᱨᱮᱱᱟᱜ ᱵᱚᱸᱜᱟ ᱵᱩᱨᱩ ᱢᱮᱱᱟᱜ ᱟᱱ ᱛᱟᱵᱚᱱᱟ, ᱡᱟᱦᱟᱸ ᱟᱵᱚᱣᱟᱜ ᱵᱤᱪᱟᱹᱨ ᱵᱮᱵᱚᱥᱛᱷᱟ, ᱡᱟᱦᱟᱸ ᱢᱟᱹᱡᱷᱤ ᱥᱤᱥᱴᱮᱢ ᱛᱟᱞᱟᱛᱮ ᱢᱮᱱᱟᱜ ᱟᱱ ᱛᱟᱵᱚᱱᱟ, ᱱᱚᱣᱟ ᱠᱚ ᱵᱤᱨᱩᱫᱽ ᱨᱮ ᱡᱟᱦᱟᱸ ᱠᱟᱛᱷᱟ ᱠᱚᱢ ᱨᱚᱲ ᱟᱠᱟᱜᱼᱟ, ᱚᱱᱟ ᱠᱚᱜᱮ᱾ ᱥᱟᱭᱚᱱ ᱜᱚᱢᱠᱮ, ᱟᱢ ᱱᱚᱣᱟ ᱠᱞᱤᱭᱟᱨ ᱢᱮ ᱡᱮ ᱪᱮᱫ ᱚᱱᱠᱟᱱᱟᱜ ᱮ ᱨᱚᱲ ᱟᱠᱟᱫᱟᱭ, ᱛᱚᱵᱮᱱᱟ ᱜᱮ ᱢᱟᱱᱮ ᱢᱤᱫᱴᱟᱝ ᱵᱟᱲᱟᱭᱚᱜᱼᱟ᱾ ᱚᱱᱟ ᱠᱞᱤᱭᱟᱨ ᱢᱮ᱾ ᱡᱮᱞᱮᱠᱟ ᱨᱚᱲ ᱠᱟᱫᱟᱭ ᱡᱮ ᱟᱵᱚᱣᱟᱜ ᱡᱟᱦᱟᱸ ᱵᱚᱸᱜᱟ ᱵᱩᱨᱩ ᱠᱟᱱᱟ, ᱡᱟᱦᱮᱨ ᱛᱷᱟᱱ, ᱱᱚᱣᱟ ᱫᱚ ᱵᱮᱠᱟᱨ ᱜᱮᱭᱟ, ᱢᱟᱹᱡᱷᱤ ᱛᱷᱟᱱ ᱵᱮᱠᱟᱨ ᱜᱮᱭᱟ, ᱟᱨᱦᱚᱸ ᱟᱭᱢᱟ ᱡᱟᱦᱟᱸ ᱯᱩᱡᱟᱹ ᱯᱟᱨᱵᱚᱱ ᱫᱟᱵᱚᱱ, ᱱᱚᱣᱟ ᱠᱚᱫᱚ ᱯᱷᱟᱞᱛᱩ ᱡᱤᱱᱤᱥ ᱠᱟᱱᱟ᱾ ᱟᱨ ᱚᱱᱟ ᱞᱮᱠᱟᱛᱮ ᱡᱮᱞᱮᱠᱟ ᱟᱵᱚᱣᱟᱜ ᱡᱟᱦᱟᱸ ᱡᱟᱱᱟᱢ ᱠᱷᱚᱱᱟᱜ ᱜᱩᱡᱩᱜ ᱫᱷᱟᱹᱨᱤᱡ ᱡᱟᱦᱟᱸ ᱨᱟᱭᱨᱤᱛ ᱟᱹᱨᱤᱪᱟᱹᱞᱤ ᱢᱮᱱᱟᱜᱼᱟ ᱛᱟᱵᱚᱱᱟ ᱢᱤᱫᱴᱟᱝ ᱢᱟᱱᱣᱟ ᱛᱟᱭᱚᱢ ᱨᱮ, ᱚᱱᱟ ᱠᱚᱦᱚᱸ ᱯᱷᱟᱞᱛᱩ ᱡᱤᱱᱤᱥ ᱠᱟᱱᱟ᱾ ᱤᱱᱟᱹ ᱛᱟᱭᱱᱚᱢ ᱟᱵᱚᱣᱟᱜ ᱡᱟᱦᱟᱸ ᱵᱤᱪᱟᱹᱨ ᱵᱮᱵᱚᱥᱛᱷᱟ ᱠᱟᱱ ᱛᱟᱵᱚᱱᱟ, ᱢᱟᱹᱡᱷᱤ ᱥᱤᱥᱴᱮᱢ ᱠᱟᱱ ᱛᱟᱵᱚᱱᱟ, ᱱᱚᱣᱟ ᱨᱮᱦᱚᱸ ᱯᱚᱡᱤᱴᱤᱵᱷ ᱡᱤᱱᱤᱥ ᱫᱚ ᱵᱟᱝ, ᱚᱸᱰᱮ ᱱᱮᱜᱮᱴᱤᱵᱷ ᱡᱤᱱᱤᱥ ᱥᱚᱢᱟᱡᱽ ᱨᱮ ᱯᱟᱥᱱᱟᱜ ᱠᱟᱱᱟ, ᱦᱚᱸᱜᱼᱚ ᱱᱟ ᱠᱚ ᱠᱟᱛᱷᱟ᱾ ᱮᱵᱟᱨ ᱟᱢ ᱚᱠᱟᱴᱟᱜ ᱨᱮᱱᱟᱜ ᱛᱮᱞᱟ ᱧᱟᱢ ᱥᱟᱱᱟᱭᱮᱫ ᱢᱮᱭᱟ? ᱟᱢ ᱚᱠᱟᱴᱟᱜ ᱨᱮᱱᱟᱜ ᱛᱮᱞᱟ ᱧᱟᱢ ᱥᱟᱱᱟᱭᱮᱫ ᱢᱮᱭᱟ? ᱥᱟᱱᱟᱢᱟᱜ ᱜᱮ᱾ ᱟᱪᱪᱷᱟ, ᱳᱠᱮ᱾ ᱪᱚᱞᱚ, ᱯᱚᱭᱮᱱᱴ ᱵᱟᱭ ᱯᱚᱭᱮᱱᱴ᱾ ᱯᱩᱭᱞᱩ ᱨᱮ ᱟᱢᱮᱢ ᱞᱟᱹᱭ ᱠᱟᱫᱟ ᱵᱚᱸᱜᱟ ᱵᱩᱨᱩ ᱡᱟᱦᱮᱨ ᱛᱷᱟᱱ ᱯᱷᱟᱞᱛᱩ ᱜᱮᱭᱟ᱾ ᱤᱧ ᱢᱮᱱ ᱮᱫᱟ ᱡᱮ ᱤᱧ ᱡᱮᱦᱮᱛᱩ ᱵᱚᱸᱜᱟ ᱠᱟᱛᱷᱟᱧ ᱞᱟᱹᱭ ᱟᱠᱟᱫ, ᱮᱵᱟᱨ ᱥᱚᱭᱮᱱ ᱵᱟᱹᱵᱩ ᱱᱚᱣᱟ ᱯᱨᱚᱢᱟᱱ ᱩᱫᱩᱜ ᱢᱟ ᱡᱮ ᱵᱚᱸᱜᱟ ᱢᱮᱱᱟᱜ ᱠᱚᱣᱟ ᱡᱟᱦᱮᱨ ᱛᱷᱟᱱ ᱨᱮ, ᱱᱚᱣᱟ ᱨᱮᱱᱟᱜ ᱢᱤᱫᱴᱮᱱ ᱯᱨᱚᱢᱟᱱ ᱩᱫᱩᱜ ᱢᱮ᱾ ᱟᱡ ᱮ ᱠᱞᱮᱢ ᱮᱫᱟ ᱛᱚ ᱡᱮ ᱤᱧ ᱚᱱᱟᱧ ᱯᱷᱟᱞᱛᱩᱧ ᱨᱚᱲ ᱟᱠᱟᱫᱼᱟ, ᱡᱮᱭᱥᱮ ᱠᱤ ᱟᱭᱟᱜ ᱠᱞᱮᱢ ᱠᱟᱱᱟ ᱱᱚᱣᱟ ᱫᱚ, ᱤᱧᱟᱹᱜ ᱠᱞᱮᱢ ᱫᱚ ᱵᱟᱝ᱾ ᱤᱧ ᱱᱤᱛ ᱦᱚᱧ ᱞᱟᱹᱭᱮᱜᱼᱟ ᱡᱮ ᱡᱟᱦᱮᱨ ᱫᱚ ᱪᱮᱫ, ᱜᱚᱴᱟ ᱫᱷᱟᱹᱨᱛᱤ ᱨᱮᱱ ᱵᱚᱸᱜᱟᱣᱟᱜ ᱠᱟᱛᱷᱟᱧ ᱞᱟᱹᱭᱮᱜᱼᱟ᱾ ᱵᱚᱸᱜᱟ ᱫᱚ ᱯᱷᱟᱞᱛᱩ ᱠᱟᱱᱟ, ᱟᱸᱫᱷᱟ ᱯᱟᱹᱛᱭᱟᱹᱣ ᱠᱟᱱᱟ, ᱟᱨ ᱪᱮᱫ ᱜᱮ ᱵᱟᱝ, ᱦᱚᱲ ᱴᱷᱟᱠ ᱪᱷᱟᱲᱟ ᱪᱮᱫ ᱜᱮ ᱵᱟᱝ᱾ ᱱᱤᱛ ᱦᱚᱧ ᱞᱟᱹᱭᱮᱜᱼᱟ, ᱚᱱᱟ ᱠᱟᱛᱷᱟ ᱨᱮᱜᱮ ᱢᱤᱱᱟᱹᱧᱟ᱾ ᱤᱧ ᱤᱧᱟᱹᱜ ᱠᱟᱛᱷᱟ ᱠᱷᱚᱱ ᱵᱟᱹᱧ ᱫᱟᱲᱮᱭᱟᱜᱼᱟ᱾ ᱤᱧᱟᱹᱜ ᱥᱴᱮᱱᱰ ᱨᱮ ᱤᱧ ᱱᱤᱛ ᱦᱚᱸ ᱥᱴᱮᱱᱰ ᱢᱮᱱᱟᱹᱧᱟ, ᱤᱧᱟᱹᱜ ᱠᱟᱛᱷᱟ ᱨᱮ ᱱᱤᱛ ᱦᱚᱸ ᱥᱴᱮᱱᱰ ᱢᱮᱱᱟᱹᱧᱟ᱾ ᱮᱵᱟᱨ ᱩᱱᱤ ᱩᱫᱩᱜ ᱢᱟᱭ, ᱱᱚᱣᱟ ᱯᱨᱚᱢᱟᱱ ᱢᱟ ᱡᱮ ᱤᱧ ᱚᱱᱟ ᱠᱟᱛᱷᱟ ᱟᱱᱞᱚᱡᱤᱠ ᱤᱧ ᱨᱚᱲ ᱟᱠᱟᱫ ᱥᱮ ᱵᱷᱩᱞᱤᱧ ᱨᱚᱲᱮᱜᱼᱟ᱾ ᱟᱡ ᱯᱨᱚᱢᱟᱱ ᱩᱫᱩᱜ ᱢᱟᱭ᱾ ᱟᱡ ᱢᱟ, ᱟᱢ, ᱵᱟᱝ, ᱥᱚᱭᱮᱱ ᱵᱟᱹᱵᱩ, ᱟᱢᱟᱜ ᱢᱮᱱ ᱫᱚ ᱪᱮᱫ ᱠᱟᱱᱟ? ᱥᱤᱫᱷᱟᱹ ᱥᱤᱫᱷᱟᱹ ᱟᱹᱪᱩᱨ ᱠᱟᱛᱮ ᱤᱧ ᱵᱟᱹᱧ ᱨᱚᱲ ᱜᱮᱭᱟ᱾ SNB live ᱵᱟᱲᱟᱭᱟᱠᱚ, ᱫᱤᱥᱚᱢ ᱦᱚᱲ ᱠᱚ ᱵᱟᱲᱟᱭᱟᱠᱚ᱾ ᱥᱤᱫᱷᱟᱹ ᱥᱤᱫᱷᱟᱹ ᱤᱧᱟᱹᱜ ᱠᱩᱠᱞᱤ ᱟᱢ ᱴᱷᱮᱱ, ᱦᱮᱸ ᱥᱮ? ᱟᱢ ᱱᱚᱣᱟ ᱯᱩᱥᱴᱟᱹ ᱥᱟᱺᱦᱤᱡ SNB live ᱨᱮ ᱨᱚᱲ ᱢᱮ ᱡᱮ ᱵᱚᱸᱜᱟ ᱢᱮᱱᱟᱜ ᱠᱚᱣᱟ, ᱱᱚᱣᱟ ᱨᱮᱱᱟᱜ ᱯᱨᱚᱢᱟᱱ ᱟᱢ ᱴᱷᱮᱱ ᱪᱮᱫ ᱢᱮᱱᱟᱜᱼᱟ? ᱦᱳᱭ, ᱛᱟᱦᱚᱞᱮ ᱜᱮᱛᱚ ᱤᱧᱟᱹᱜ ᱠᱟᱛᱷᱟ, ᱟᱢ ᱡᱟᱦᱟᱸ ᱮᱠᱟᱞ, ᱨᱚᱵᱤᱱ ᱜᱚᱝᱠᱮ, ᱟᱢᱟᱜ ᱠᱩᱠᱞᱤ ᱵᱩᱡᱷᱟᱹᱣ ᱟᱠᱟᱱᱟ᱾ ᱱᱤᱛᱚᱜ ᱥᱟᱭᱚᱱ ᱜᱚᱝᱠᱮ ᱴᱷᱮᱱᱤᱧ ᱦᱤᱡᱩᱜ ᱠᱟᱱᱟ᱾ ᱥᱟᱭᱚᱱ ᱜᱚᱝᱠᱮ, ᱟᱢ ᱡᱟᱦᱟᱸ ᱞᱮᱠᱟ ᱨᱚᱵᱤᱱ ᱜᱚᱝᱠᱮ ᱞᱟᱹᱭ ᱠᱮᱫᱟᱭ, ᱵᱚᱸᱜᱟ ᱢᱮᱱᱟᱜ ᱟᱠᱟᱫ ᱠᱚᱣᱟ, ᱟᱢ ᱦᱚᱸᱢ ᱯᱟᱹᱛᱭᱟᱹᱣ ᱠᱟᱱᱟ, ᱵᱟᱛᱟᱣ ᱮᱫᱟᱢ, ᱮᱱᱠᱷᱟᱱ ᱱᱚᱣᱟ ᱨᱮᱭᱟᱜ ᱯᱨᱚᱢᱟᱱ ᱪᱮᱫ ᱢᱮᱱᱟᱜ ᱟᱠᱟᱫᱟ, ᱪᱮᱫ ᱮᱢ ᱞᱟᱹᱭᱟ? ᱦᱳᱭ, ᱦᱳᱭ᱾ ᱟᱫᱚ ᱦᱮᱸ, ᱟᱵᱚᱣᱟᱜ ᱡᱟᱦᱟᱸ ᱨᱟᱭᱨᱤᱛ ᱞᱮᱠᱟ ᱛᱮᱫᱚ ᱥᱮ ᱢᱟᱹᱡᱷᱤ ᱟᱹᱱ ᱟᱹᱨᱤ ᱞᱮᱠᱟᱛᱮ ᱡᱟᱦᱟᱸ ᱧᱮᱞ ᱟᱠᱟᱱᱟ, ᱥᱮ ᱟᱵᱚᱨᱮᱱ ᱵᱚᱸᱜᱟ ᱵᱩᱨᱩ ᱡᱟᱦᱟᱸ ᱯᱨᱟᱠᱨᱤᱛᱤᱠ ᱨᱩᱯ ᱨᱮ ᱵᱚᱸᱜᱟ ᱵᱩᱨᱩ ᱢᱮᱱᱟᱜ ᱟᱠᱟᱫ ᱠᱚ ᱛᱟᱵᱚᱱᱟ, ᱟᱨ ᱯᱨᱟᱠᱨᱤᱛᱤᱠ ᱜᱮ ᱟᱵᱚᱨᱮᱱ ᱵᱚᱸᱜᱟ ᱵᱩᱨᱩ ᱠᱟᱱᱟ᱾ ᱡᱮᱞᱮᱠᱟ ᱯᱨᱚᱛᱷᱚᱢᱚᱛᱚ ᱡᱟᱦᱟᱸ ᱟᱵᱚᱨᱮᱱ ᱢᱟᱨᱟᱝ ᱵᱩᱨᱩ ᱠᱟᱱᱟᱭ, ᱩᱱᱤ ᱯᱨᱟᱠᱨᱤᱛᱤᱠ ᱨᱩᱯ ᱨᱮ ᱢᱮᱱᱟᱭᱟ, ᱡᱟᱦᱟᱸ ᱥᱤᱧ ᱪᱟᱸᱫᱳ ᱵᱚᱱ ᱢᱮᱛᱟᱭ ᱠᱟᱱᱟ᱾ ᱩᱱᱤ ᱥᱤᱧ ᱪᱟᱸᱫᱳ ᱨᱩᱯ ᱨᱮᱫᱚ ᱟᱵᱚ ᱫᱚ ᱟᱵᱚᱭᱤᱡ ᱢᱟᱨᱟᱝ ᱵᱩᱨᱩ ᱠᱟᱱ ᱛᱟᱵᱚᱱᱟ᱾ ᱟᱵᱚᱭᱤᱡ ᱡᱟᱦᱟᱸᱭ ᱧᱤᱫᱟᱹ ᱪᱟᱸᱫᱳ ᱠᱟᱱ ᱛᱟᱵᱚᱱᱟᱭ, ᱩᱱᱤ ᱫᱚ ᱦᱩᱭᱩᱜ ᱠᱟᱱᱟᱭ ᱡᱮ ᱟᱵᱚᱣᱤᱡ ᱫᱷᱚᱨᱚᱢ ᱜᱚᱸᱥᱟᱭ ᱨᱩᱯ ᱨᱮ ᱢᱮᱱᱟᱭᱟ᱾ ᱢᱤᱫ ᱜᱷᱟᱹᱲᱤᱡ, ᱢᱤᱫ ᱜᱷᱟᱹᱲᱤᱡ ᱵᱟᱲᱟᱭ ᱥᱟᱱᱟᱧᱟ, ᱥᱟᱭᱚᱱ ᱜᱚᱝᱠᱮ, ᱟᱢ ᱡᱟᱦᱟᱸ ᱦᱚᱸᱜᱼᱚ ᱱᱟᱢ ᱞᱟᱹᱭᱫᱟ ᱢᱟᱨᱟᱝ ᱵᱩᱨᱩ ᱥᱤᱧ ᱪᱟᱸᱫᱚ ᱠᱟᱱᱟᱭ, ᱮᱱᱠᱷᱟᱱ ᱱᱚᱣᱟ ᱚᱠᱟ ᱫᱷᱚᱨᱚᱢ ᱨᱮᱱᱟᱜ ᱟᱫᱷᱟᱨ ᱛᱮᱢ ᱞᱟᱹᱭᱫᱟ? ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱨᱮᱱᱟᱜ ᱟᱫᱷᱟᱨ ᱛᱮ? ᱮᱠᱷᱟᱱ ᱡᱮᱦᱮᱛᱩ ᱤᱧ ᱫᱚ ᱟᱵᱚ ᱥᱟᱱᱛᱟᱲ ᱡᱟᱹᱛᱤᱭᱟᱜ ᱨᱟᱭᱨᱤᱛ ᱟᱹᱨᱤᱪᱟᱹᱞᱤ ᱥᱟᱵ ᱠᱟᱛᱮᱧ ᱞᱟᱹᱭᱮᱫᱼᱟ᱾ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ ᱠᱟᱱᱟ, ᱮᱱᱠᱷᱟᱱ ᱥᱟᱹᱨᱤ ᱫᱷᱚᱨᱚᱢ ᱞᱮᱠᱟᱛᱮᱢ ᱞᱟᱹᱭᱫᱟ? ᱟᱫᱚ ᱱᱤᱛᱚᱜ ᱡᱮᱦᱮᱛᱩ ᱨᱟᱯᱟᱪᱟᱜ ᱢᱮᱱᱟᱜᱼᱟ, ᱤᱱᱟᱹ ᱠᱷᱟᱹᱛᱤᱨ ᱛᱮ ᱤᱧ ᱫᱚ ᱥᱟᱭᱚᱱ ᱜᱚᱝᱠᱮ, ᱨᱟᱯᱟᱪᱟᱜ ᱵᱟᱹᱪᱩᱜ ᱟᱠᱟᱫᱟ᱾ ᱡᱟᱦᱟᱸ ᱥᱟᱱᱛᱟᱲ ᱠᱚᱣᱟᱜ ᱫᱷᱚᱨᱚᱢ ᱠᱟᱱᱟ, ᱚᱱᱟ ᱫᱚ ᱥᱟᱹᱨᱤ ᱫᱷᱚᱨᱚᱢ ᱠᱟᱱᱟ᱾ ᱵᱟᱝ, ᱱᱚᱣᱟ ᱠᱤ ᱯᱩᱨᱟᱹ ᱠᱞᱤᱭᱟᱨ ᱟᱠᱟᱱᱟ? ᱟᱵᱚ ᱥᱟᱱᱛᱟᱲ ᱨᱟᱯᱟᱪᱟᱜ ᱵᱟᱹᱪᱩᱜ ᱟᱠᱟᱫᱟ᱾ ᱵᱟ, ᱥᱟᱹᱨᱤ ᱥᱟᱨᱱᱟ ᱵᱤᱫᱤᱱ ᱠᱚ ᱨᱚᱯᱚᱲ ᱠᱟᱱᱟ ᱛᱚ ᱱᱤᱛᱚᱜ ᱱᱤᱭᱟᱹ ᱜᱷᱟᱹᱲᱤᱡ᱾ ᱚᱱᱟ ᱦᱤᱥᱟᱹᱵ ᱛᱮ ᱟᱢᱟᱜ ᱛᱟᱦᱚᱞᱮ ᱱᱚᱰᱮ ᱠᱞᱤᱭᱟᱨ ᱵᱟᱹᱪᱩᱜ ᱟᱠᱟᱫ ᱛᱟᱢᱟ, ᱟᱢᱟᱜ ᱥᱴᱮᱱᱰ ᱛᱟᱢ ᱠᱞᱤᱭᱟᱨ ᱵᱟᱹᱪᱩᱜ ᱟᱠᱟᱫᱟ᱾ ᱜᱚᱝᱠᱮ, ᱦᱮᱸ, ᱤᱧᱟᱹᱜ ᱢᱮᱱ ᱫᱚ ᱱᱚᱣᱟ ᱠᱟᱱᱟ ᱡᱮ ᱟᱵᱚ ᱡᱟᱦᱟᱸ ᱱᱤᱛᱚᱜ ᱫᱷᱚᱨᱚᱢ ᱨᱮᱱᱟᱜ ᱨᱟᱯᱟᱪᱟᱜ ᱪᱟᱞᱟᱜ ᱠᱟᱱᱟ, ᱡᱮᱞᱮᱠᱟ ᱥᱟᱹᱨᱤ, ᱥᱟᱨᱱᱟ, ᱵᱤᱫᱤᱱ, ᱟᱹᱫᱤᱵᱟᱹᱥᱤ, ᱟᱨᱦᱚᱸ ᱟᱭᱢᱟ ᱟᱭᱢᱟ᱾ ᱟᱢ ᱚᱠᱟ ᱫᱷᱚᱨᱚᱢᱮᱢ ᱵᱟᱛᱟᱣ ᱮᱫᱟ? ᱟᱢ ᱚᱠᱟ ᱫᱷᱚᱨᱚᱢᱮᱢ ᱵᱟᱛᱟᱣ ᱮᱫᱟ? ᱤᱧ ᱡᱟᱦᱟᱸ ᱫᱷᱚᱨᱚᱢᱤᱧ ᱵᱟᱛᱟᱣᱮᱭᱟ, ᱚᱱᱟ ᱫᱚ ᱤᱧ ᱦᱚᱭᱛᱳ ᱛᱮᱦᱮᱧᱟᱜ ᱤᱭᱟᱹ ᱨᱮᱫᱚ ᱵᱟᱝ ᱤᱧ ᱞᱟᱹᱭ ᱥᱚᱫᱚᱨᱮᱜᱼᱟ᱾ ᱵᱟᱝᱟ, ᱛᱟᱦᱚᱞᱮ ᱟᱢ ᱡᱟᱦᱟᱸ ᱠᱟᱛᱷᱟᱢ ᱫᱚᱦᱚᱭᱮᱫᱟ, ᱵᱚᱸᱜᱟ ᱵᱩᱨᱩ ᱨᱮᱭᱟᱜ ᱠᱟᱛᱷᱟᱢ ᱫᱚᱦᱚᱭᱮᱫᱟ, ᱛᱚ ᱟᱢᱟᱜ ᱫᱷᱚᱨᱚᱢ ᱞᱮᱠᱟ ᱛᱮᱜᱮ ᱛᱚᱢ ᱫᱚᱦᱚᱭᱮᱫᱟ ᱥᱮ? ᱚᱱᱟ ᱞᱮᱠᱟ ᱛᱮᱜᱮ ᱛᱚᱢ, ᱨᱚᱵᱤᱱ ᱜᱚᱝᱠᱮ, ᱢᱤᱫ ᱜᱷᱟᱹᱲᱤᱡ ᱟᱢ ᱞᱟᱹᱭ ᱨᱮᱱᱟᱜ ᱫᱟᱣ ᱤᱧ ᱮᱢᱟᱢᱟ, ᱨᱚᱵᱤᱱ ᱜᱚᱝᱠᱮ, ᱟᱢ ᱞᱟᱹᱭ ᱨᱮᱭᱟᱜ ᱫᱟᱣ ᱤᱧ ᱮᱢᱟᱢᱟ, ᱤᱧ ᱢᱤᱫ ᱜᱷᱟᱹᱲᱤᱡ᱾ ᱤᱧ ᱱᱚᱰᱮ ᱠᱞᱤᱭᱟᱨ ᱦᱚᱪᱚᱣᱟᱹᱧ ᱢᱮ᱾ ᱡᱟᱦᱟᱸ ᱞᱮᱠᱟ ᱥᱟᱭᱚᱱ ᱜᱚᱝᱠᱮ ᱞᱟᱹᱭᱫᱟᱭ, ᱢᱤᱫᱴᱟᱝ ᱞᱟᱹᱭᱫᱟᱭ ᱡᱟᱦᱟᱸ ᱥᱤᱧ ᱪᱟᱸᱫᱚ ᱢᱟᱨᱟᱝ ᱵᱩᱨᱩ ᱞᱮᱠᱟᱛᱮ, ᱟᱫᱚ ᱤᱧ ᱚᱱᱟ ᱵᱟᱲᱟᱭ ᱥᱟᱱᱟᱧ ᱠᱟᱱᱟ ᱡᱮ ᱚᱠᱟ ᱫᱷᱚᱨᱚᱢ ᱨᱮᱱᱟᱜ ᱟᱫᱷᱟᱨ ᱛᱮ ᱞᱟᱹᱭᱫᱟᱭ᱾ ᱮᱸᱰᱮᱠᱷᱟᱱ ᱠᱞᱤᱭᱟᱨᱚᱜᱼᱟ, ᱤᱧ ᱦᱤᱡᱩᱜ ᱠᱟᱱ᱾ ᱦᱳᱭ ᱜᱚᱝᱠᱮ, ᱤᱧ ᱡᱟᱦᱟᱸ ᱠᱟᱛᱷᱟᱧ ᱞᱟᱹᱭ ᱞᱟᱹᱜᱤᱫᱚᱜ ᱠᱟᱱᱟ, ᱮᱱᱠᱷᱟᱱ ᱡᱮᱦᱮᱛᱩ ᱟᱵᱚᱣᱟᱜ ᱫᱷᱚᱨᱚᱢ, ᱟᱵᱚ ᱥᱟᱱᱛᱟᱲ ᱡᱟᱹᱛᱤ ᱛᱟᱞᱟᱨᱮ ᱫᱷᱚᱨᱚᱢ ᱨᱮᱱᱟᱜ ᱨᱟᱯᱟᱪᱟᱜ ᱪᱟᱞᱟᱜ ᱠᱟᱱ ᱠᱷᱟᱹᱛᱤᱨ ᱤᱧ ᱫᱚ ᱫᱷᱚᱨᱚᱢ ᱫᱚ ᱵᱟᱹᱧ ᱠᱞᱤᱭᱟᱨ, ᱨᱟᱯᱟᱪᱟᱜ ᱵᱟᱹᱪᱩᱜ ᱟᱠᱟᱫᱟ, ᱵᱟᱨᱮᱢ ᱵᱟᱨᱤᱧ ᱞᱟᱹᱭᱟᱢ ᱠᱟᱱᱟ ᱥᱟᱭᱚᱱ ᱜᱚᱝᱠᱮ, ᱨᱟᱯᱟᱪᱟᱜ ᱵᱟᱹᱪᱩᱜ ᱟᱠᱟᱫᱟ᱾ ᱡᱟᱦᱟᱸ ᱥᱟᱹᱨᱤ ᱫᱷᱚᱨᱚᱢ ᱠᱟᱱᱟ ᱥᱟᱱᱛᱟᱲ ᱠᱚ ᱞᱟᱹᱜᱤᱫ ᱠᱟᱱᱟ, ᱟᱨ ᱡᱟᱦᱟᱸ ᱥᱟᱨᱱᱟ ᱫᱷᱚᱨᱚᱢ ᱠᱟᱱᱟ ᱚᱱᱟ ᱫᱚ ᱟᱹᱫᱤᱵᱟᱹᱥᱤ ᱠᱚ ᱞᱟᱹᱜᱤᱫ ᱠᱟᱱᱟ᱾ ᱱᱚᱣᱟ ᱨᱮ ᱠᱳᱱᱳ ᱨᱟᱯᱟᱪᱟᱜ ᱵᱟᱹᱪᱩᱜ ᱟᱠᱟᱫᱟ᱾ ᱟᱨ ᱳᱭᱮᱥᱴ ᱵᱮᱝᱜᱚᱞ ᱥᱚᱨᱠᱟᱨ ᱵᱟᱱᱟᱨ ᱫᱷᱚᱨᱚᱢ ᱜᱮ ᱥᱤᱠᱨᱤᱛᱤ ᱮᱢ ᱟᱠᱟᱫᱟᱭ᱾ ᱟᱫᱚ ᱢᱤᱫᱴᱟᱝ ᱡᱟᱹᱛᱤᱭᱟᱜ ᱛᱚ ᱵᱟᱱᱟᱨ ᱫᱷᱚᱨᱚᱢ ᱵᱟᱭ ᱦᱩᱭ ᱫᱟᱲᱮᱭᱟᱜᱼᱟ᱾ ᱵᱟᱝ, ᱟᱨ ᱱᱚᱛᱮ ᱵᱤᱫᱤᱱ ᱠᱚ ᱞᱟᱹᱭᱮᱫ ᱛᱟᱵᱚᱱᱟ ᱟᱵᱚ ᱡᱟᱦᱟᱸ ᱤᱭᱟᱹ ᱥᱮᱫ, ᱱᱚᱣᱟ ᱰᱩᱢᱠᱟᱹ ᱥᱮᱫ᱾ ᱚᱱᱠᱟ ᱢᱟᱛᱚ ᱤᱥᱟᱹᱭ ᱦᱚᱸᱠᱚ ᱞᱟᱹᱭᱫᱟ, ᱛᱟ ᱵᱚᱞᱮ ᱥᱟᱱᱛᱟᱲ ᱟᱢ ᱤᱥᱟᱹᱭ ᱠᱟᱱᱟᱢ? ᱵᱟᱝ ᱜᱚᱝᱠᱮ, ᱱᱚᱣᱟ ᱫᱚ ᱟᱵᱚ ᱥᱟᱱᱛᱟᱲᱟᱜ ᱠᱚ ᱫᱟᱹᱵᱤᱭᱮᱫ ᱫᱚ ᱟᱹᱫᱤᱵᱟᱹᱥᱤ ᱛᱟᱞᱟᱨᱮ᱾ ᱥᱟᱱᱛᱟᱲᱟᱜ ᱫᱚ ᱱᱚᱣᱟ ᱦᱚᱸᱠᱚ ᱫᱟᱹᱵᱤᱭᱮᱫᱟ ᱦᱤᱱᱫᱩ ᱠᱟᱱᱟ, ᱟᱢᱮᱢ ᱵᱟᱛᱟᱣᱟ? ᱵᱟᱝ, ᱱᱚᱣᱟ ᱫᱚ ᱦᱤᱱᱫᱩ ᱠᱚᱫᱚ ᱟᱞᱟᱫᱟ ᱡᱟᱹᱛᱤ᱾ ᱵᱟᱢ ᱵᱟᱛᱟᱣᱟ? ᱡᱩᱫᱤ ᱵᱟᱢ ᱵᱟᱛᱟᱣᱟ, ᱪᱮᱫᱟᱜ ᱵᱟᱢ ᱵᱟᱛᱟᱣᱟ? ᱟᱪᱪᱷᱟ, ᱦᱮᱸ, ᱫᱮᱵᱟᱥᱤᱥ ᱜᱚᱝᱠᱮ, ᱤᱧ ᱠᱞᱤᱭᱟᱨ ᱥᱟᱱᱟᱧ ᱠᱟᱱᱟ, ᱛᱟᱦᱞᱮ ᱟᱵᱚ ᱥᱟᱱᱛᱟᱲ ᱡᱟᱹᱛᱤ ᱛᱟᱞᱟᱨᱮ ᱫᱷᱚᱨᱚᱢ ᱨᱟᱯᱟᱪᱟᱜ ᱵᱟᱹᱱᱩᱜᱼᱟ? ᱵᱟᱹᱪᱩᱜ ᱟᱠᱟᱫᱟ᱾ ᱟᱪᱪᱷᱟ, ᱡᱟᱭᱦᱳᱠ, ᱟᱫᱚ ᱚᱱᱟ ᱤᱫᱤ ᱠᱟᱛᱮ ᱫᱚ ᱤᱧᱟᱹᱜ ᱡᱩᱫᱤ ᱵᱟᱹᱱᱩᱜ ᱠᱷᱟᱱ ᱵᱟᱹᱱᱩᱜᱼᱟ, ᱮᱱᱠᱷᱟᱱ ᱤᱧᱟᱹᱜ ᱡᱚᱛᱚ ᱴᱩᱠᱩᱱ ᱵᱩᱡᱽ ᱠᱟᱱᱟ, ᱤᱧᱟᱹᱜ ᱡᱚᱛᱚ ᱴᱩᱠᱩᱱ ᱵᱩᱡᱽ ᱠᱟᱱᱟ, ᱫᱷᱚᱨᱚᱢ ᱨᱮᱱᱟᱜ ᱨᱟᱯᱟᱪᱟᱜ ᱟᱹᱰᱤ ᱟᱭᱢᱟ ᱟᱵᱚ ᱥᱟᱱᱛᱟᱲ ᱡᱟᱹᱛᱤ ᱛᱟᱞᱟᱨᱮ ᱧᱮᱞᱚᱜ ᱠᱟᱱᱟ, ᱯᱨᱩᱯᱷ ᱠᱮ ᱥᱟᱛ, ᱯᱨᱚᱢᱟᱱ ᱠᱮ ᱥᱟᱛ ᱢᱮᱱᱟᱜᱼᱟ ᱤᱧ ᱴᱷᱮᱱ᱾ ᱪᱚᱞᱚ, ᱤᱧ ᱫᱷᱚᱨᱚᱢ ᱤᱫᱤ ᱠᱟᱛᱮ ᱟᱢ ᱥᱟᱞᱟᱜ ᱤᱧ ᱫᱩᱲᱩᱵᱼᱟ ᱢᱤᱫ ᱫᱤᱱ, ᱮᱱᱠᱷᱟᱱ ᱤᱧ ᱯᱩᱥᱴᱟᱹᱣ ᱥᱟᱺᱦᱤᱡ ᱤᱧ ᱞᱟᱹᱭᱟᱢ ᱠᱟᱱᱟ, ᱫᱷᱚᱨᱚᱢ ᱨᱮᱭᱟᱜ ᱨᱟᱯᱟᱪᱟᱜ ᱵᱟᱹᱪᱩᱜ ᱟᱠᱟᱫᱟ᱾ ᱤᱧ ᱫᱷᱚᱨᱚᱢ ᱤᱫᱤ ᱠᱟᱛᱮ ᱤᱧ ᱫᱩᱲᱩᱵᱼᱟ, ᱮᱱᱠᱷᱟᱱ ᱱᱚᱣᱟ ᱞᱟᱹᱭᱟᱹᱧ ᱢᱮ, ᱡᱟᱦᱟᱸ ᱟᱢ ᱠᱟᱛᱷᱟᱢ ᱫᱚᱦᱚᱭᱮᱫᱟ, ᱚᱠᱟ ᱫᱷᱚᱨᱚᱢ ᱨᱮᱭᱟᱜ ᱟᱫᱷᱟᱨ ᱛᱮᱢ ᱫᱚᱦᱚᱭᱮᱫᱟ? ᱟᱵᱚ ᱥᱟᱱᱛᱟᱲ ᱡᱟᱹᱛᱤᱭᱟᱜ ᱨᱟᱭᱨᱤᱛ ᱟᱹᱨᱤᱪᱟᱹᱞᱤ ᱨᱮᱱᱟᱜ ᱨᱤᱥᱟᱨᱪ ᱠᱟᱛᱮ ᱤᱧ ᱱᱚᱣᱟ ᱠᱟᱛᱷᱟᱧ ᱨᱚᱲ ᱠᱟᱱᱟ, ᱡᱟᱦᱟᱱᱟᱜ ᱜᱮ᱾ ᱟᱫᱚ ᱫᱷᱚᱨᱚᱢ ᱡᱮᱦᱮᱛᱩ ᱨᱟᱯᱟᱪᱟᱜ ᱢᱮᱱᱟᱜᱼᱟ, ᱤᱱᱟᱹ ᱠᱷᱟᱹᱛᱤᱨ ᱜᱚᱝᱠᱮ ᱫᱷᱚᱨᱚᱢ ᱫᱚ ᱵᱟᱹᱧ ᱩᱪᱷᱟᱹᱱ ᱫᱷᱚᱨᱚᱢ ᱨᱮᱭᱟᱜ ᱨᱟᱯᱟᱪᱟᱜ ᱵᱟᱹᱪᱩᱜ ᱟᱠᱟᱫᱟ ᱜᱚᱝᱠᱮ, ᱦᱚᱸᱜᱼᱚ ᱱᱚᱣᱟᱴᱟᱜ ᱜᱮᱛᱚ ᱵᱟᱢ ᱠᱞᱤᱭᱟᱨᱚᱜ ᱠᱟᱱᱟ᱾ ᱫᱷᱚᱨᱚᱢ ᱨᱮᱱᱟᱜ ᱨᱟᱯᱟᱪᱟᱜ ᱵᱟᱹᱱᱩᱜ ᱠᱷᱟᱹᱛᱤᱨ ᱛᱟᱦᱚᱞᱮ ᱪᱮᱫᱟᱜ? ᱡᱚᱠᱷᱚᱱ ᱜᱮ ᱟᱢ ᱵᱟᱝ, ᱵᱟᱝ ᱜᱚᱝᱠᱮ, ᱡᱟᱦᱟᱸ ᱩᱲᱤᱥᱥᱟ ᱥᱟᱱᱛᱟᱲ ᱪᱮᱫᱟᱜ ᱟᱵᱚ ᱥᱟᱨᱱᱟ ᱠᱚ ᱞᱟᱹᱭᱫᱟ, ᱥᱮ ᱡᱷᱟᱲᱠᱷᱚᱸᱰ ᱠᱤᱪᱷᱩ ᱥᱟᱱᱛᱟᱲ ᱥᱟᱨᱱᱟ ᱠᱚ ᱞᱟᱹᱭᱫᱟ, ᱡᱟᱦᱟᱸ ᱟᱵᱟᱨ ᱠᱤᱪᱷᱩ ᱥᱟᱱᱛᱟᱲ ᱫᱚ ᱤᱭᱟᱹ ᱠᱚ ᱞᱟᱹᱭ ᱫᱟ᱾ ᱠᱤᱪᱷᱩ ᱥᱟᱱᱛᱟᱲ ᱡᱚᱠᱷᱚᱱᱮᱢ ᱞᱟᱹᱭᱫᱟ, ᱥᱟᱭᱚᱱ ᱜᱚᱝᱠᱮ, ᱠᱤᱪᱷᱩ ᱥᱟᱱᱛᱟᱲ ᱡᱚᱠᱷᱚᱱᱮᱢ ᱞᱟᱹᱭᱫᱟ, ᱛᱚᱠᱷᱚᱱ ᱜᱮᱛᱚ ᱱᱚᱰᱮ ᱦᱤᱡᱩᱜ ᱠᱟᱱᱟ, ᱠᱤᱪᱷᱩ ᱥᱟᱱᱛᱟᱲ ᱢᱟ ᱦᱤᱱᱫᱩ ᱦᱚᱸᱠᱚ ᱞᱟᱹᱭᱫᱟ, ᱠᱤᱪᱷᱩ ᱥᱟᱱᱛᱟᱲ ᱢᱟ ᱨᱟᱢ ᱫᱷᱚᱨᱚᱢ ᱦᱚᱸᱠᱚ ᱞᱟᱹᱭᱫᱟ, ᱠᱤᱪᱷᱩ ᱥᱟᱱᱛᱟᱲ ᱢᱟ ᱢᱟᱱᱮ ᱤᱥᱟᱹᱭ ᱫᱷᱚᱨᱚᱢ ᱦᱚᱸᱠᱚ ᱞᱟᱹᱭᱫᱟ᱾ ᱠᱤᱪᱷᱩ ᱥᱟᱱᱛᱟᱲ ᱫᱚ ᱟᱞᱞᱟ ᱦᱚᱸᱠᱚ ᱞᱟᱹᱭᱫᱟ᱾ ᱵᱟᱝᱟ, ᱚᱱᱟ ᱫᱚ ᱜᱚᱝᱠᱮ, ᱩᱱᱠᱩ ᱫᱚ ᱮᱴᱟᱜ ᱡᱟᱹᱛᱤ ᱛᱟᱞᱟᱨᱮ, ᱟᱵᱚ ᱟᱹᱫᱤᱵᱟᱹᱥᱤ ᱛᱟᱞᱟ ᱨᱮᱱᱟᱜ ᱠᱟᱛᱷᱟ ᱜᱮ ᱨᱚᱲᱚᱜ ᱠᱟᱱᱟ᱾ ᱥᱟᱱᱛᱟᱲ ᱛᱟᱞᱟ ᱨᱮᱜᱮ ᱠᱚ ᱞᱟᱹᱭ ᱫᱟᱠᱚ᱾ ᱦᱮᱸ, ᱟᱞᱮ ᱫᱚᱞᱮ ᱥᱟᱱᱛᱟᱲ ᱠᱟᱱᱟ, ᱟᱞᱮ ᱫᱚᱞᱮ ᱤᱥᱟᱹᱭ ᱫᱷᱚᱨᱚᱢ ᱠᱟᱱᱟ, ᱞᱟᱹᱭ ᱫᱟᱠᱚ᱾ ᱚᱱᱟ ᱛᱚ ᱮᱴᱟᱜ ᱡᱟᱹᱛᱤᱭᱟᱜ ᱠᱟᱱᱟ᱾ ᱵᱩᱡᱷᱟᱹᱣ ᱠᱮᱫ ᱛᱟᱢᱟ, ᱥᱴᱮᱱᱰ ᱯᱚᱭᱮᱱᱴ ᱨᱮᱱᱟᱜ ᱠᱞᱤᱭᱟᱨ ᱵᱟᱹᱪᱩᱜ ᱟᱠᱟᱫᱟ ᱟᱢᱟᱜ ᱫᱷᱚᱨᱚᱢ ᱨᱮᱱᱟᱜ, ᱤᱧ ᱴᱷᱟᱹᱣᱠᱟᱹᱭᱮᱱᱟᱹᱧ᱾ ᱟᱨ ᱱᱚᱣᱟ ᱤᱫᱤ ᱠᱟᱛᱮ ᱤᱧ ᱫᱩᱲᱩᱵᱼᱟ ᱟᱢ ᱥᱟᱞᱟᱜ, ᱠᱞᱤᱭᱟᱨ ᱢᱤᱭᱟᱹᱧ ᱱᱚᱣᱟ ᱤᱫᱤ ᱠᱟᱛᱮ᱾ ᱮᱱᱠᱷᱟᱱ ᱠᱟᱛᱷᱟ ᱫᱚᱦᱚᱭ ᱢᱮ, ᱤᱧ ᱵᱩᱡᱷᱟᱹᱣ ᱫᱟᱲᱮᱭᱟᱜ ᱠᱟᱹᱱᱟᱹᱧ᱾ ᱦᱳᱭ, ᱦᱳᱭ᱾ ᱡᱟᱭᱦᱳᱠ, ᱟᱫᱚ ᱠᱟᱛᱷᱟ ᱫᱚ ᱦᱩᱭᱩᱜ ᱠᱟᱱᱟ ᱜᱚᱝᱠᱮ, ᱡᱟᱦᱟᱸ ᱨᱚᱵᱤᱱ ᱜᱚᱝᱠᱮ ᱴᱷᱮᱱ ᱤᱧᱟᱹᱜ ᱢᱮᱱ ᱠᱟᱱᱟ, ᱡᱟᱦᱟᱸ ᱫᱚ ᱟᱵᱚ ᱫᱚ ᱯᱨᱟᱠᱨᱤᱛᱤᱠ ᱱᱮᱪᱟᱨ ᱨᱩᱯ ᱨᱮ ᱡᱟᱦᱟᱸ ᱟᱵᱚᱨᱮᱱ ᱵᱚᱸᱜᱟ ᱵᱩᱨᱩ ᱢᱮᱱᱟᱜ ᱟᱠᱟᱫ ᱠᱚ ᱛᱟᱵᱚᱱᱟ, ᱮᱱᱠᱷᱟᱱ ᱱᱩᱠᱩ ᱪᱮᱛᱟᱱ ᱨᱮ ᱡᱟᱦᱟᱸ ᱤᱧᱟᱹᱜ ᱫᱤᱥᱟᱹ ᱛᱮᱧ ᱞᱟᱹᱭᱟ, ᱤᱧᱟᱹᱜ ᱨᱤᱥᱟᱨᱪ ᱛᱮᱧ ᱞᱟᱹᱭᱟ ᱡᱮ ᱟᱵᱚᱨᱮᱱ ᱟᱹᱜᱤᱞ ᱦᱟᱯᱲᱟᱢ ᱠᱚ ᱡᱟᱦᱟᱸ ᱵᱚᱸᱜᱟ ᱵᱩᱨᱩ ᱠᱚ ᱢᱮᱱ ᱦᱚᱴᱚ ᱠᱟᱜ ᱵᱚᱱᱟ, ᱥᱮ ᱱᱚᱣᱟ ᱨᱟᱭᱨᱤᱛ ᱟᱹᱨᱤᱪᱟᱹᱞᱤ ᱨᱤᱥᱟᱨᱪ ᱠᱟᱛᱮ ᱤᱧᱟᱹᱜ ᱦᱩᱫᱤᱥ ᱛᱤᱧ ᱧᱟᱢ ᱨᱟᱠᱟᱵᱼᱟ, ᱚᱱᱟ ᱫᱚ ᱯᱨᱟᱠᱨᱤᱛᱤᱠ ᱨᱩᱯ ᱨᱮ ᱢᱮᱱᱟᱜ ᱠᱚᱣᱟ᱾ ᱥᱤᱧ ᱪᱟᱸᱫᱳ ᱨᱩᱯ ᱨᱮ ᱢᱟᱨᱟᱝ ᱵᱩᱨᱩ, ᱱᱚᱣᱟ ᱫᱷᱟᱹᱨᱛᱤ ᱟᱭᱳ ᱨᱩᱯ ᱨᱮ ᱡᱟᱦᱮᱨ ᱟᱭᱳ, ᱟᱨ ᱥᱤᱧ ᱧᱤᱫᱟᱹ ᱪᱟᱸᱫᱳ ᱨᱩᱯ ᱨᱮ ᱡᱟᱦᱟᱸᱭ ᱫᱷᱚᱨᱚᱢ ᱜᱚᱸᱥᱟᱭ ᱥᱟᱶᱛᱮ ᱢᱚᱬᱮ ᱠᱚ ᱛᱩᱨᱩᱭ ᱠᱚ ᱨᱩᱯ ᱨᱮ ᱢᱮᱱᱟᱜ ᱠᱚᱣᱟ, ᱡᱟᱦᱟᱸ ᱟᱵᱚᱣᱟᱜ ᱯᱟᱸᱪᱴᱤ, ᱡᱟᱦᱟᱸ ᱫᱤᱠᱩ ᱵᱷᱟᱥᱟ ᱛᱮᱠᱚ ᱞᱟᱹᱭᱟ ᱡᱟᱦᱟᱸ ᱯᱚᱧᱪᱚᱵᱷᱩᱛ, ᱟᱵᱚᱣᱟᱜ ᱡᱟᱦᱟᱸ ᱪᱷᱚᱴᱤ ᱨᱤᱛᱩ ᱢᱮᱱᱟᱜᱼᱟ, ᱱᱚᱣᱟ ᱨᱮᱫᱚ ᱛᱩᱨᱩᱭ ᱠᱚ ᱨᱩᱯ ᱨᱮ ᱢᱮᱱᱟᱜ ᱠᱚᱣᱟ᱾ ᱮᱱᱠᱷᱟᱱ ᱦᱚᱸᱜᱼᱚᱭ ᱡᱮ ᱵᱚᱸᱜᱟ ᱵᱩᱨᱩ ᱟᱵᱚ ᱡᱟᱦᱟᱸ ᱯᱨᱟᱠᱨᱤᱛᱤᱠ ᱨᱩᱯ ᱨᱮ ᱢᱮᱱᱟᱜ ᱠᱚᱣᱟ, ᱱᱩᱠᱩᱣᱟᱜ ᱮᱱᱮᱢ ᱢᱮᱱᱟᱜᱼᱟ ᱥᱮ ᱵᱟᱝ ᱟᱵᱚ ᱢᱟᱱᱚᱵ ᱡᱟᱹᱛᱤ ᱞᱟᱹᱜᱤᱫ? ᱢᱩᱪᱟᱹᱫ ᱮᱱ ᱛᱟᱢᱟ? ᱦᱳᱭ᱾ ᱨᱚᱵᱤᱱ ᱜᱚᱝᱠᱮ, ᱪᱮᱫ ᱮᱢ ᱞᱟᱹᱭᱟ? ᱤᱧ ᱢᱤᱫ ᱴᱚᱯᱤᱠ ᱥᱟᱞᱟᱜ ᱜᱟᱞᱢᱟᱨᱟᱣ ᱥᱟᱱᱟᱧ ᱠᱟᱱᱟ, ᱢᱮᱱᱠᱷᱟᱱ ᱴᱚᱯᱤᱠ ᱮᱴᱟᱜ ᱥᱮᱱ ᱪᱟᱞᱟᱜ ᱠᱟᱱᱟ᱾ ᱟᱪᱪᱷᱟ, ᱥᱟᱭᱚᱱ ᱵᱟᱹᱵᱩ ᱵᱟᱭ ᱞᱟᱹᱭ ᱞᱮᱫᱟ, ᱩᱱᱤ ᱞᱟᱹᱭᱟᱢᱟᱭ, ᱞᱟᱹᱭ ᱠᱟᱜᱼᱟᱭ, ᱯᱚᱨᱮ ᱞᱟᱹᱭᱟᱢᱟ᱾ ᱟᱡ ᱫᱷᱚᱨᱚᱢ ᱚᱠᱟ ᱫᱷᱚᱨᱚᱢ ᱠᱷᱚᱱᱮ ᱵᱤᱞᱚᱝ ᱮᱫᱟ, ᱚᱱᱟ ᱯᱚᱨᱮᱭ ᱞᱟᱹᱭᱟᱢᱟ᱾ ᱱᱤᱛᱚᱜ ᱫᱚ ᱵᱟᱭ ᱞᱟᱹᱭᱟ᱾ ᱟᱪᱪᱷᱟ, ᱴᱷᱤᱠ ᱜᱮᱭᱟ, ᱚᱱᱟ ᱫᱚ ᱟᱭᱟᱜ, ᱵᱟᱴ ᱳᱠᱮ, ᱳᱠᱮ, ᱴᱷᱤᱠ ᱜᱮᱭᱟ᱾ ᱥᱟᱭᱚᱱ ᱵᱟᱹᱵᱩ, ᱴᱷᱤᱠ ᱜᱮᱭᱟ, ᱴᱷᱤᱠ ᱜᱮᱭᱟ᱾ ᱢᱮᱱᱠᱷᱟᱱ ᱟᱡ ᱡᱟᱦᱟᱸ ᱠᱚ ᱠᱞᱮᱢ ᱠᱮᱫᱟ, ᱚᱱᱟ ᱠᱚᱫᱚ ᱵᱟᱭ ᱞᱟᱹᱭ ᱞᱮᱫᱟ᱾ ᱟᱡ ᱡᱟᱦᱟᱸ ᱞᱮᱠᱟᱭ ᱵᱩᱡᱷᱟᱹᱣ ᱟᱠᱟᱫ, ᱡᱟᱦᱟᱸ ᱞᱮᱠᱟ ᱟᱡ ᱮ ᱨᱤᱥᱟᱨᱪ ᱟᱠᱟᱫ, ᱚᱱᱠᱟ ᱞᱮᱠᱟᱭ ᱞᱟᱹᱭ ᱠᱮᱫᱟ᱾ ᱤᱧ ᱥᱤᱫᱷᱟᱹ ᱥᱤᱫᱷᱟᱹ ᱛᱟᱦᱮᱸ ᱞᱮᱱ ᱛᱤᱧᱟ, ᱤᱧ ᱱᱤᱛ ᱦᱚᱸ ᱵᱟᱹᱧ ᱟᱹᱪᱩᱨᱟ ᱠᱟᱛᱷᱟ᱾ ᱵᱚᱸᱜᱟ ᱢᱮᱱᱟᱜ ᱠᱚᱣᱟ, ᱯᱨᱟᱠᱨᱤᱛᱤᱠ ᱜᱮ ᱵᱚᱸᱜᱟᱭ ᱞᱟᱹᱭ ᱠᱮᱫ᱾ ᱤᱧ ᱢᱮᱱᱫᱟ ᱯᱨᱟᱠᱨᱤᱛᱤᱠ, ᱤᱧ ᱫᱚ ᱯᱨᱟᱠᱨᱤᱛᱤᱠ ᱵᱚᱸᱜᱟ ᱢᱮᱱᱛᱮ ᱵᱟᱹᱧ ᱢᱟᱱᱟᱣ ᱜᱮᱭᱟ᱾ ᱥᱤᱫᱷᱟᱹ ᱠᱟᱱᱟ, ᱪᱮᱫ ᱦᱚᱸ ᱚᱞᱚᱠᱤᱠ ᱵᱟᱹᱱᱩᱜᱼᱟ᱾ ᱚᱱᱟ ᱞᱚᱠᱤᱠ ᱠᱟᱱᱟ, ᱯᱨᱟᱠᱨᱤᱛᱤᱠ ᱫᱚ ᱞᱚᱠᱤᱠ ᱠᱟᱱᱟ, ᱚᱞᱚᱠᱤᱠ ᱫᱚ ᱵᱟᱝ ᱠᱟᱱᱟ᱾ ᱟᱡ ᱠᱞᱮᱢ ᱟᱠᱟᱫ, ᱤᱧ ᱚᱱᱟ ᱵᱟᱹᱧ ᱢᱟᱱᱟᱣᱮᱫᱼᱟ ᱢᱮᱱᱛᱮ, ᱥᱮ ᱵᱚᱸᱜᱟ ᱢᱮᱱᱟᱜ ᱠᱚᱣᱟᱭ ᱞᱟᱹᱭᱮᱫᱼᱟ᱾ ᱯᱨᱟᱠᱨᱤᱛᱤᱠ ᱜᱮ ᱵᱚᱸᱜᱟ ᱠᱟᱱᱟ, ᱟᱨ ᱚᱱᱟᱜᱮ ᱟᱢ ᱫᱚ ᱢᱟᱱᱟᱣ ᱦᱩᱭᱩᱜ ᱛᱟᱢᱟ, ᱚᱱᱟ ᱫᱚ ᱵᱟᱝ᱾ ᱯᱨᱟᱠᱨᱤᱛᱤᱠ ᱫᱚ ᱯᱨᱟᱠᱨᱤᱛᱤᱠ ᱠᱟᱱᱟ, ᱟᱨ ᱱᱚᱣᱟ ᱫᱚ ᱞᱚᱠᱤᱠ ᱠᱟᱱᱟ᱾ ᱚᱱᱟ ᱥᱟᱶᱛᱮ ᱵᱚᱸᱜᱟ ᱨᱮᱱᱟᱜ ᱪᱮᱫ ᱦᱚᱸ ᱥᱟᱹᱜᱟᱹᱭ ᱵᱟᱹᱱᱩᱜ ᱟᱱᱟ᱾ ᱢᱤᱫ᱾ ᱫᱚᱥᱟᱨ ᱦᱩᱭᱩᱜ ᱠᱟᱱᱟ, ᱵᱤᱫᱮᱥ ᱨᱮ ᱜᱟᱰᱟ ᱫᱚ ᱜᱟᱰᱟ ᱠᱚ ᱢᱮᱛᱟᱜᱼᱟ᱾ ᱜᱟᱰᱟ ᱫᱚ ᱚᱱᱟ, ᱢᱟᱱᱮ, ᱪᱮᱫ ᱤᱧ ᱢᱮᱱᱟ, ᱢᱟᱱᱮ ᱱᱚᱫᱤ ᱢᱟᱛᱟ, ᱚᱱᱟ ᱫᱚ ᱵᱟᱠᱚ ᱢᱮᱱᱟ᱾ ᱵᱤᱫᱮᱥ ᱨᱮᱫᱚ ᱚᱱᱟ, ᱪᱮᱫ ᱤᱧ ᱢᱮᱱᱟ, ᱜᱟᱹᱭ ᱫᱚ ᱜᱟᱹᱭ ᱠᱚ ᱢᱮᱛᱟᱜ ᱠᱚᱣᱟ, ᱚᱱᱟ ᱜᱟᱹᱭ ᱢᱟᱛᱟ ᱫᱚ ᱵᱟᱠᱚ ᱢᱮᱛᱟᱜ ᱠᱚᱣᱟ, ᱟᱭᱳ ᱫᱚ ᱵᱟᱠᱚ ᱢᱮᱛᱟᱜ ᱠᱚᱣᱟ᱾ ᱚᱱᱮ ᱚᱱᱠᱟ, ᱮᱡ ᱮ ᱢᱤᱫ ᱨᱮᱥᱱᱟᱞᱤᱥᱴ, ᱮᱡ ᱮ ᱢᱤᱫ ᱢᱟᱹᱱᱢᱤ ᱞᱮᱠᱟᱛᱮ ᱯᱨᱟᱠᱨᱤᱛᱤᱠ ᱫᱚ ᱯᱨᱟᱠᱨᱤᱛᱤᱠ ᱠᱟᱱᱟ, ᱯᱨᱟᱠᱨᱤᱛᱤᱠ ᱥᱟᱶᱛᱮ ᱵᱚᱸᱜᱟ ᱨᱮᱱᱟᱜ ᱠᱳᱭ ᱛᱟᱞᱞᱩᱠᱟᱛ ᱵᱟᱹᱱᱩᱜ ᱠᱟᱜᱼᱟ᱾ ᱡᱩᱫᱤ ᱚᱱᱟ ᱥᱟᱶᱛᱮ ᱥᱟᱹᱜᱟᱹᱭ ᱡᱚᱲᱟᱜ ᱠᱟᱱᱟ, ᱛᱚ ᱮᱱᱠᱷᱟᱱ ᱟᱸᱫᱷᱟ ᱯᱟᱹᱛᱭᱟᱹᱣ ᱦᱚᱲ ᱠᱚ ᱡᱚᱲᱟᱣᱮᱫᱼᱟ᱾ ᱱᱤᱛ ᱦᱚᱸᱧ ᱞᱟᱹᱭᱮᱫᱼᱟ, ᱢᱮᱱᱠᱷᱟᱱ ᱟᱡ ᱡᱟᱦᱟᱸᱭ ᱠᱞᱮᱢ ᱠᱮᱜᱼᱟ, ᱵᱟᱭ ᱠᱞᱤᱭᱟᱨ ᱞᱮᱜᱼᱟ᱾ ᱜᱚᱝᱠᱮ, ᱪᱮᱫ ᱮᱢ ᱞᱟᱹᱭᱟ, ᱢᱩᱨᱢᱩ ᱜᱚᱝᱠᱮ? ᱦᱳᱭ, ᱡᱟᱦᱟᱸ ᱠᱟᱛᱷᱟᱭ ᱞᱟᱹᱭ ᱞᱮᱜᱼᱟ, ᱡᱟᱦᱟᱸᱭ ᱞᱟᱹᱭᱮᱜᱼᱟᱭ ᱡᱮ ᱯᱨᱟᱠᱨᱤᱛᱤᱠ ᱠᱟᱱᱟ, ᱚᱱᱟ ᱫᱚ ᱵᱚᱸᱜᱟ ᱫᱚ ᱵᱟᱝ ᱠᱟᱱᱟ, ᱮᱱᱠᱷᱟᱱ ᱤᱧ ᱫᱚ ᱚᱱᱟ ᱯᱨᱟᱠᱨᱤᱛᱤᱠ ᱜᱮ ᱵᱚᱸᱜᱟ ᱠᱟᱱ ᱛᱤᱧᱟᱹ᱾ ᱟᱨ ᱥᱟᱱᱛᱟᱲ ᱡᱟᱹᱛᱤ ᱫᱚ ᱚᱱᱟ ᱯᱨᱟᱠᱨᱤᱛᱤᱠ ᱜᱮ ᱵᱚᱸᱜᱟ ᱨᱩᱯ ᱛᱮᱠᱚ ᱢᱟᱱᱟᱣ ᱵᱟᱛᱟᱣᱟ᱾ ᱟᱡ ᱡᱟᱦᱟᱸᱭ ᱞᱟᱹᱭᱟ ᱵᱚᱸᱜᱟ ᱨᱩᱯ ᱛᱮ ᱤᱧ ᱫᱚ ᱵᱟᱹᱧ ᱢᱟᱱᱟᱣ ᱵᱟᱛᱟᱣᱟ, ᱯᱨᱟᱠᱨᱤᱛᱤᱠ ᱨᱩᱯ ᱛᱤᱧ ᱢᱟᱱᱟᱣ ᱵᱟᱛᱟᱣᱟ, ᱮᱱᱠᱷᱟᱱ ᱥᱟᱱᱛᱟᱲ ᱡᱟᱹᱛᱤ ᱨᱮᱱ ᱢᱟᱱᱣᱟ ᱫᱚ ᱯᱨᱟᱠᱨᱤᱛᱤᱠ ᱜᱮ ᱵᱚᱸᱜᱟ ᱵᱩᱨᱩ ᱨᱩᱯ ᱛᱮᱠᱚ ᱢᱟᱱᱟᱣ ᱟᱹᱜᱩᱭᱮᱫᱼᱟ ᱛᱮᱦᱮᱧ ᱫᱷᱟᱹᱨᱤᱡ᱾ ᱨᱚᱵᱤᱱ ᱜᱚᱝᱠᱮ, ᱦᱳᱭ, ᱮᱱᱠᱷᱟᱱ ᱪᱮᱫ ᱮᱢ ᱞᱟᱹᱭᱟ? ᱟᱸᱡᱚᱢ ᱢᱮ, ᱦᱚᱸᱜᱼᱚᱭ ᱱᱚᱰᱮ ᱵᱟᱢ ᱠᱞᱤᱭᱟᱨ ᱞᱮᱫᱟ ᱡᱮ ᱥᱟᱱᱛᱟᱲ ᱠᱚᱢ ᱚᱵᱡᱮᱠᱥᱚᱱ ᱮᱫᱟ, ᱡᱚᱠᱷᱚᱱ ᱱᱚᱣᱟ ᱠᱞᱤᱭᱟᱨ ᱦᱩᱭ ᱠᱚᱜ ᱛᱟᱢᱟ ᱡᱮ ᱚᱠᱟ ᱫᱷᱚᱨᱚᱢ ᱨᱮᱱᱟᱜ, ᱤᱱᱟᱹᱠᱷᱟᱱ ᱤᱧ, ᱢᱟᱱᱮ, ᱤᱧ ᱜᱮ ᱛᱮᱞᱟᱧ ᱮᱢ ᱫᱟᱲᱮ ᱠᱮᱢᱟ ᱟᱢ ᱵᱩᱴᱟᱹ ᱥᱟᱺᱦᱤᱡ᱾ ᱵᱟᱢ ᱠᱞᱤᱭᱟᱨ ᱞᱮᱫ ᱛᱮ ᱤᱧ ᱵᱟᱹᱧ ᱞᱟᱹᱭ ᱫᱟᱲᱮᱭᱟᱢ ᱠᱟᱱᱟ ᱡᱟᱦᱟᱱᱟᱜ᱾ ᱩᱱᱤ ᱵᱟᱭ ᱠᱞᱤᱭᱟᱨ ᱫᱟᱲᱮᱭᱟᱜᱼᱟ, ᱚᱱ ᱨᱮᱠᱚᱨᱰ ᱵᱟᱭ ᱠᱞᱤᱭᱟᱨ ᱫᱟᱲᱮᱭᱟᱜᱼᱟ, ᱤᱧ ᱞᱟᱹᱭᱟᱢ ᱠᱟᱱᱟ, ᱴᱷᱤᱠ ᱜᱮᱭᱟ, ᱚᱱᱟ ᱫᱚ ᱟᱭᱟᱜ ᱢᱮᱴᱟᱨ ᱠᱟᱱᱟ᱾ ᱤᱧ ᱟᱭᱟᱜ ᱯᱟᱨᱥᱚᱱᱟᱞ ᱮᱴᱮᱠ ᱦᱚᱸ ᱵᱟᱹᱧ ᱪᱟᱞᱟᱜᱼᱟ, ᱟᱭᱟᱜ ᱯᱟᱨᱥᱚᱱᱟᱞ ᱢᱮᱱ ᱦᱚᱸ ᱵᱟᱹᱧ ᱢᱮᱛᱟᱭᱟ, ᱚᱱ ᱫᱟ ᱴᱚᱯᱤᱠ ᱵᱚ ᱨᱚᱯᱚᱲᱟ, ᱥᱤᱫᱷᱟᱹ ᱠᱟᱛᱷᱟ ᱠᱟᱱᱟ᱾ ᱤᱧᱟᱹᱜ ᱢᱮᱱ ᱫᱚ ᱦᱩᱭᱩᱜ ᱠᱟᱱᱟ, ᱟᱡ ᱡᱟᱦᱟᱸ ᱤᱧ ᱪᱮᱛᱟᱱ ᱨᱮ ᱠᱞᱮᱢ ᱮ ᱞᱟᱜᱟᱣ ᱠᱮᱫᱟ, ᱚᱱᱟ ᱠᱞᱮᱢ ᱵᱟᱭ ᱠᱞᱤᱭᱟᱨ ᱞᱮᱜᱼᱟ᱾ ᱮᱛᱚ ᱪᱮᱫ ᱤᱧ ᱡᱟᱦᱟᱸ ᱴᱷᱮᱡ ᱠᱞᱮᱢ ᱮ ᱞᱟᱜᱟᱣ ᱤᱧ ᱠᱟᱱᱟ, ᱤᱧ ᱚᱱᱟ ᱵᱟᱹᱧ ᱵᱟᱛᱟᱣᱮᱜᱼᱟ, ᱛᱟᱦᱞᱮ ᱱᱚᱣᱟ ᱢᱟ ᱵᱮᱵᱩᱱᱤᱭᱟᱫ ᱥᱟᱵᱤᱛ ᱮᱱᱟ ᱥᱮ᱾ ᱟᱡ ᱞᱟᱹᱭ ᱢᱟ ᱥᱮ, ᱤᱧ ᱞᱟᱹᱭᱮᱜᱼᱟ, ᱡᱟᱦᱟᱸᱭ ᱠᱚ ᱥᱟᱱᱛᱟᱲ, ᱡᱩᱫᱤ ᱡᱟᱦᱟᱸᱭ ᱠᱚ ᱢᱟᱹᱱᱢᱤ, ᱥᱟᱱᱛᱟᱲ ᱢᱚᱛᱚ ᱫᱚ ᱵᱟᱝ, ᱢᱟᱱᱣᱟ ᱠᱟᱛᱷᱟᱧ ᱞᱟᱹᱭᱫᱟ, ᱡᱩᱫᱤ ᱯᱨᱟᱠᱨᱤᱛᱤᱠ ᱵᱚᱸᱜᱟ ᱢᱮᱱᱛᱮ ᱢᱟᱱᱟᱣᱮ ᱠᱟᱱᱟ, ᱛᱟᱦᱞᱮ ᱤᱧ ᱢᱮᱱᱟ ᱟᱱᱵᱤᱥᱣᱟᱥ ᱠᱟᱱᱟ, ᱯᱨᱟᱠᱨᱤᱛᱤᱠ ᱤᱡ ᱯᱨᱟᱠᱨᱤᱛᱤᱠ᱾ ᱥᱤᱫᱷᱟᱹ ᱜᱮᱭᱟ ᱜᱟᱞᱢᱟᱨᱟᱣ᱾ ᱟᱡ ᱮ ᱞᱟᱹᱭᱫᱟ, ᱤᱧ ᱵᱟᱹᱧ ᱵᱟᱛᱟᱣᱮᱜᱼᱟ᱾ ᱪᱤᱠᱟ ᱵᱟᱹᱧ ᱵᱟᱛᱟᱣᱟ? ᱯᱨᱟᱠᱨᱤᱛᱤᱠ ᱵᱟᱹᱧ ᱵᱟᱛᱟᱣᱟ? ᱪᱮᱫᱟᱜ ᱵᱟᱹᱧ ᱵᱟᱛᱟᱣᱟ? ᱤᱧ ᱵᱟᱛᱟᱣᱮᱜᱼᱟ, ᱢᱮᱱᱠᱷᱟᱱ ᱟᱢ ᱞᱮᱠᱟᱱ ᱵᱚᱸᱜᱟ ᱞᱮᱠᱟ ᱫᱚ ᱵᱟᱹᱧ ᱵᱟᱛᱟᱣᱮᱜᱼᱟ, ᱟᱢ ᱵᱷᱚᱠᱛᱚ ᱞᱮᱠᱟ ᱫᱚ ᱵᱟᱹᱧ ᱢᱟᱱᱟᱣᱟ, ᱦᱮᱸ ᱥᱮ? ᱟᱱᱵᱤᱥᱣᱟᱥ ᱞᱮᱠᱟ ᱫᱚ ᱵᱟᱹᱧ ᱢᱟᱱᱟᱣᱟ᱾ ᱚᱱᱟ ᱨᱮᱱᱟᱜ ᱯᱨᱚᱢᱟᱱ ᱢᱮᱱᱟᱜ ᱠᱟᱜ, ᱯᱨᱟᱠᱨᱤᱛᱤᱠ ᱢᱮᱱᱟᱜᱼᱟ, ᱫᱟᱨᱮ ᱱᱟᱹᱲᱤ ᱡᱟᱦᱟᱸ ᱵᱚ ᱧᱮᱞᱮᱜᱼᱟ ᱟᱵᱚ, ᱦᱚᱭ ᱦᱤᱸᱥᱤᱫ ᱵᱚ ᱧᱮᱞᱮᱜᱼᱟ ᱟᱵᱚ, ᱢᱟᱱᱮ ᱟᱹᱭᱠᱟᱹᱣᱮᱜᱼᱟ ᱟᱵᱚ, ᱥᱟᱦᱮᱫᱮᱜᱼᱟ ᱟᱵᱚ, ᱦᱮᱸ ᱥᱮ? ᱚᱱᱟ ᱨᱮᱱᱟᱜ ᱵᱚᱸᱜᱟ ᱨᱮᱱᱟᱜ ᱠᱚᱭ ᱫᱚᱨᱠᱟᱨ ᱵᱟᱹᱱᱩᱜ ᱛᱤᱧᱟᱹ᱾ ᱚᱸᱰᱮ ᱤᱧᱟᱹᱜ ᱥᱤᱢ ᱠᱩᱴᱟᱹᱢ ᱨᱮᱱᱟᱜ ᱫᱚᱨᱠᱟᱨ ᱵᱟᱹᱱᱩᱜᱼᱟ, ᱦᱟᱺᱰᱤ ᱪᱚᱰᱚᱨ ᱨᱮᱱᱟᱜ ᱫᱚᱨᱠᱟᱨ ᱵᱟᱹᱱᱩᱜ ᱠᱟᱜᱼᱟ᱾ ᱚᱸᱰᱮ ᱥᱤᱸᱫᱩᱨ ᱪᱩᱨᱩᱡ ᱠᱟᱛᱮ, ᱥᱩᱱᱩᱢ ᱫᱩᱞ ᱠᱟᱛᱮ, ᱴᱷᱚᱯ ᱠᱟᱛᱮ ᱪᱮᱫ ᱦᱚᱸ ᱞᱟᱹᱠᱛᱤ ᱵᱟᱹᱱᱩᱜ ᱛᱤᱧᱟᱹ᱾ ᱵᱚᱨᱚᱝ ᱥᱚᱝᱨᱚᱠᱷᱚᱱ ᱨᱮᱱᱟᱜ ᱞᱟᱹᱠᱛᱤ ᱢᱮᱱᱟᱜ ᱠᱟᱜᱼᱟ, ᱚᱱᱟ ᱵᱟᱧᱪᱟᱣ ᱨᱮᱱᱟᱜ ᱞᱟᱹᱠᱛᱤ ᱢᱮᱱᱟᱜᱼᱟ, ᱯᱨᱟᱠᱨᱤᱛᱤᱠ ᱵᱟᱧᱪᱟᱣ ᱨᱮᱱᱟᱜ ᱞᱟᱹᱠᱛᱤ ᱢᱮᱱᱟᱜ ᱠᱟᱜᱼᱟ, ᱵᱤᱨ ᱵᱩᱨᱩ ᱵᱟᱧᱪᱟᱣ ᱨᱮᱱᱟᱜ ᱞᱟᱹᱠᱛᱤ ᱢᱮᱱᱟᱜᱼᱟ᱾ ᱥᱤᱫᱷᱟᱹ ᱜᱮᱭᱟ ᱜᱟᱞᱢᱟᱨᱟᱣ᱾ ᱢᱮᱱᱠᱷᱟᱱ ᱟᱡ ᱡᱟᱦᱟᱸᱭ ᱠᱞᱮᱢ ᱠᱮᱜᱼᱟ, ᱱᱤᱛ ᱦᱚᱸ ᱵᱟᱭ ᱠᱞᱤᱭᱟᱨ, ᱠᱞᱮᱢ ᱜᱮ ᱠᱞᱮᱢ ᱠᱮᱫᱟ᱾ ᱱᱚᱣᱟ ᱠᱞᱮᱢ ᱵᱮᱵᱩᱱᱤᱭᱟᱫ ᱜᱮᱭᱟ᱾ ᱥᱚᱧᱡᱚᱭ ᱢᱩᱨᱢᱩ ᱜᱚᱝᱠᱮ᱾ ᱮᱱᱠᱷᱟᱱ ᱨᱚᱵᱤᱱ ᱜᱚᱝᱠᱮ ᱡᱟᱦᱟᱸ ᱞᱮᱠᱟ ᱠᱞᱤᱭᱟᱨ ᱫᱷᱟᱨᱟᱭ ᱞᱟᱹᱭ ᱫᱟᱭ, ᱡᱟᱦᱟᱸ ᱯᱨᱟᱠᱨᱤᱛᱤᱠ ᱠᱟᱱᱟ, ᱚᱱᱟ ᱟᱢ ᱵᱚᱸᱜᱟ ᱞᱮᱠᱟᱢ ᱢᱟᱱᱟᱣ ᱫᱟᱲᱮᱭᱟᱜ ᱟᱢ, ᱵᱟᱛᱟᱣ ᱫᱟᱲᱮᱭᱟᱜ ᱟᱢ, ᱚᱱᱟ ᱟᱢᱟᱜ ᱯᱟᱨᱥᱚᱱᱟᱞ ᱵᱮᱯᱟᱨ ᱠᱟᱱᱟ᱾ ᱮᱱᱠᱷᱟᱱ ᱩᱱᱤ ᱫᱚ ᱞᱟᱹᱭᱮᱜᱼᱟ ᱯᱨᱟᱠᱨᱤᱛᱤᱠ ᱫᱚ ᱯᱨᱟᱠᱨᱤᱛᱤᱠ ᱜᱮ ᱠᱟᱱᱟ᱾ ᱮᱱᱠᱷᱟᱱ ᱟᱢ ᱪᱮᱫ ᱮᱢ ᱞᱟᱹᱭᱟ? ᱦᱳᱭ, ᱟᱫᱚ ᱟᱡ ᱦᱚᱭᱛᱳ ᱯᱨᱟᱠᱨᱤᱛᱤᱠ ᱫᱚ ᱯᱨᱟᱠᱨᱤᱛᱤᱠ ᱮ ᱞᱟᱹᱭᱟ, ᱮᱱᱠᱷᱟᱱ ᱡᱟᱦᱟᱸ ᱧᱮᱞᱚᱜ ᱠᱟᱱᱟ ᱥᱟᱱᱛᱟᱲ ᱡᱟᱹᱛᱤ ᱨᱮᱱ ᱢᱟᱱᱣᱟ ᱫᱚ ᱚᱱᱟ ᱯᱨᱟᱠᱨᱤᱛᱤᱠ ᱜᱮ ᱵᱚᱸᱜᱟ ᱨᱩᱯ ᱛᱮᱠᱚ ᱢᱟᱱᱟᱣ ᱟᱹᱜᱩᱭᱮᱫᱼᱟ᱾ ᱮᱱᱠᱷᱟᱱ ᱫᱚ ᱱᱩᱭ ᱫᱚ ᱵᱚᱸᱜᱟ ᱠᱟᱱ ᱛᱟᱠᱚᱣᱟᱭ᱾ ᱟᱫᱚ ᱱᱚᱰᱮ ᱜᱮ ᱢᱤᱫᱴᱟᱝ ᱡᱟᱹᱛᱤ ᱡᱟᱦᱟᱸᱭ ᱯᱨᱟᱠᱨᱤᱛᱤᱠ ᱪᱮᱛᱟᱱ ᱨᱮ ᱵᱚᱸᱜᱟ ᱨᱩᱯ ᱛᱮ ᱯᱚᱡᱮᱴᱤᱵᱷ ᱡᱤᱱᱤᱥ ᱢᱮᱱᱟᱜ ᱠᱷᱟᱹᱛᱤᱨ ᱚᱱᱟ ᱵᱚᱸᱜᱟ ᱵᱩᱨᱩ ᱞᱮᱠᱟ ᱠᱚ ᱢᱟᱱᱟᱣ ᱟᱹᱜᱩᱭᱮᱫᱼᱟ ᱚᱸᱰᱮ, ᱟᱨ ᱩᱱᱤ ᱡᱟᱦᱟᱸ ᱟᱡ ᱪᱮᱫ ᱞᱮᱠᱟ ᱵᱮᱠᱛᱤᱜᱚᱛᱚ ᱢᱟᱱᱟᱣᱮᱫ, ᱚᱱᱟ ᱫᱚ ᱟᱞᱟᱫᱟ ᱵᱮᱯᱟᱨ ᱠᱟᱱᱟ᱾ ᱮᱱᱠᱷᱟᱱ ᱡᱟᱦᱟᱸᱭ ᱢᱤᱫᱴᱟᱝ ᱡᱟᱹᱛᱤ ᱜᱩᱥᱴᱤ ᱦᱚᱲ ᱠᱚ ᱢᱟᱱᱟᱣᱮᱫᱼᱟ, ᱱᱩᱠᱩ ᱪᱮᱛᱟᱱ ᱨᱮ ᱱᱚᱝᱠᱟᱱᱟᱜ ᱵᱮᱯᱷᱟᱥ ᱠᱟᱛᱷᱟ ᱫᱚ ᱡᱮ ᱚᱱᱟ ᱫᱚ ᱢᱤᱫᱴᱟᱝ ᱡᱷᱩᱴ ᱜᱮᱭᱟ, ᱮᱲᱮ ᱜᱮᱭᱟ, ᱦᱚᱸᱜᱼᱚ ᱱᱚᱝᱠᱟᱱᱟᱜ ᱠᱟᱛᱷᱟ ᱫᱚ ᱪᱮᱫᱟᱜ ᱨᱟᱠᱟᱵ? ᱟᱢ ᱡᱮᱞᱮᱠᱟ ᱟᱢ ᱞᱮᱠᱟᱛᱮᱢ ᱢᱟᱱᱟᱣᱮᱫᱼᱟ, ᱴᱷᱤᱠ ᱟᱪᱷᱮ, ᱤᱧ ᱦᱚᱸ ᱤᱧ ᱞᱮᱠᱟᱛᱮ ᱢᱟᱱᱟᱣ ᱦᱚᱪᱚᱧ ᱢᱮ᱾ ᱤᱧ ᱛᱚ ᱵᱟᱹᱧ ᱢᱮᱱᱛᱮ ᱤᱧ ᱵᱟᱹᱧ ᱢᱮᱛᱟᱢ ᱠᱟᱱᱟ ᱡᱮ ᱵᱚᱸᱜᱟ ᱵᱩᱨᱩ ᱧᱩᱛᱩᱢ, ᱟᱢ ᱚᱱᱟ ᱵᱚᱸᱜᱟ ᱵᱩᱨᱩ ᱧᱩᱛᱩᱢ ᱦᱩᱭᱩᱜ ᱛᱟᱢᱟ᱾ ᱢᱮᱱᱠᱷᱟᱱ ᱤᱧ ᱡᱟᱦᱟᱸ ᱵᱚᱸᱜᱟ ᱵᱩᱨᱩ ᱧᱩᱛᱩᱢ ᱛᱮ ᱯᱨᱟᱠᱨᱤᱛᱤᱠ ᱤᱧ ᱢᱟᱱᱟᱣ ᱠᱟᱱᱟ, ᱟᱢ ᱚᱸᱰᱮ ᱤᱧ ᱪᱮᱫᱟᱜ ᱮᱢ ᱟᱴᱚᱠᱤᱧ ᱠᱟᱱᱟ? ᱟᱨ ᱪᱮᱫᱟᱜ ᱱᱚᱣᱟ ᱠᱚ ᱠᱟᱛᱷᱟ ᱤᱧ ᱪᱮᱛᱟᱱ ᱨᱮ ᱱᱚᱣᱟ ᱠᱟᱛᱷᱟ ᱨᱚᱲ ᱠᱟᱱᱟ? ᱥᱟᱭᱚᱱ ᱜᱚᱝᱠᱮ, ᱠᱞᱤᱭᱟᱨ ᱫᱷᱟᱨᱟ ᱞᱟᱹᱭ ᱢᱮ, ᱥᱟᱭᱚᱱ ᱜᱚᱝᱠᱮ, ᱠᱞᱤᱭᱟᱨ ᱫᱷᱟᱨᱟ ᱞᱟᱹᱭ ᱢᱮ, ᱱᱚᱣᱟ ᱠᱚ ᱫᱚ ᱪᱮᱫ ᱠᱚ? ᱚᱱᱟ ᱠᱷᱟᱱ ᱫᱚ ᱠᱞᱤᱭᱟᱨᱚᱜ ᱛᱟᱢᱟ ᱥᱮ, ᱟᱢ ᱠᱞᱤᱭᱟᱨ ᱫᱷᱟᱨᱟ ᱵᱟᱢ ᱞᱟᱹᱭ ᱫᱟ ᱡᱮ ᱨᱚᱵᱤᱱ ᱜᱚᱝᱠᱮ ᱱᱚᱣᱟ ᱠᱚᱭ ᱞᱟᱹᱭ ᱟᱠᱟᱫᱟᱭ, ᱱᱚᱣᱟ ᱠᱚ ᱢᱟᱱᱮ ᱦᱚᱭᱛᱚ ᱨᱚᱵᱤᱱ ᱜᱚᱝᱠᱮ ᱞᱟᱹᱭ ᱟᱠᱟᱫᱟᱭ ᱡᱮ ᱵᱚᱸᱜᱟ ᱵᱟᱹᱪᱩᱜ ᱠᱚᱣᱟ, ᱱᱚᱜᱼᱚ ᱱᱚᱝᱠᱟ ᱠᱞᱤᱭᱟᱨ᱾ ᱦᱳᱭ, ᱟᱫᱚ ᱚᱱᱟᱜᱮ ᱜᱚᱝᱠᱮ, ᱡᱟᱦᱟᱸ ᱯᱨᱟᱠᱨᱤᱛᱤᱠ ᱨᱩᱯ ᱨᱮ ᱵᱚᱸᱜᱟ ᱠᱟᱱᱟ ᱠᱚ, ᱱᱩᱠᱩ ᱫᱚ ᱤᱧ ᱯᱩᱡᱟᱹ ᱯᱟᱨᱵᱚᱱ ᱛᱮᱜᱮ ᱦᱩᱭᱟᱹᱧᱟ᱾ ᱢᱤᱫᱴᱟᱝ ᱡᱟᱹᱛᱤ ᱜᱩᱥᱴᱤ ᱫᱚ, ᱤᱧ ᱡᱩᱫᱤ ᱥᱟᱱᱛᱟᱞ ᱠᱟᱹᱱᱟᱹᱧ, ᱤᱧ ᱫᱚ ᱯᱨᱟᱠᱨᱤᱛᱤᱠ ᱫᱮᱵᱟ ᱥᱮᱵᱟ ᱦᱚᱲ ᱠᱟᱹᱱᱟᱹᱧ, ᱯᱨᱟᱠᱨᱤᱛᱤᱠ ᱜᱮ ᱵᱚᱸᱜᱟ ᱠᱟᱱ ᱛᱤᱧᱟᱹ ᱠᱚ, ᱱᱩᱠᱩ ᱫᱚ ᱤᱧ ᱯᱩᱡᱟᱹ ᱛᱮᱜᱮ ᱦᱩᱭᱟᱹᱧᱟ᱾ ᱢᱩᱪᱟᱹᱫ ᱮᱱ ᱛᱟᱢᱟ ᱥᱟᱭᱚᱱ ᱜᱚᱝᱠᱮ? ᱦᱳᱭ᱾ ᱨᱚᱵᱤᱱ ᱜᱚᱝᱠᱮ᱾ ᱟᱨᱮ, ᱯᱨᱟᱠᱨᱤᱛᱤᱠ ᱜᱮ ᱵᱚᱸᱜᱟ ᱠᱟᱱᱟ ᱠᱚ, ᱱᱚᱣᱟ ᱨᱮᱱᱟᱜ ᱪᱮᱫ ᱯᱨᱚᱢᱟᱱ ᱢᱮᱱᱟᱜᱼᱟ? ᱯᱨᱟᱠᱨᱤᱛᱤᱠ ᱜᱮ ᱵᱚᱸᱜᱟ ᱠᱟᱱᱟᱭ, ᱱᱚᱣᱟ ᱦᱚᱸᱛᱚ ᱞᱟᱹᱭ ᱢᱮ᱾ ᱠᱞᱮᱢ ᱮᱫᱟᱢ ᱠᱷᱟᱹᱞᱤ, ᱠᱷᱟᱹᱞᱤ ᱠᱞᱮᱢ ᱞᱮᱠᱷᱟᱱ ᱵᱟᱭ ᱦᱩᱭᱩᱜᱼᱟ᱾ ᱠᱞᱮᱢ ᱢᱚᱛᱚᱡ ᱫᱚ ᱵᱟᱝ ᱠᱟᱱᱟ, ᱟᱢ ᱴᱷᱟᱢ ᱴᱷᱟᱢ ᱞᱟᱹᱭ ᱢᱮ᱾ ᱱᱟᱥᱮᱭᱟᱜ, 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 ᱤᱧ ᱟᱢᱟᱜ ᱨᱚᱲ ᱨᱮ ᱵᱟᱹᱧ ᱨᱚᱲ ᱠᱟᱜ, ᱤᱧ ᱢᱤᱭᱩᱴ ᱟᱠᱟᱫ ᱛᱟᱦᱮᱱᱤᱧ᱾ ᱪᱮᱫᱟᱜ ᱥᱮ ᱱᱚᱣᱟ ᱰᱤᱵᱮᱴ ᱠᱟᱱᱟ ᱟᱨ SNB live time ᱮᱢ ᱠᱟᱜ ᱞᱟᱝᱟ, ᱚᱱᱟᱛᱮ ᱟᱢᱟᱜ ᱛᱟᱞᱟᱨᱮ ᱤᱧ ᱵᱟᱹᱧ ᱨᱚᱲᱟ, ᱤᱧᱟᱹᱜ ᱛᱟᱞᱟᱨᱮ ᱟᱢ ᱨᱚᱲ᱾ ᱱᱚᱣᱟ ᱠᱚᱢ ᱥᱮ ᱠᱚᱢ ᱱᱚᱣᱟ ᱴᱟᱨᱢᱥ ᱮᱱᱰ ᱠᱚᱱᱰᱤᱥᱚᱱ ᱠᱟᱹᱴᱤᱡ ᱯᱷᱚᱞᱳᱭ ᱛᱟᱞᱟᱝ ᱢᱮ, ᱵᱟᱥ, ᱵᱟᱫ ᱵᱟᱹᱠᱤ ᱰᱤᱵᱮᱴ ᱡᱟᱦᱟᱱᱟᱜ ᱜᱮ ᱦᱩᱭᱩᱜ, ᱴᱷᱤᱠ ᱟᱪᱷᱮ? ᱱᱚᱰᱮ ᱦᱟᱨᱟ ᱡᱤᱛᱟᱹ ᱤᱧ ᱵᱟᱹᱧ ᱦᱮᱡ ᱟᱠᱟᱱᱟ᱾ ᱳᱠᱮ, ᱤᱧ ᱞᱚᱡᱤᱠᱞᱤ ᱜᱟᱞᱢᱟᱨᱟᱣ ᱤᱧ ᱦᱮᱡ ᱟᱠᱟᱱᱟ᱾ ᱟᱡᱟᱜ ᱨᱚᱲ ᱛᱟᱭ ᱵᱟᱝ ᱟᱸᱡᱚᱢᱚᱜᱼᱟ᱾ ᱭᱮᱥ, ᱭᱮᱥ, ᱟᱢ ᱞᱟᱹᱭ ᱢᱮ᱾ ᱭᱮᱥ, ᱴᱷᱤᱠ ᱜᱮᱭᱟ, thank you. ᱴᱷᱤᱠ, ᱟᱹᱰᱤ ᱟᱹᱰᱤ ᱥᱟᱨᱦᱟᱣ᱾ ᱤᱧᱟᱹᱜ ᱠᱟᱛᱷᱟ ᱫᱚ ᱦᱩᱭᱩᱜ ᱠᱟᱱᱟ, ᱯᱨᱟᱠᱨᱤᱛᱤᱠ ᱜᱮ ᱵᱚᱸᱜᱟ ᱠᱟᱱᱟᱭ, ᱱᱚᱣᱟ ᱨᱮᱱᱟᱜ ᱜᱮ ᱯᱨᱚᱢᱟᱱ ᱞᱟᱹᱭ ᱢᱮᱥᱮ᱾ ᱯᱨᱟᱠᱨᱤᱛᱤᱠ ᱜᱮ ᱵᱚᱸᱜᱟ ᱠᱟᱱᱟᱭ, ᱤᱧ ᱵᱚᱸᱜᱟ ᱨᱩᱯ ᱛᱮ ᱢᱟᱱᱟᱣ ᱮᱫᱟ, ᱟᱨ ᱟᱢ ᱢᱟᱱᱟᱣ ᱢᱮ᱾ ᱟᱢᱟᱜ ᱡᱩᱫᱤ ᱮᱱᱛᱮ ᱨᱮᱦᱚᱸ ᱢᱟᱱᱟᱣ ᱨᱮᱱᱟᱜ ᱢᱮᱱᱟᱜ ᱠᱟᱜ, ᱟᱢ ᱯᱷᱩᱴᱵᱚᱞ ᱦᱚᱸ ᱵᱚᱸᱜᱟᱢ ᱢᱚᱱᱮ ᱫᱟᱲᱮᱭᱟᱭᱟ, ᱤᱧᱟᱹᱜ ᱪᱮᱫ ᱦᱚᱸ ᱫᱤᱠᱠᱟᱛ ᱵᱟᱹᱱᱩᱜ ᱠᱟᱜ᱾ ᱟᱢ ᱯᱷᱩᱴᱵᱚᱞ ᱵᱚᱸᱜᱟ ᱢᱮᱱᱛᱮ ᱟᱢ ᱰᱚᱵᱚᱜ ᱟᱭ ᱢᱮ, ᱡᱚᱦᱟᱨ ᱟᱭ ᱢᱮ, ᱫᱷᱩᱯ ᱫᱷᱩᱲᱟᱹᱣ ᱟᱭ ᱢᱮ, ᱥᱤᱢ ᱠᱩᱴᱟᱹᱢ ᱟᱭ ᱢᱮ, ᱦᱟᱺᱰᱤ ᱡᱚᱛᱚ ᱪᱚᱰᱚᱨ ᱟᱭ ᱢᱮ, ᱤᱧᱟᱹᱜ ᱯᱨᱚᱵᱞᱮᱢ ᱵᱟᱹᱱᱩᱜ ᱠᱟᱜ, ᱪᱮᱫ ᱦᱚᱸ ᱯᱨᱚᱵᱞᱮᱢ ᱵᱟᱹᱱᱩᱜ ᱠᱟᱜ᱾ ᱢᱮᱱᱠᱷᱟᱱ ᱡᱩᱫᱤ ᱟᱢ ᱯᱨᱟᱠᱨᱤᱛᱤᱠ ᱵᱚᱸᱜᱟ ᱢᱮᱱᱛᱮᱢ ᱢᱮᱱᱮᱜᱼᱟ, ᱱᱚᱣᱟ ᱯᱨᱟᱠᱨᱤᱛᱤᱠ ᱫᱚ ᱟᱢᱟᱜ ᱮᱥᱠᱟᱨᱟᱜ ᱫᱚ ᱵᱟᱝ ᱠᱟᱱᱟ, ᱫᱷᱟᱨᱢᱤᱠ ᱢᱚᱛᱚᱭᱟᱜ ᱫᱚ ᱵᱟᱝ ᱠᱟᱱᱟ, ᱱᱚᱰᱮ ᱛᱟᱢᱟᱢ ᱢᱟᱹᱱᱢᱤ ᱠᱚᱣᱟᱜ ᱠᱟᱱᱟ᱾ ᱟᱨ ᱱᱚᱣᱟ ᱨᱮ ᱡᱮ ᱡᱟᱦᱟᱸᱭ ᱨᱚᱲ ᱫᱟᱲᱮ, ᱟᱭᱟᱜ ᱨᱚᱲ ᱨᱮᱱᱟᱜ ᱡᱮ ᱟᱹᱭᱫᱟᱹᱨ ᱢᱮᱱᱟᱜ ᱟᱠᱟᱫ ᱛᱟᱭᱟ ᱡᱮ ᱯᱨᱟᱠᱨᱤᱛᱤᱠ ᱜᱮ ᱵᱚᱸᱜᱟ ᱠᱟᱱᱟ, ᱛᱟᱦᱚᱞᱮ ᱤᱧᱟᱹᱜ ᱦᱚᱸ ᱨᱚᱲ ᱨᱮᱱᱟᱜ ᱟᱹᱭᱫᱟᱹᱨ ᱢᱮᱱᱟᱜ ᱟᱠᱟᱫ ᱛᱤᱧᱟᱹ ᱡᱮ ᱱᱚᱣᱟ ᱫᱚ ᱯᱨᱟᱠᱨᱤᱛᱤᱠ ᱫᱚ ᱵᱚᱸᱜᱟ ᱫᱚ ᱵᱟᱝ ᱠᱟᱱᱟᱭ, ᱱᱚᱣᱟ ᱫᱚ ᱟᱱᱥᱟᱭᱮᱱᱴᱤᱯᱷᱤᱠ ᱜᱟᱞᱢᱟᱨᱟᱣ ᱠᱟᱱᱟ᱾ ᱟᱨ ᱱᱚᱣᱟ ᱛᱮᱫᱚ ᱟᱵᱚ ᱦᱚᱲ ᱟᱸᱫᱷᱟ ᱯᱟᱹᱛᱭᱟᱹᱣ ᱥᱮᱫ ᱠᱚ ᱪᱟᱞᱟᱜ ᱛᱟᱵᱚᱱᱟ᱾ ᱤᱧ ᱚᱠᱟᱨᱤᱧ ᱢᱟᱱᱟᱭᱮᱫ ᱢᱮᱭᱟ? ᱤᱧ ᱵᱟᱹᱧ ᱢᱟᱱᱟᱭᱮᱫ ᱢᱮᱭᱟ, ᱟᱢ ᱢᱟᱱᱟᱜ ᱢᱮ᱾ ᱛᱤᱱᱟᱹᱜ ᱵᱚᱸᱜᱟ ᱨᱮᱱᱟᱜ ᱢᱮᱱᱟᱜ ᱛᱟᱢᱟ, ᱵᱚᱸᱜᱟᱭ ᱢᱮ, ᱛᱟᱵᱮᱨ ᱛᱟᱵᱮᱨ ᱛᱮ ᱵᱚᱸᱜᱟᱭ ᱢᱮ, ᱪᱮᱛᱟᱱ ᱥᱮᱫ ᱠᱟᱴᱟ ᱠᱟᱛᱮ ᱵᱚᱸᱜᱟᱭ ᱢᱮ, ᱱᱳ ᱯᱨᱚᱵᱞᱮᱢ᱾ ᱵᱟᱥ ᱱᱤᱱᱟᱹᱜ ᱜᱮᱭᱟ᱾ ᱥᱟᱭᱚᱱ ᱜᱚᱝᱠᱮ᱾ ᱦᱳᱭ᱾ ᱦᱳᱭ, ᱟᱫᱚ ᱡᱮᱦᱮᱛᱩ ᱵᱟᱢ ᱢᱟᱱᱟᱭᱮᱫ ᱠᱷᱟᱱ ᱱᱚᱣᱟ ᱠᱚ ᱠᱟᱛᱷᱟ ᱫᱚ ᱪᱤᱠᱟᱹᱛᱮᱢ ᱨᱚᱲ ᱠᱟᱱᱟ ᱡᱮ ᱡᱟᱦᱮᱨ ᱛᱷᱟᱱ ᱫᱚ ᱚᱸᱰᱮ ᱫᱚ ᱵᱮᱠᱟᱨ ᱜᱮᱭᱟ, ᱪᱤᱴᱤᱝ ᱵᱟᱡᱽ ᱠᱟᱱᱟ? ᱟᱢ ᱡᱩᱫᱤ ᱵᱟᱢ ᱢᱟᱱᱟᱭᱮᱫ ᱠᱚᱣᱟ, ᱚᱱᱟ ᱠᱚ ᱠᱟᱛᱷᱟ ᱠᱚᱫᱚ ᱪᱮᱫ ᱠᱷᱟᱹᱛᱤᱨᱮᱢ ᱨᱚᱲ? ᱞᱟᱦᱟ ᱱᱚᱣᱟ ᱞᱟᱹᱭ ᱢᱮ ᱡᱮ ᱚᱠᱟᱴᱟᱜ ᱪᱮᱱᱮᱞ ᱨᱮ ᱛᱤᱥ ᱤᱧ ᱞᱟᱹᱭ ᱠᱮᱫᱟ ᱡᱮ ᱡᱟᱦᱮᱨ ᱛᱷᱟᱱ ᱫᱚ ᱪᱤᱴᱤᱝ ᱵᱟᱡᱽ ᱠᱟᱱᱟ? ᱟᱢ ᱟᱹᱲᱤᱥ ᱛᱟᱢ ᱯᱨᱚᱢᱟᱱ ᱢᱮᱱᱟᱜᱼᱟ ᱜᱚᱝᱠᱮ? ᱵᱟᱝᱟ, ᱵᱟᱝ, ᱮᱴᱟᱜ ᱥᱮᱫ ᱟᱞᱚᱢ ᱫᱚᱱᱟ, ᱮᱴᱟᱜ ᱥᱮᱫ ᱟᱞᱚᱢ ᱫᱚᱱᱟ᱾ ᱡᱟᱦᱮᱨ ᱛᱷᱟᱱ ᱫᱚ ᱪᱤᱴᱤᱝ ᱵᱟᱡᱽ ᱠᱟᱱᱟ, ᱱᱚᱣᱟ ᱠᱟᱛᱷᱟ ᱚᱠᱟᱴᱟᱜ ᱨᱤᱧ, ᱱᱚᱣᱟ ᱣᱟᱨᱰ, ᱡᱟᱦᱮᱨ ᱛᱷᱟᱱ ᱫᱚ, ᱨᱤᱯᱤᱴ ᱤᱫᱤᱧ, ᱟᱭ ᱨᱤᱯᱤᱴ, ᱡᱟᱦᱮᱨ ᱛᱷᱟᱱ ᱫᱚ ᱪᱤᱴᱤᱝ ᱵᱟᱡᱽ ᱠᱟᱱᱟ, ᱱᱚᱣᱟ ᱠᱟᱛᱷᱟ ᱚᱠᱟᱨᱤᱧ ᱨᱚᱲ ᱟᱠᱟᱫᱼᱟ? ᱱᱚᱰᱮ ᱠᱷᱚᱱ ᱫᱟᱹᱲ ᱵᱟᱢ ᱧᱟᱢᱟ᱾ ᱠᱟᱛᱷᱟ ᱠᱷᱚᱱ, ᱴᱚᱯᱤᱠ ᱠᱷᱚᱱ ᱵᱟᱦᱨᱮ᱾ ᱮᱠᱟᱞ, ᱮᱠᱟᱞ᱾ ᱨᱚᱵᱤᱱ ᱜᱚᱝᱠᱮ, ᱵᱩᱡᱷᱟᱹᱣᱮᱱ ᱛᱟᱢᱟ, ᱨᱚᱵᱤᱱ ᱜᱚᱝᱠᱮ, ᱵᱩᱡᱷᱟᱹᱣᱮᱱ ᱛᱟᱢᱟ᱾ ᱮᱱᱠᱷᱟᱱ ᱢᱩᱨᱢᱩ ᱜᱚᱝᱠᱮ, ᱟᱢ ᱱᱚᱣᱟ ᱢᱮᱱᱥᱚᱱ ᱢᱮ ᱡᱮ ᱚᱠᱟ ᱪᱮᱱᱮᱞ ᱨᱮ ᱨᱚᱲ ᱟᱠᱟᱫᱟᱭ ᱱᱚᱣᱟ ᱠᱟᱛᱷᱟ᱾ ᱱᱚᱣᱟ ᱠᱟᱛᱷᱟ ᱡᱟᱦᱟᱸ, ᱚᱱᱟ ᱨᱟᱭᱱᱟᱛᱷᱟᱜ ᱪᱮᱱᱮᱞ ᱜᱮ ᱥᱚᱢᱵᱷᱚᱵᱚᱛᱚ ᱦᱩᱭᱩᱜᱼᱟ, ᱟᱭᱰᱤᱭᱟ ᱛᱤᱧ ᱞᱟᱹᱭᱮᱜᱼᱟ᱾ ᱥᱚᱢᱵᱷᱚᱵᱚᱛᱚ᱾ ᱟᱭᱰᱤᱭᱟ ᱛᱮᱫᱚ ᱵᱟᱝ, ᱟᱭᱰᱤᱭᱟ ᱛᱮᱫᱚ ᱵᱟᱝ, ᱥᱚᱢᱵᱷᱚᱵᱚᱛᱚ ᱫᱚ ᱵᱟᱝ, ᱚᱱᱠᱟ ᱫᱚ ᱤᱧ ᱦᱚᱧ ᱠᱞᱮᱢ᱾ ᱥᱚᱢᱵᱷᱚᱵᱚᱛᱚ ᱫᱚ ᱟᱹᱰᱤ ᱠᱤᱪᱷᱩ ᱜᱮ ᱞᱟᱹᱭ ᱜᱟᱱᱚᱜᱼᱟ᱾ ᱴᱷᱤᱠ ᱜᱮᱭᱟ, ᱚᱱᱟ ᱫᱚ ᱟᱫᱚ ᱱᱤᱭᱟᱹ ᱢᱩᱦᱩᱨᱛ ᱫᱚ ᱚᱱᱟ ᱫᱚ ᱢᱤᱫᱴᱟᱝ ᱯᱟᱸᱡᱟ ᱦᱩᱭᱩᱜᱼᱟ ᱛᱚ, ᱟᱹᱰᱤ ᱟᱭᱢᱟ ᱫᱤᱱ ᱨᱮᱱᱟᱜ᱾ ᱵᱟᱝ, ᱱᱮᱠᱥᱴ ᱫᱷᱟᱣ ᱨᱚᱵᱤᱱ ᱦᱮᱢᱵᱨᱚᱢ ᱥᱟᱶᱛᱮ ᱰᱤᱵᱮᱴ ᱞᱟᱦᱟᱨᱮ ᱟᱢ ᱡᱟᱦᱟᱸ ᱡᱟᱦᱟᱸ ᱪᱮᱛᱟᱱ ᱨᱮ ᱠᱩᱠᱞᱤ ᱟᱹᱜᱩ ᱠᱟᱛᱮ ᱨᱚᱵᱤᱱ ᱦᱮᱢᱵᱨᱚᱢ ᱪᱮᱛᱟᱱ ᱨᱮ ᱢᱟᱱᱮ ᱠᱞᱮᱢ ᱟᱭᱟᱢ, ᱱᱤᱭᱟᱹ ᱛᱟᱭᱚᱢ ᱫᱚ ᱮᱵᱷᱤᱰᱮᱱᱥ ᱟᱛᱮᱢ ᱦᱤᱡᱩᱜᱼᱟ᱾ ᱪᱮᱫᱟᱜ ᱥᱮ ᱱᱚᱰᱮ ᱪᱮᱨᱤ ᱠᱤᱯᱤᱝ ᱵᱟᱭ ᱪᱟᱹᱞᱩᱜᱼᱟ, ᱚᱠᱚᱭ ᱪᱟᱞᱟᱠᱤ ᱵᱟᱭ ᱪᱟᱹᱞᱩᱜᱼᱟ, ᱠᱟᱛᱷᱟ ᱚᱱᱟ ᱤᱭᱟᱹ ᱞᱮᱠᱟ, ᱡᱤᱞᱟᱹᱯᱤ ᱞᱮᱠᱟ ᱟᱹᱪᱩᱨ ᱵᱟᱭ ᱪᱟᱹᱞᱩᱜᱼᱟ᱾ ᱚᱱ ᱫᱟ ᱴᱚᱯᱤᱠ ᱨᱮ ᱟᱨ ᱥᱟᱢ ᱥᱟᱢ ᱴᱷᱟᱢ ᱴᱷᱟᱢ ᱨᱚᱲ ᱦᱩᱭᱩᱜᱼᱟ᱾ ᱳᱠᱮ, ᱤᱧ ᱦᱚᱸ ᱟᱢ ᱟᱹᱰᱤ ᱜᱟᱱ ᱠᱞᱮᱢ ᱤᱧ ᱮᱢ ᱫᱟᱲᱮᱭᱟᱜᱼᱟ, ᱱᱤᱛ ᱫᱷᱟᱹᱨᱤᱡ ᱵᱟᱹᱧ ᱠᱞᱮᱢ ᱟᱠᱟᱫ ᱪᱮᱫ ᱜᱮ᱾ ᱴᱷᱤᱠ ᱟᱪᱷᱮ, ᱢᱟ ᱞᱟᱹᱭ ᱢᱮ ᱞᱟᱦᱟ ᱥᱮᱫ᱾ ᱮᱠᱟᱞ, ᱮᱠᱟᱞ ᱢᱩᱨᱢᱩ ᱜᱚᱝᱠᱮ᱾ ᱦᱳᱭ, ᱟᱫᱚ ᱤᱧᱟᱹᱜ ᱢᱮᱱ ᱫᱚ ᱱᱚᱣᱟ ᱜᱮ ᱜᱚᱝᱠᱮ, ᱡᱟᱦᱟᱸ ᱠᱟᱛᱷᱟ ᱠᱚᱭ ᱞᱟᱹᱭᱮᱜᱼᱟᱭ ᱡᱮ ᱟᱵᱚ ᱡᱟᱦᱟᱸ ᱯᱨᱟᱠᱨᱤᱛᱤᱠ ᱱᱮᱪᱟᱨ ᱫᱮᱵᱟ ᱥᱮᱵᱟ ᱠᱟᱱᱟ, ᱵᱚᱸᱜᱟ ᱵᱩᱨᱩ ᱠᱟᱱᱟ, ᱨᱟᱭᱨᱤᱛ ᱟᱹᱨᱤᱪᱟᱹᱞᱤ ᱠᱟᱱᱟ, ᱡᱮᱞᱮᱠᱟ ᱵᱚᱸᱜᱟ ᱯᱩᱡᱟᱹ ᱯᱟᱨᱵᱚᱱ ᱨᱮᱱᱟᱜ ᱠᱟᱛᱷᱟ ᱠᱚ ᱢᱮᱱᱟᱜ ᱟᱱ ᱛᱟᱵᱚᱱᱟ, ᱟᱵᱚ ᱢᱟ ᱥᱟᱞ ᱠᱮ ᱥᱟᱞ ᱵᱚᱱ ᱯᱩᱡᱟᱹᱭᱟ ᱡᱟᱦᱟᱸ ᱠᱚ, ᱛᱚ ᱱᱚᱣᱟ ᱦᱚᱸ ᱱᱮᱪᱟᱨ ᱥᱟᱞᱟᱜ ᱢᱤᱫ ᱤᱭᱟᱹ ᱡᱚᱯᱲᱟᱣ ᱢᱮᱱᱟᱜᱼᱟ᱾ ᱟᱨ ᱪᱮᱫᱟᱜ ᱵᱚᱸᱜᱟ ᱵᱚᱱ ᱢᱮᱛᱟ ᱠᱚ ᱠᱟᱱᱟ, ᱱᱚᱣᱟ ᱦᱚᱸ ᱢᱤᱫᱴᱟᱝ ᱟᱹᱰᱤ ᱢᱟᱨᱟᱝ ᱱᱚᱣᱟ ᱮᱱᱮᱢ ᱢᱮᱱᱟᱜ ᱟᱱ ᱛᱟᱵᱚᱱᱟ᱾ ᱠᱟᱨᱚᱱ ᱥᱤᱧ ᱪᱟᱸᱫᱳ ᱦᱚᱸ ᱪᱮᱫᱟᱜ ᱵᱚᱸᱜᱟ ᱵᱚᱱ ᱢᱮᱛᱟᱭ ᱠᱟᱱᱟ, ᱧᱤᱫᱟᱹ ᱪᱟᱸᱫᱳ ᱦᱚᱸ ᱪᱮᱫᱟᱜ ᱵᱚᱸᱜᱟ ᱵᱚᱱ, ᱠᱟᱨᱚᱱ ᱟᱵᱚ ᱩᱱᱠᱩᱣᱟᱜ ᱡᱟᱦᱟᱸ ᱫᱟᱲᱮ ᱛᱮᱜᱮ ᱛᱮᱦᱮᱧ ᱵᱟᱧᱪᱟᱣ ᱢᱮᱱᱟᱜ ᱵᱚᱱᱟ ᱢᱟᱱᱚᱵ ᱡᱟᱹᱛᱤ᱾ ᱛᱟᱭ ᱩᱱᱠᱩ ᱫᱚ ᱡᱟᱦᱟᱸᱭᱟᱜ ᱨᱤᱱ ᱥᱳᱫᱷ ᱵᱟᱭ ᱜᱟᱱᱚᱜᱼᱟ ᱠᱳᱱᱳ ᱵᱤᱱᱤᱢᱚᱭ ᱛᱮ, ᱩᱱᱠᱩ ᱫᱚ ᱵᱚᱸᱜᱟ ᱵᱟᱨᱟᱵᱟᱨᱤ ᱦᱚᱲ ᱠᱟᱱᱟ ᱠᱚ, ᱥᱮ ᱵᱚᱸᱜᱟ ᱵᱟᱨᱟᱵᱟᱨᱤ ᱠᱚ ᱠᱟᱹᱢᱤ ᱜᱮᱭᱟ᱾ ᱛᱟᱭ ᱥᱟᱱᱛᱟᱞ ᱡᱟᱹᱛᱤ ᱨᱮ ᱟᱹᱜᱤᱞ ᱦᱟᱯᱲᱟᱢ ᱠᱚᱣᱟᱜ ᱡᱟᱦᱟᱸ ᱨᱟᱭᱨᱤᱛ ᱠᱟᱱᱟ, ᱟᱹᱨᱤᱪᱟᱹᱞᱤ ᱠᱟᱱᱟ, ᱚᱱᱟ ᱠᱚ ᱩᱫᱩᱜ ᱪᱮᱫ ᱟᱠᱟᱫ ᱵᱚᱱᱟ ᱟᱵᱚ ᱥᱟᱱᱛᱟᱞ ᱡᱟᱹᱛᱤ, ᱛᱟᱭ ᱩᱱᱠᱩ ᱫᱚ ᱵᱚᱸᱜᱟ ᱵᱩᱨᱩ ᱢᱮᱱᱛᱮᱵᱚᱱ ᱢᱟᱱᱟᱣ ᱵᱟᱛᱟᱣ ᱤᱫᱤ ᱠᱚᱣᱟ ᱛᱮᱦᱮᱧ ᱫᱷᱟᱹᱨᱤᱡ᱾ ᱟᱨ ᱚᱱᱟ ᱡᱟᱭᱡᱩᱜᱽ ᱵᱚᱱ ᱢᱟᱱᱟᱣ ᱤᱫᱤ ᱠᱚᱣᱟ᱾ ᱠᱟᱨᱚᱱ ᱱᱚᱣᱟ ᱨᱮ ᱯᱚᱡᱮᱴᱤᱵᱷ ᱢᱮᱱᱟᱜᱼᱟ᱾ ᱢᱤᱫᱴᱟᱝ ᱡᱩᱫᱤ ᱫᱷᱟᱹᱨᱛᱤ, ᱱᱚᱜᱼᱚᱭ ᱡᱮᱞᱮᱠᱟ ᱫᱷᱟᱹᱨᱛᱤ ᱨᱩᱯ ᱨᱮ ᱡᱟᱦᱮᱨ ᱟᱭᱳ ᱢᱮᱱᱟᱭᱟ, ᱮᱱᱠᱷᱟᱱ ᱱᱚᱜᱼᱚᱭ ᱡᱮ ᱡᱟᱦᱮᱨ ᱟᱭᱳ ᱫᱚ ᱚᱠᱚᱭ ᱠᱟᱱᱟᱭ, ᱱᱚᱣᱟ ᱨᱮᱱᱟᱜ ᱜᱟᱹᱦᱤᱨ ᱛᱮᱛᱮᱫ ᱛᱮ ᱟᱵᱚ ᱵᱟᱵᱚᱱ ᱵᱟᱲᱟᱭᱟ, ᱦᱚᱭᱛᱳ ᱡᱩᱫᱤ ᱵᱚᱱ ᱵᱩᱡᱽ ᱫᱟᱲᱮᱭᱟᱜᱼᱟ, ᱛᱟᱦᱚᱞᱮ ᱟᱵᱚ ᱱᱚᱣᱟ ᱫᱷᱟᱹᱨᱛᱤ ᱨᱮᱱᱟᱜ ᱵᱷᱟᱨᱥᱟᱢᱢᱚ ᱥᱮ ᱫᱷᱟᱹᱨᱛᱤ ᱨᱚᱠᱠᱷᱟ ᱨᱮᱱᱟᱜ ᱥᱮ ᱫᱷᱟᱹᱨᱛᱤ ᱟᱭᱳᱣᱟᱜ ᱟᱨ ᱫᱷᱟᱹᱨᱛᱤ ᱠᱚᱱᱴᱨᱳᱞ ᱨᱮᱱᱟᱜ ᱢᱤᱫᱴᱟᱝ ᱩᱭᱦᱟᱹᱨ ᱵᱷᱟᱵᱽᱱᱟ ᱟᱵᱚᱣᱟᱜ ᱛᱟᱦᱮᱸ ᱦᱤᱡᱩᱜᱼᱟ ᱱᱤᱥᱪᱚᱭ᱾ ᱟᱵᱚ ᱱᱚᱣᱟ ᱨᱮᱱᱟᱜ ᱡᱩᱫᱤ ᱛᱮᱛᱮᱫ ᱛᱮᱫ ᱵᱚᱱ ᱵᱟᱲᱟᱭ ᱫᱟᱲᱮᱭᱟᱜᱼᱟ ᱡᱟᱦᱮᱨ ᱵᱩᱴᱟᱹ ᱨᱮᱱᱟᱜ᱾ ᱮᱱᱠᱷᱟᱱ ᱢᱩᱨᱢᱩ ᱜᱚᱢᱠᱮ, ᱱᱚᱰᱮ ᱴᱚᱯᱤᱠ ᱮᱴᱟᱜ ᱥᱮᱱ ᱪᱟᱞᱟᱜ ᱠᱟᱱᱟ᱾ ᱮᱱᱠᱷᱟᱱ ᱟᱢ ᱡᱟᱦᱟᱸ ᱞᱮᱠᱟᱢ ᱞᱟᱹᱭᱮᱫ ᱛᱟᱦᱮᱱᱟ ᱡᱮ ᱵᱚᱸᱜᱟ ᱫᱟᱲᱮ ᱨᱮᱱᱟᱜ ᱠᱟᱛᱷᱟ, ᱮᱱᱠᱷᱟᱱ ᱵᱚᱸᱜᱟ ᱫᱟᱲᱮ ᱠᱷᱚᱱᱟᱜ ᱯᱨᱟᱠᱨᱤᱛᱤᱠ ᱨᱮ ᱦᱤᱡᱩᱜ ᱠᱟᱱᱟ᱾ ᱯᱨᱟᱠᱨᱤᱛᱤᱠ ᱢᱤᱫᱴᱟᱝ ᱮᱴᱟᱜ ᱥᱟᱵᱡᱮᱠᱴ ᱠᱟᱱᱟ ᱟᱨ ᱵᱚᱸᱜᱟ ᱫᱟᱲᱮ ᱢᱤᱫᱴᱟᱝ ᱮᱴᱟᱜ ᱥᱟᱵᱡᱮᱠᱴ ᱠᱟᱱᱟ᱾ ᱮᱱᱠᱷᱟᱱ ᱴᱚᱯᱤᱠ ᱡᱚᱠᱷᱚᱱ ᱮᱴᱟᱜ ᱥᱮᱱ ᱪᱟᱞᱟᱜᱼᱟ, ᱛᱚᱠᱷᱚᱱ ᱢᱟᱱᱮ ᱜᱟᱞᱢᱟᱨᱟᱣ ᱨᱮᱱᱟᱜ ᱴᱟᱭᱤᱢ ᱮᱴᱟᱜ ᱥᱮᱱ ᱪᱟᱞᱟᱣ ᱜᱚᱫᱚᱜᱼᱟ ᱟᱨ ᱚᱱᱟ ᱴᱟᱭᱤᱢ ᱢᱚᱫᱽᱫᱷᱮ ᱨᱮ ᱥᱤᱢᱤᱛ ᱵᱟᱭ ᱜᱟᱱᱚᱜᱼᱟ᱾ ᱮᱱᱠᱷᱟᱱ ᱦᱚᱸᱜᱼᱚ ᱱᱚᱣᱟ ᱡᱟᱦᱟᱸ ᱦᱟᱸᱜ ᱯᱩᱭᱞᱩ ᱨᱮᱜᱮᱧ ᱦᱤᱡᱩᱜᱼᱟ, ᱤᱧ ᱟᱢᱮᱢ ᱞᱟᱹᱭᱫᱟ ᱵᱚᱸᱜᱟ ᱫᱟᱲᱮ ᱢᱮᱱᱟᱜ ᱟᱠᱟᱫᱟ, ᱟᱫᱚ ᱚᱱᱟᱜᱮ ᱚᱠᱟ ᱞᱮᱠᱟᱨᱮ ᱵᱚᱸᱜᱟ ᱫᱟᱲᱮ ᱢᱮᱱᱟᱜ ᱟᱠᱟᱫᱟ, ᱱᱟᱥᱮᱱᱟᱜ ᱨᱚᱵᱤᱱ ᱜᱚᱢᱠᱮᱭᱟᱜ ᱡᱟᱦᱟᱸ ᱠᱩᱠᱞᱤ ᱛᱟᱭ ᱚᱱᱟᱴᱟᱜ᱾ ᱵᱚᱸᱜᱟ ᱫᱟᱲᱮ ᱡᱟᱦᱟᱸ ᱞᱳᱠᱤᱠ ᱵᱷᱟᱵᱛᱮ ᱵᱚᱸᱜᱟ ᱫᱟᱲᱮ ᱢᱮᱱᱟᱜ, ᱟᱵᱚᱣᱟᱜ ᱡᱟᱦᱟᱸ ᱵᱚᱸᱜᱟ ᱵᱩᱨᱩ ᱵᱚᱱ ᱢᱟᱱᱟᱣ ᱵᱟᱛᱟᱣᱮᱭᱟ, ᱡᱟᱦᱟᱸ ᱵᱚᱱ ᱱᱮᱢᱟᱪᱟᱨᱮᱭᱟ, ᱩᱱᱠᱩᱣᱟᱜ ᱡᱟᱦᱟᱸ ᱞᱳᱠᱤᱠ ᱫᱟᱲᱮ ᱠᱟᱱᱟ, ᱚᱱᱟ ᱵᱟᱨᱮᱛᱮ ᱠᱟᱛᱷᱟᱧ ᱨᱚᱲ ᱠᱟᱱᱟ ᱜᱚᱢᱠᱮ᱾ ᱡᱟᱦᱟᱸ ᱚᱞᱳᱠᱤᱠ ᱠᱟᱛᱷᱟ ᱥᱟᱵ ᱨᱟᱠᱟᱵ ᱮᱭᱟ, ᱚᱱᱠᱟᱱ ᱚᱱᱟ ᱚᱞᱳᱠᱤᱠ ᱤᱫᱤ ᱠᱟᱛᱮ ᱫᱚ ᱵᱟᱹᱧ ᱨᱚᱲ ᱠᱟᱱᱟ᱾ ᱡᱟᱦᱟᱸ ᱞᱳᱠᱤᱠ ᱫᱟᱲᱮ ᱢᱮᱱᱟᱜᱼᱟ, ᱵᱚᱸᱜᱟ ᱵᱩᱨᱩ ᱨᱩᱯ ᱨᱮ ᱡᱟᱦᱟᱸ ᱫᱟᱲᱮ ᱢᱮᱱᱟᱜᱼᱟ᱾ ᱜᱚᱢᱠᱮ, ᱚᱱᱟ ᱫᱚ ᱯᱨᱟᱠᱨᱤᱛᱤᱠ ᱨᱮᱱᱟᱜ ᱫᱟᱲᱮᱢ ᱞᱟᱹᱭᱫᱟ ᱥᱮ ᱵᱚᱸᱜᱟ ᱵᱩᱨᱩ ᱨᱮᱱᱟᱜ ᱫᱟᱲᱮᱢ ᱞᱟᱹᱭᱫᱟ? ᱜᱚᱢᱠᱮ, ᱯᱨᱟᱠᱨᱤᱛᱤᱠ ᱨᱩᱯ ᱨᱮ ᱵᱚᱸᱜᱟ ᱵᱩᱨᱩ ᱢᱮᱱᱟᱜ ᱠᱚᱣᱟ, ᱩᱱᱠᱩᱣᱟᱜ ᱡᱟᱦᱟᱸ ᱫᱟᱲᱮ ᱠᱟᱱᱟ, ᱞᱳᱠᱤᱠ ᱵᱷᱟᱵᱛᱮ, ᱚᱱᱟ ᱠᱟᱛᱷᱟ ᱜᱮ ᱥᱚᱫᱚᱨ ᱠᱟᱱᱟ᱾ ᱨᱚᱵᱤᱱ ᱜᱚᱢᱠᱮ᱾ ᱤᱧ ᱢᱮᱱᱫᱟ ᱵᱟᱝ, ᱩᱱᱤ ᱢᱤᱫᱴᱮᱡ ᱡᱟᱭᱜᱟ ᱨᱮ ᱦᱤᱡᱩᱜᱼᱟ ᱛᱚᱵᱮ ᱛᱚ ᱡᱟᱦᱟᱱᱟᱜ ᱮᱢ ᱞᱟᱹᱭᱟ᱾ ᱴᱷᱤᱠ ᱜᱮᱭᱟ, ᱪᱚᱞᱚ ᱮᱱᱛᱮ ᱨᱮᱦᱚᱸ ᱟᱢ, ᱟᱪᱪᱷᱟ, ᱟᱭᱟᱜ ᱠᱟᱛᱷᱟ ᱮᱠᱥᱯᱞᱮᱱ ᱧᱚᱜ ᱤᱧ᱾ ᱳᱠᱮ, ᱯᱩᱭᱞᱩ ᱠᱟᱛᱷᱟ ᱦᱩᱭᱩᱜ ᱠᱟᱱᱟ, ᱟᱡ ᱮ ᱞᱟᱹᱭ ᱠᱮᱜᱼᱟ ᱡᱮ ᱱᱚᱣᱟ ᱯᱨᱟᱠᱨᱤᱛᱤᱠ ᱜᱮ ᱵᱚᱸᱜᱟ ᱵᱩᱨᱩ ᱞᱮᱠᱟ ᱵᱚ ᱢᱟᱱᱟᱣᱟ᱾ ᱵᱚᱸᱜᱟ ᱵᱩᱨᱩ ᱞᱮᱠᱟ, ᱵᱚᱸᱜᱟ ᱵᱩᱨᱩ ᱫᱚ ᱵᱟᱝ᱾ ᱞᱮᱠᱟ ᱢᱤᱱᱥ ᱦᱩᱭᱩᱜ ᱠᱟᱱᱟ, ᱱᱚᱣᱟ ᱢᱳᱵᱟᱭᱤᱞ ᱞᱮᱠᱟ ᱟᱢᱟᱜ ᱢᱳᱵᱟᱭᱤᱞ ᱧᱮᱞᱚᱜ ᱠᱟᱱᱟ, ᱛᱟᱨ ᱢᱟᱱᱮ ᱱᱚᱣᱟ ᱢᱳᱵᱟᱭᱤᱞ ᱫᱚ ᱟᱢᱟᱜ ᱢᱳᱵᱟᱭᱤᱞ ᱫᱚ ᱵᱟᱝ ᱠᱟᱱᱟ᱾ ᱱᱚᱣᱟ ᱢᱳᱵᱟᱭᱤᱞ ᱫᱚ ᱟᱢᱟᱜ ᱢᱳᱵᱟᱭᱤᱞ ᱞᱮᱠᱟ ᱧᱮᱞᱚᱜ ᱠᱟᱱᱟ, ᱱᱚᱝᱠᱟᱱᱟᱜ ᱞᱟᱹᱭ ᱜᱟᱱᱚᱜᱼᱟ᱾ ᱱᱩᱭ ᱦᱚᱲ ᱫᱚ ᱤᱧ ᱞᱮᱠᱟᱭ ᱧᱮᱞ ᱮᱱᱟ, ᱥᱮ ᱱᱩᱭ ᱦᱚᱲ ᱫᱚ ᱦᱟᱹᱱᱤ ᱞᱮᱠᱟᱭ ᱧᱮᱞᱚᱜ ᱠᱟᱱᱟ, ᱢᱮᱱᱠᱷᱟᱱ ᱩᱱᱤ ᱦᱚᱲ ᱫᱚ ᱵᱟᱝ ᱠᱟᱱᱟᱭ᱾ ᱟᱭᱟᱜ ᱠᱟᱛᱷᱟ ᱨᱮᱜᱮ ᱱᱚᱣᱟ ᱯᱨᱚᱢᱟᱱ ᱮᱫᱟᱭ ᱡᱮ ᱯᱨᱟᱠᱨᱤᱛᱤᱠ ᱫᱚ ᱵᱚᱸᱜᱟ ᱞᱮᱠᱟ᱾ ᱠᱚ ᱢᱟᱱᱟᱣ ᱵᱟᱛᱟᱣᱟ, ᱢᱮᱱᱠᱷᱟᱱ ᱵᱚᱸᱜᱟ ᱫᱚ ᱵᱟᱝ ᱠᱟᱱᱟ᱾ ᱮᱛᱚᱭᱮᱵ ᱟᱭᱟᱜ ᱡᱟᱦᱟᱸ ᱱᱤᱛᱚᱜ ᱞᱟᱹᱭ, ᱟᱨᱦᱚᱸ ᱛᱟᱞᱟᱨᱮ ᱤᱧ ᱵᱟᱹᱧ ᱨᱚᱲᱮᱜᱼᱟ, ᱟᱢ ᱯᱞᱤᱡ᱾ ᱛᱚ ᱠᱟᱛᱷᱟ ᱦᱩᱭᱩᱜ ᱠᱟᱱᱟ, ᱵᱚᱸᱜᱟ ᱞᱮᱠᱟ ᱫᱚ ᱵᱟᱝ ᱠᱟᱱᱟ, ᱱᱚᱣᱟ ᱟᱢᱟᱜ ᱠᱟᱛᱷᱟ ᱠᱷᱚᱱ ᱜᱮ ᱵᱩᱡᱚᱜ ᱠᱟᱱᱟ᱾ ᱠᱷᱟᱹᱞᱤ ᱟᱢ ᱟᱢᱟᱜ ᱠᱟᱛᱷᱟ ᱚᱱᱟᱨᱮ ᱞᱟᱫᱮ ᱥᱟᱱᱟᱭᱮᱫ ᱢᱮᱭᱟ ᱡᱮ ᱯᱨᱟᱠᱨᱤᱛᱤᱠ ᱜᱮ ᱵᱚᱸᱜᱟ ᱞᱮᱠᱟ᱾ ᱯᱨᱟᱠᱨᱤᱛᱤᱠ ᱫᱚ ᱵᱚᱸᱜᱟ ᱞᱮᱠᱟ ᱵᱟᱝ ᱠᱟᱱᱟ, ᱵᱟᱝ ᱠᱟᱱᱟ, ᱠᱟᱱ ᱜᱮ ᱵᱟᱝ ᱠᱟᱱᱟ᱾ ᱢᱤᱫ ᱫᱚᱥᱟᱨ ᱡᱟᱦᱟᱸ ᱟᱢᱮᱢ ᱞᱟᱹᱭ ᱦᱚᱪᱚᱭᱮᱭᱟ ᱡᱮ ᱵᱚᱸᱜᱟ ᱵᱩᱨᱩ ᱨᱮᱱᱟᱜ ᱠᱟᱛᱷᱟ, ᱡᱟᱦᱟᱸ ᱫᱟᱲᱮ ᱨᱮᱱᱟᱜ ᱠᱟᱛᱷᱟ, ᱚᱱᱟ ᱫᱚ ᱯᱨᱟᱠᱨᱤᱛᱤᱠ ᱫᱟᱲᱮ ᱜᱮ ᱵᱚᱸᱜᱟ ᱫᱟᱲᱮ ᱞᱮᱠᱟ᱾ ᱛᱚ ᱱᱚᱣᱟ ᱫᱚ ᱵᱟᱝ ᱠᱟᱱᱟ᱾ ᱟᱢ ᱫᱚ ᱚᱱᱟ ᱫᱚ ᱞᱟᱫᱮ ᱥᱟᱱᱟᱭᱮᱫ ᱢᱮᱭᱟ, ᱟᱢ ᱞᱮᱠᱟᱛᱮ ᱞᱟᱫᱮ ᱫᱟᱲᱮᱭᱟᱜ ᱟᱢ, ᱪᱮᱫ ᱦᱚᱸ ᱯᱨᱚᱵᱞᱮᱢ ᱵᱟᱹᱱᱩᱜᱼᱟ᱾ ᱢᱮᱱᱠᱷᱟᱱ ᱟᱞᱮ ᱨᱮᱥᱱᱟᱞ ᱠᱚ ᱥᱟᱶᱛᱮ ᱡᱩᱫᱤ ᱱᱚᱝᱠᱟᱱᱟᱜ ᱴᱚᱯᱤᱠ ᱨᱮ ᱰᱤᱵᱮᱴ ᱦᱩᱭᱩᱜᱼᱟ, ᱟᱞᱮ ᱥᱤᱫᱷᱟᱹ ᱞᱮ ᱞᱟᱹᱭᱟ, ᱱᱚᱝᱠᱟᱱ ᱦᱚᱲ ᱫᱚ ᱟᱱᱫᱷᱵᱷᱚᱠᱛᱚ ᱦᱚᱲ ᱠᱟᱱᱟ ᱠᱚ, ᱰᱟᱭᱨᱮᱠᱴ᱾ ᱪᱮᱫ ᱦᱚᱸ ᱟᱹᱪᱩᱨ ᱟᱹᱪᱩᱨ ᱛᱮ, ᱡᱤᱞᱟᱹᱯᱤ ᱞᱮᱠᱟ ᱟᱹᱪᱩᱨ ᱟᱹᱪᱩᱨ ᱛᱮ ᱤᱧ ᱫᱚ ᱵᱟᱹᱧ ᱨᱚᱲᱟ᱾ ᱰᱟᱭᱨᱮᱠᱴ ᱦᱩᱭᱩᱜ ᱠᱟᱱᱟ ᱟᱱᱫᱷᱵᱷᱚᱠᱛᱚ ᱨᱮᱱᱟᱜ ᱩᱯᱨᱩᱢ ᱠᱟᱱᱟ, ᱡᱟᱦᱟᱸ ᱯᱨᱟᱠᱨᱤᱛᱤᱠ᱾ ᱱᱚᱛᱮᱢ ᱞᱟᱹᱭᱮᱜᱼᱟ ᱯᱨᱟᱠᱨᱤᱛᱤᱠ ᱫᱚ ᱞᱳᱠᱤᱠ ᱞᱮᱠᱟᱛᱮ᱾ ᱟᱨᱮ, ᱡᱟᱦᱟᱸ ᱴᱷᱮᱱ ᱞᱳᱠᱤᱠ ᱢᱮᱱᱟᱜᱼᱟ, ᱚᱸᱰᱮ ᱵᱚᱸᱜᱟ ᱵᱩᱨᱩ ᱨᱮᱱᱟᱜ ᱪᱮᱫ ᱦᱚᱸ ᱴᱷᱟᱶ ᱵᱟᱹᱱᱩᱜᱼᱟ᱾ ᱚᱱᱟ ᱫᱚ ᱞᱳᱠᱤᱠ ᱞᱳᱠᱤᱠ, ᱯᱨᱟᱠᱨᱤᱛᱤᱠ ᱯᱨᱟᱠᱨᱤᱛᱤᱠ, ᱱᱮᱪᱟᱨᱟᱞ ᱱᱮᱪᱟᱨᱟᱞ᱾ ᱚᱸᱰᱮ ᱯᱷᱤᱨ ᱟᱢ ᱵᱚᱸᱜᱟ ᱵᱩᱨᱩ ᱦᱟᱱᱟ ᱱᱟᱣᱟ ᱥᱟᱴᱟᱣ ᱠᱟᱛᱮ ᱪᱮᱫ ᱯᱨᱚᱢᱟᱱ ᱥᱟᱱᱟᱭᱮᱫ ᱢᱮᱭᱟ ᱡᱮ ᱯᱨᱟᱠᱨᱤᱛᱤᱠ ᱜᱮ ᱤᱧ ᱵᱚᱸᱜᱟᱧ ᱞᱟᱹᱭ ᱦᱚᱪᱚᱭᱮᱭᱟ? ᱛᱟᱨ ᱢᱟᱱᱮ ᱟᱢᱟᱜ ᱵᱚᱸᱜᱟ ᱵᱩᱨᱩ, ᱟᱢ ᱡᱟᱦᱟᱸ ᱵᱚᱸᱜᱟ ᱠᱟᱛᱷᱟᱢ ᱞᱟᱹᱭᱮᱜᱼᱟ, ᱚᱱᱟ ᱵᱚᱸᱜᱟ ᱠᱟᱛᱷᱟ ᱜᱮᱛᱚ ᱮᱲᱮ ᱠᱟᱛᱷᱟ ᱠᱟᱱᱟ᱾ ᱥᱤᱫᱷᱟᱹ ᱰᱤᱱᱟᱭᱤᱝ, ᱯᱩᱨᱟᱹ ᱰᱤᱱᱟᱭᱤᱝ, ᱮᱠᱵᱟᱨᱮ ᱥᱴᱤᱞ ᱥᱴᱮᱢᱤᱝ ᱢᱟᱨᱟᱣᱮᱜᱼᱟ᱾ ᱚᱱᱟ ᱵᱚᱸᱜᱟ ᱠᱟᱛᱷᱟ ᱜᱮ ᱮᱲᱮ ᱠᱟᱛᱷᱟ ᱠᱟᱱᱟ, ᱟᱱᱫᱷᱵᱤᱥᱣᱟᱥ ᱠᱟᱛᱷᱟ ᱠᱟᱱᱟ, ᱟᱸᱫᱷᱟ ᱯᱟᱹᱛᱭᱟᱹᱣ ᱦᱚᱲ ᱠᱚᱣᱟᱜ ᱜᱟᱞᱢᱟᱨᱟᱣ ᱠᱟᱱᱟ, ᱟᱨ ᱪᱮᱫ ᱜᱮ ᱵᱟᱝ ᱠᱟᱱᱟ᱾ ᱴᱷᱤᱠ ᱜᱮᱭᱟ, ᱤᱱᱟᱹᱜ ᱜᱮ ᱠᱷᱟᱴᱚ ᱢᱟᱪᱷᱟᱛᱮ᱾ ᱠᱟᱱᱟ, ᱮᱱᱠᱷᱟᱱ ᱚᱠᱟ ᱴᱷᱮᱱ ᱟᱸᱫᱷᱟ ᱯᱟᱹᱛᱭᱟᱹᱣ, ᱱᱚᱣᱟ ᱠᱟᱹᱴᱤᱡ ᱯᱨᱚᱢᱟᱱ ᱞᱟᱹᱭ ᱦᱚᱪᱚᱣᱟᱭ ᱢᱮ ᱡᱮ ᱚᱠᱟ ᱴᱷᱮᱱ ᱟᱸᱫᱷᱟ ᱯᱟᱹᱛᱭᱟᱹᱣ᱾ ᱤᱧ ᱡᱮ ᱵᱚᱸᱜᱟ ᱨᱩᱯ ᱛᱤᱧ ᱞᱟᱹᱭ ᱠᱮᱫᱮᱭᱟ ᱥᱮ ᱯᱩᱨᱟᱹ ᱵᱩᱴᱟᱹ ᱵᱩᱴᱟᱹᱧ ᱞᱟᱹᱭ ᱠᱮᱫᱟ ᱡᱮ ᱢᱟᱨᱟᱝ ᱵᱩᱨᱩ ᱫᱚ ᱚᱠᱚᱭ ᱨᱩᱯ ᱨᱮ ᱢᱮᱱᱟᱭᱟ, ᱡᱟᱦᱮᱨ ᱟᱭᱳ ᱫᱚ ᱚᱠᱚᱭ ᱨᱩᱯ ᱨᱮ, ᱞᱮᱠᱟ ᱯᱷᱮᱠᱟᱱᱟᱜ ᱠᱟᱛᱷᱟ ᱫᱚ ᱵᱟᱹᱧ ᱞᱟᱹᱭ ᱠᱟᱜᱼᱟ᱾ ᱦᱳᱭᱛᱳ ᱠᱟᱛᱷᱟ ᱨᱚᱲ ᱟᱠᱟᱱᱟ, ᱮᱱᱠᱷᱟᱱ ᱵᱩᱴᱟᱹ ᱵᱩᱴᱟᱹᱧ ᱞᱟᱹᱭ ᱟᱠᱟᱜᱼᱟ᱾ ᱮᱱᱠᱷᱟᱱ ᱱᱚᱣᱟ ᱨᱮ ᱚᱠᱟᱨᱮ ᱟᱸᱫᱷᱟ ᱯᱟᱹᱛᱭᱟᱹᱣ ᱞᱮᱠᱟᱛᱮ ᱤᱧ ᱫᱮᱵᱟ ᱥᱮᱵᱟᱭ ᱠᱟᱱᱟ, ᱱᱚᱣᱟ ᱯᱨᱚᱢᱟᱱ ᱩᱫᱩᱜ ᱢᱮ ᱥᱮ, ᱯᱨᱚᱢᱟᱱ ᱩᱫᱩᱜ ᱢᱮ ᱥᱮ, ᱯᱨᱚᱢᱟᱱ, ᱮᱵᱷᱤᱰᱮᱱᱥ ᱩᱫᱩᱜ ᱢᱮ ᱡᱮ ᱥᱤᱧ ᱪᱟᱸᱫᱳ ᱜᱮ ᱢᱟᱨᱟᱝ ᱵᱩᱨᱩ ᱠᱟᱱᱟ᱾ ᱱᱚᱣᱟ ᱨᱮᱱᱟᱜ ᱮᱵᱷᱤᱰᱮᱱᱥ ᱩᱫᱩᱜ ᱢᱮ ᱥᱮ᱾ ᱟᱢ ᱴᱷᱮᱱ ᱡᱟᱦᱟᱱᱟᱜ ᱮᱵᱷᱤᱰᱮᱱᱥ ᱢᱮᱱᱟᱜᱼᱟ? ᱢᱮᱱᱟᱜᱼᱟ᱾ ᱤᱧ ᱦᱚᱸᱛᱚᱧ ᱞᱟᱹᱭ ᱫᱟᱲᱮᱭᱟᱜᱼᱟ, ᱤᱧᱟᱹᱜ ᱚᱲᱟᱜ, ᱦᱮᱸ? ᱢᱮᱱᱟᱜᱼᱟ, ᱢᱮᱱᱟᱜᱼᱟ᱾ 5 ᱢᱤᱱᱤᱴ ᱴᱟᱭᱤᱢᱤᱧ ᱮᱢᱟᱢ ᱠᱟᱱᱟ, ᱚᱱ ᱨᱮᱠᱚᱨᱰ ᱟᱢ ᱯᱨᱚᱢᱟᱱ ᱩᱫᱩᱜ ᱢᱮ᱾ Open the challenge. 5 minute ᱴᱟᱭᱤᱢᱤᱧ ᱮᱢᱟᱢ ᱠᱟᱱᱟ᱾ ᱦᱮᱞᱳ᱾ ᱦᱮᱞᱳ᱾ ᱫᱮᱵᱟᱥᱤᱥ, ᱟᱢᱟᱜ ᱨᱚᱲ ᱵᱟᱝ ᱟᱸᱡᱚᱢᱚᱜ ᱠᱟᱱᱟ, ᱠᱤᱱᱛᱩ ᱟᱢ ᱛᱟᱞᱟᱨᱮ ᱢᱮᱱᱟᱢᱟ, ᱟᱢᱟᱜ ᱨᱚᱲ ᱵᱟᱝ ᱟᱸᱡᱚᱢᱚᱜ ᱠᱟᱱᱟ᱾ ᱤᱧ ᱢᱮᱱᱮᱫ ᱠᱟᱱ ᱜᱮᱭᱟ, ᱢᱩᱨᱢᱩ ᱜᱚᱝᱠᱮ, ᱢᱟ ᱠᱟᱛᱷᱟ ᱫᱚᱦᱚᱭ ᱢᱮ, 5 ᱢᱤᱱᱤᱴ ᱴᱟᱭᱤᱢ ᱮᱢ ᱧᱟᱢ ᱮᱫᱟ, ᱱᱤᱛᱚᱜ ᱵᱟᱡᱟᱜ ᱠᱟᱱᱟ 40 ᱠᱷᱚᱱᱟᱜ᱾ ᱦᱳᱭ, ᱡᱟᱦᱟᱸ ᱵᱚᱸᱜᱟ, ᱥᱤᱧ ᱪᱟᱸᱫᱳ ᱜᱮ, ᱱᱟᱥᱮᱭᱟᱜ ᱟᱸᱡᱚᱢ ᱞᱮᱢ, ᱱᱟᱥᱮᱭᱟᱜ ᱟᱸᱡᱚᱢ ᱞᱮᱢ, ᱱᱟᱥᱮᱭᱟᱜ ᱟᱸᱡᱚᱢ ᱞᱮᱢ᱾ ᱥᱤᱧ ᱪᱟᱸᱫᱳ ᱜᱮ ᱢᱟᱨᱟᱝ ᱵᱩᱨᱩ ᱠᱟᱱᱟᱭ, ᱟᱢ ᱴᱷᱮᱱ ᱪᱮᱫ ᱮᱵᱷᱤᱰᱮᱱᱥ ᱢᱮᱱᱟᱜᱼᱟ? ᱢᱟᱲᱟᱝ ᱮᱵᱷᱤᱰᱮᱱᱥ ᱥᱚᱫᱚᱨ ᱢᱮ, ᱮᱠᱥᱯᱞᱮᱱ ᱫᱚ ᱟᱞᱚᱢ ᱪᱟᱞᱟᱜᱼᱟ, ᱮᱵᱷᱤᱰᱮᱱᱥ ᱫᱮᱱ᱾ ᱚᱱᱟᱜᱤᱧ ᱞᱟᱹᱭᱟᱢ ᱠᱟᱱᱟ ᱜᱚᱝᱠᱮ, ᱚᱱᱟᱜᱮ᱾ ᱟᱢ ᱴᱷᱮᱱ ᱢᱮᱱᱟᱜᱼᱟ ᱥᱮ ᱵᱟᱝ? ᱮᱠᱥᱯᱞᱮᱱ ᱫᱚ ᱵᱟᱝ ᱪᱟᱭ, ᱮᱠᱥᱯᱞᱮᱱ ᱫᱚ ᱵᱟᱝ ᱪᱟᱭ, ᱯᱨᱩᱯᱷ ᱪᱟᱭ᱾ ᱮᱠᱥᱯᱞᱮᱱ᱾ ᱢᱩᱨᱢᱩ ᱜᱚᱝᱠᱮ, ᱟᱢ ᱡᱟᱦᱟᱸ ᱞᱮᱠᱟᱢ ᱞᱟᱹᱭ ᱠᱮᱫᱟ ᱦᱟᱸᱜ, ᱥᱤᱧ ᱪᱟᱸᱫᱳ ᱜᱮ ᱢᱟᱨᱟᱝ ᱵᱩᱨᱩ ᱠᱟᱱᱟᱭ, ᱟᱫᱚ ᱦᱚᱸᱜᱼᱚᱭ ᱱᱚᱣᱟ ᱱᱟᱥᱮᱱᱟᱜ ᱟᱢ ᱞᱟᱹᱭ ᱢᱮ, ᱱᱚᱣᱟ ᱨᱮᱭᱟᱜ ᱯᱨᱚᱢᱟᱱ ᱪᱮᱫ ᱠᱟᱱᱟ, ᱚᱱᱟᱜᱮ ᱞᱟᱹᱭ ᱫᱟ, ᱮᱠᱥᱯᱞᱮᱱ ᱫᱚ ᱵᱟᱝᱟ, ᱯᱨᱚᱢᱟᱱ ᱪᱮᱫ ᱠᱟᱱᱟ? ᱯᱨᱚᱢᱟᱱ ᱢᱮᱱᱟᱜ ᱮᱢ ᱞᱟᱹᱭ ᱠᱮᱫᱟ᱾ ᱦᱳᱭ, ᱦᱳᱭ, ᱯᱨᱚᱢᱟᱱ ᱢᱮᱱᱟᱜᱼᱟ ᱡᱟᱦᱟᱸ ᱠᱟᱛᱷᱟ᱾ ᱵᱚᱸᱜᱟ ᱵᱩᱨᱩ ᱫᱚ ᱥᱤᱧ ᱪᱟᱸᱫᱳ ᱵᱚᱸᱜᱟ ᱵᱩᱨᱩ ᱟᱵᱚᱣᱟᱜ ᱡᱟᱦᱟᱸ ᱱᱟᱜᱟᱢ ᱢᱮᱱᱟᱜᱼᱟ᱾ ᱵᱟᱝᱟ, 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 ᱟᱨᱦᱚᱸ ᱠᱟᱛᱷᱟ ᱵᱟᱢ ᱵᱩᱡᱷᱟᱹᱣ ᱞᱮᱫᱟ, ᱮᱴᱟᱜ ᱥᱮᱱᱮᱢ ᱤᱫᱤᱭᱮᱫᱟ᱾ ᱚᱱᱠᱟᱢ ᱤᱫᱤ ᱞᱮᱠᱷᱟᱱ ᱫᱚ ᱜᱟᱞᱢᱟᱨᱟᱣ ᱟᱹᱰᱤ ᱜᱷᱟᱹᱲᱤᱡ ᱪᱟᱞᱟᱜᱼᱟ᱾ ᱟᱢ ᱫᱚ ᱥᱚᱡᱷᱮ ᱥᱚᱡᱷᱮ ᱱᱚᱰᱮ ᱡᱟᱦᱟᱸᱢ ᱞᱟᱹᱭ ᱠᱮᱫᱟ ᱡᱮ ᱥᱤᱧ ᱪᱟᱸᱫᱳ ᱜᱮ ᱢᱟᱨᱟᱝ ᱵᱩᱨᱩ ᱠᱟᱱᱟᱭ, ᱚᱱᱟ ᱨᱮᱭᱟᱜ ᱯᱨᱚᱢᱟᱱ ᱢᱮᱱᱟᱜ ᱟᱠᱟᱫᱟ, ᱚᱱᱟᱴᱟᱜ ᱜᱮ᱾ ᱥᱤᱧ ᱪᱟᱸᱫᱳ ᱜᱮ ᱢᱟᱨᱟᱝ ᱵᱩᱨᱩ ᱠᱟᱱᱟᱭ, ᱱᱚᱣᱟ ᱨᱮᱱᱟᱜ ᱯᱨᱚᱢᱟᱱ? ᱦᱳᱭ, ᱚᱱᱟᱢ ᱞᱟᱹᱭ ᱠᱮᱫᱟ, ᱢᱮᱱᱟᱜᱼᱟ ᱟᱢ ᱴᱷᱮᱱ ᱯᱨᱚᱢᱟᱱ᱾ ᱦᱳᱭ, ᱥᱤᱧ ᱪᱟᱸᱫᱳ, ᱚᱱᱟ ᱜᱮᱛᱚᱧ ᱞᱟᱹᱭᱮᱜᱼᱟ ᱡᱮ ᱪᱮᱫ ᱠᱷᱟᱹᱛᱤᱨ ᱢᱟᱨᱟᱝ ᱵᱩᱨᱩ ᱠᱟᱱᱟᱭ? ᱠᱟᱨᱚᱱ ᱟᱵᱚ ᱡᱚᱠᱷᱚᱱ ᱩᱱᱤ ᱢᱟᱨᱟᱝ ᱵᱩᱨᱩᱣᱟᱜ ᱧᱩᱛᱩᱢ ᱵᱚᱱ ᱧᱟᱢ ᱠᱮᱜᱼᱟ, ᱢᱟᱨᱟᱝ ᱵᱩᱨᱩᱣᱟᱜ ᱡᱟᱦᱟᱸ ᱵᱚᱸᱜᱟ ᱡᱟᱦᱟᱸ ᱚᱱᱟ ᱫᱚ ᱵᱟᱝᱟ ᱜᱚᱝᱠᱮ, ᱟᱢ ᱫᱚ ᱮᱠᱥᱯᱞᱮᱱ ᱮᱫᱟᱢ᱾ ᱜᱚᱝᱠᱮ, ᱟᱢ ᱫᱚᱢ ᱮᱠᱥᱯᱞᱮᱱ ᱮᱫᱟᱢ, ᱟᱢ ᱫᱚᱢ ᱞᱟᱹᱭ ᱠᱮᱫᱟ ᱯᱨᱚᱢᱟᱱᱮᱢ ᱫᱮᱠᱷᱟᱣᱟ᱾ ᱟᱞᱚᱢ ᱮᱠᱥᱯᱞᱮᱱᱟ᱾ ᱱᱟᱥᱮ ᱱᱟᱥᱮ ᱤᱠᱟᱹᱧ ᱠᱷᱚᱡᱚᱜ ᱠᱟᱱᱟ, SMB live ᱴᱷᱮᱱ, ᱢᱩᱨᱢᱩ ᱜᱚᱝᱠᱮ ᱴᱷᱮᱱ ᱦᱚᱸ ᱤᱠᱟᱹᱧ ᱠᱷᱚᱡᱚᱜ ᱠᱟᱱᱟ᱾ ᱢᱩᱨᱢᱩ ᱜᱚᱝᱠᱮ, ᱟᱢ ᱴᱷᱮᱱ ᱯᱨᱚᱢᱟᱱ ᱢᱮᱱᱟᱜᱼᱟ ᱥᱮ ᱵᱟᱝ? ᱟᱢ ᱢᱮᱱ ᱠᱷᱟᱱ ᱯᱨᱚᱢᱟᱱ ᱢᱮᱱᱟᱜᱼᱟ᱾ ᱱᱤᱛᱚᱜ ᱱᱚᱣᱟ ᱠᱞᱤᱭᱟᱨ ᱢᱮ, ᱟᱢ ᱴᱷᱮᱱ ᱢᱮᱱᱟᱜᱼᱟ ᱥᱮ ᱵᱟᱝ? ᱡᱩᱫᱤ ᱵᱟᱹᱱᱩᱜᱼᱟ, ᱚᱱᱟ ᱞᱟᱹᱭ ᱢᱮ ᱡᱮ, "ᱜᱚᱝᱠᱮ, ᱤᱧ ᱫᱚ ᱚᱱᱟ ᱫᱚ ᱨᱚᱲ ᱨᱚᱲ ᱛᱤᱧ ᱨᱚᱲ ᱛᱟᱵ ᱟᱠᱟᱫᱼᱟ, ᱯᱨᱚᱢᱟᱱ ᱢᱮᱱᱟᱜᱼᱟ ᱢᱮᱱᱛᱮ, ᱯᱨᱚᱢᱟᱱ ᱫᱚ ᱵᱟᱹᱱᱩᱜᱼᱟ, ᱤᱧ ᱴᱷᱮᱱ ᱮᱠᱥᱯᱞᱮᱱ ᱢᱮᱱᱟᱜᱼᱟ᱾" ᱚᱠᱟᱴᱟᱜ ᱢᱮᱱᱟᱜᱼᱟ ᱟᱢ ᱴᱷᱮᱱ? ᱮᱠᱥᱯᱞᱮᱱ ᱢᱮᱱᱟᱜᱼᱟ, ᱮᱠᱥᱯᱞᱮᱱᱮᱥᱚᱱ ᱢᱮᱱᱟᱜᱼᱟ, ᱥᱮ ᱟᱢ ᱴᱷᱮᱱ ᱯᱨᱩᱯᱷ ᱢᱮᱱᱟᱜᱼᱟ? ᱚᱠᱟᱴᱟᱜ ᱢᱮᱱᱟᱜᱼᱟ? ᱱᱚᱣᱟ ᱠᱞᱤᱭᱟᱨ ᱢᱮ᱾ ᱦᱳᱭ᱾ ᱟᱫᱚ ᱜᱚᱢᱠᱮ, ᱡᱟᱦᱟᱸ ᱯᱨᱚᱢᱟᱱ ᱫᱚ ᱨᱤᱥᱟᱨᱪ ᱛᱟᱞᱟᱛᱮ, ᱟᱹᱱ ᱟᱹᱨᱤ ᱛᱟᱞᱟᱛᱮ ᱯᱨᱚᱢᱟᱱᱚᱜ ᱠᱟᱱᱟ᱾ ᱡᱟᱦᱟᱸ ᱠᱚ ᱨᱟᱭᱨᱤᱛ ᱢᱮᱱᱟᱜᱼᱟ ᱜᱚᱢᱠᱮ, ᱚᱠᱚᱭ ᱪᱮᱫ ᱠᱚ ᱞᱟᱹᱭ ᱠᱮᱫᱟ, ᱚᱠᱚᱭ ᱪᱮᱫ ᱠᱚ ᱢᱚᱱᱮ ᱠᱮᱫᱟ, ᱚᱱᱟ ᱫᱚ ᱯᱨᱚᱢᱟᱱ ᱫᱚ ᱵᱟᱝ ᱠᱟᱱᱟ᱾ ᱫᱤᱥᱚᱢ ᱦᱚᱲ ᱠᱚ ᱢᱟᱱᱟᱣ ᱠᱮᱭᱟ, ᱚᱱᱟ ᱫᱚ ᱯᱨᱚᱢᱟᱱ ᱫᱚ ᱵᱟᱝ ᱠᱟᱱᱟ᱾ ᱯᱨᱚᱢᱟᱱ ᱱᱟᱥᱮ ᱤᱧ ᱞᱟᱹᱭᱫᱟ, ᱤᱠᱟᱹ ᱠᱷᱚᱡ ᱠᱟᱛᱮ ᱤᱧ ᱞᱟᱹᱭᱫᱟ, ᱟᱢ ᱴᱷᱮᱱ ᱦᱚᱸ ᱤᱠᱟᱹᱧ ᱠᱷᱚᱡᱚᱜ ᱠᱟᱱᱟ, SNB ᱴᱷᱮᱱ ᱦᱚᱸ ᱤᱠᱟᱹᱧ ᱠᱷᱚᱡᱚᱜ ᱠᱟᱱᱟ᱾ ᱟᱢᱮᱢ ᱢᱮᱱᱫᱟ ᱥᱤᱧ ᱪᱟᱸᱫᱳ ᱢᱟᱨᱟᱝ ᱵᱩᱨᱩ ᱠᱟᱱᱟ, ᱱᱚᱣᱟ ᱨᱮᱱᱟᱜ ᱯᱨᱚᱢᱟᱱ ᱢᱮᱱᱟᱜᱼᱟ᱾ ᱯᱨᱚᱢᱟᱱ ᱢᱮᱱᱟᱜᱼᱟ ᱢᱟᱱᱮ ᱱᱤᱥᱪᱚᱭ ᱢᱮᱱᱟᱜᱼᱟ᱾ ᱤᱧ ᱴᱷᱮᱱ ᱢᱳᱵᱟᱭᱤᱞ ᱢᱮᱱᱟᱜᱼᱟ, ᱱᱚᱣᱟ ᱨᱮᱱᱟᱜ ᱯᱨᱚᱢᱟᱱ ᱢᱮᱱᱟᱜᱼᱟ᱾ ᱱᱚᱜᱼᱚᱭ ᱤᱧ ᱩᱫᱩᱜ ᱠᱮᱫᱟ, ᱱᱚᱜᱼᱚᱭ ᱤᱧᱟᱹᱜ ᱢᱳᱵᱟᱭᱤᱞ, ᱤᱧᱟᱹᱜ ᱱᱚᱜᱼᱚᱭ ᱢᱳᱵᱟᱭᱤᱞ, ᱱᱚᱣᱟ ᱤᱧᱟᱹᱜ ᱯᱨᱚᱢᱟᱱ᱾ ᱤᱧ ᱴᱷᱮᱱ ᱢᱟᱣᱩᱥ ᱢᱮᱱᱟᱜᱼᱟ, ᱱᱚᱜᱼᱚᱭ ᱛᱤᱧ ᱢᱟᱣᱩᱥ, ᱱᱚᱣᱟ ᱤᱧᱟᱹᱜ ᱯᱨᱚᱢᱟᱱ᱾ ᱤᱧ ᱴᱷᱮᱱ ᱥᱴᱮᱱᱰ ᱢᱮᱱᱟᱜᱼᱟ, ᱠᱮᱢᱮᱨᱟ ᱥᱴᱮᱱᱰ ᱢᱳᱵᱟᱭᱤᱞ ᱨᱮᱱᱟᱜ, ᱱᱚᱣᱟ ᱤᱧᱟᱹᱜ ᱯᱨᱚᱢᱟᱱ᱾ ᱟᱢ ᱴᱷᱮᱱ ᱥᱤᱧ ᱪᱟᱸᱫᱳ ᱜᱮ ᱢᱟᱨᱟᱝ ᱵᱩᱨᱩ ᱠᱟᱱᱟᱭ, ᱱᱚᱝᱠᱟᱱᱟᱜ ᱡᱟᱦᱟᱱᱟᱜ ᱯᱨᱚᱢᱟᱱ ᱟᱢ ᱴᱷᱮᱱ ᱢᱮᱱᱟᱜᱼᱟ ᱥᱮ? ᱡᱩᱫᱤ ᱵᱟᱹᱱᱩᱜᱼᱟ, ᱯᱨᱚᱢᱟᱱ ᱫᱚ ᱟᱞᱚᱢ ᱞᱟᱹᱭᱟ, ᱞᱟᱹᱭ ᱢᱮ ᱮᱠᱥᱯᱞᱮᱱᱮᱥᱚᱱ ᱢᱮᱱᱟᱜᱼᱟ᱾ ᱱᱚᱣᱟ ᱫᱚ ᱢᱟᱱᱟᱣ ᱵᱟᱛᱟᱣ ᱜᱟᱱᱚᱜᱼᱟ᱾ ᱯᱨᱚᱢᱟᱱᱮᱢ ᱞᱟᱹᱭᱟ ᱟᱨ ᱮᱠᱥᱯᱞᱮᱱᱮᱥᱚᱱ ᱮᱢ ᱮᱢᱟ, ᱱᱚᱣᱟ ᱫᱚ ᱵᱟᱭ ᱜᱟᱱᱚᱜᱼᱟ᱾ ᱚᱱᱟ ᱪᱮᱨᱤ ᱠᱤᱯᱤᱝ ᱠᱚ ᱞᱟᱹᱭᱟ᱾ ᱱᱚᱣᱟ ᱪᱮᱨᱤ ᱠᱤᱯᱤᱝ ᱨᱚᱵᱤᱱ ᱦᱮᱢᱵᱨᱚᱢ ᱥᱟᱶᱛᱮ ᱵᱟᱭ ᱪᱟᱹᱞᱩᱜᱼᱟ᱾ ᱯᱞᱤᱡ, ᱱᱚᱣᱟ ᱠᱟᱹᱴᱤᱡ ᱢᱮᱱᱴᱮᱱᱮᱱᱥ ᱛᱟᱵᱚᱱ᱾ ᱪᱚᱞᱚ, ᱮᱠᱟᱞ ᱚᱠᱛᱚ ᱮᱠᱟᱞ ᱠᱷᱟᱴᱚ ᱜᱮᱭᱟ, ᱱᱚᱰᱮᱧ ᱵᱩᱡᱷᱟᱹᱣ ᱫᱟᱲᱮᱭᱟᱜ ᱠᱟᱱᱟ ᱴᱚᱯᱤᱠ ᱮᱴᱟᱜ ᱥᱮᱱ ᱪᱟᱞᱟᱜ ᱠᱟᱱᱟ᱾ ᱤᱧ ᱡᱟᱹᱥᱛᱤ ᱜᱷᱟᱹᱲᱤᱡ ᱟᱫᱚ ᱵᱟᱹᱧ ᱡᱮᱞᱮᱧᱟ ᱱᱚᱣᱟ ᱜᱟᱞᱢᱟᱨᱟᱣ, ᱤᱧ ᱴᱷᱟᱹᱣᱠᱟᱹ ᱫᱟᱲᱮᱭᱟᱜ ᱠᱟᱱᱟ᱾ ᱮᱱᱠᱷᱟᱱ ᱢᱩᱨᱢᱩ ᱜᱚᱢᱠᱮ, ᱪᱮᱫ ᱮᱢ ᱞᱟᱹᱭ ᱫᱟ ᱞᱟᱹᱭ ᱢᱮ? ᱦᱳᱭ, ᱟᱫᱚ ᱡᱟᱦᱟᱸ ᱠᱟᱛᱷᱟ ᱞᱟᱹᱭᱮᱫᱼᱟᱭ, ᱡᱟ ᱮᱠᱥᱯᱞᱮᱱ ᱮᱫ ᱟᱹᱧ, ᱡᱟᱭᱦᱳᱠ, ᱟᱫᱚ ᱚᱱᱟ ᱠᱟᱛᱷᱟ ᱫᱚ ᱡᱟᱦᱟᱸ ᱱᱤᱛᱚᱜ ᱡᱟᱦᱟᱸ ᱠᱟᱛᱷᱟ ᱢᱮᱱ ᱡᱟᱭᱜᱟ ᱠᱷᱚᱱᱟᱜ ᱟᱵᱚ ᱵᱟᱵᱚᱱ ᱪᱟᱞᱟᱜ ᱠᱟᱱᱟ, ᱠᱟᱨᱚᱱ ᱵᱚᱸᱜᱟ, ᱤᱧ ᱯᱨᱚᱛᱷᱚᱢᱚᱛᱚᱧ ᱞᱟᱹᱭ ᱟᱠᱟᱫᱼᱟ ᱡᱮ ᱵᱟᱝ, ᱱᱚᱣᱟ ᱞᱟᱦᱟ ᱞᱟᱹᱭ ᱞᱮᱢ, ᱟᱢ ᱴᱷᱮᱱ ᱯᱨᱚᱢᱟᱱ, ᱵᱟᱵᱟ, ᱱᱟᱥᱮ ᱰᱤᱵᱮᱴ ᱠᱟᱱᱟ ᱱᱚᱣᱟ ᱫᱚ, ᱟᱢ ᱴᱷᱮᱱ ᱯᱨᱚᱢᱟᱱ ᱢᱮᱱᱟᱜᱼᱟ ᱥᱮ ᱵᱟᱝ? ᱦᱳᱭ, ᱚᱱᱟ ᱜᱮᱞᱟᱝ ᱩᱫᱩᱜ ᱟᱢ ᱠᱟᱱᱟ, ᱯᱨᱚᱢᱟᱱ ᱫᱚ ᱪᱮᱫ ᱠᱟᱱᱟ? ᱡᱮ ᱥᱤᱧ ᱪᱟᱸᱫᱳ ᱟᱨ ᱢᱟᱨᱟᱝ ᱵᱩᱨᱩ ᱨᱩᱯ ᱛᱮ ᱪᱮᱫᱟᱜ, ᱢᱟᱱᱮ ᱡᱷᱚᱛᱚ ᱠᱷᱚᱱᱟᱜ ᱢᱟᱨᱟᱝ ᱵᱚᱸᱜᱟ ᱠᱟᱱᱟᱭ ᱟᱵᱚ ᱥᱤᱧ ᱪᱟᱸᱫᱳ᱾ ᱵᱟᱝᱟ, ᱢᱩᱨᱢᱩ ᱜᱚᱢᱠᱮ, ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱢ ᱞᱟᱹᱭ ᱠᱮᱫᱟ ᱡᱮ ᱯᱨᱚᱢᱟᱱ ᱢᱮᱱᱟᱜ ᱟᱠᱟᱫᱟ, ᱟᱫᱚ ᱚᱱᱟ ᱜᱮ ᱨᱚᱵᱤᱱ ᱜᱚᱢᱠᱮ ᱵᱟᱲᱟᱭ ᱥᱟᱱᱟᱭᱮ ᱠᱟᱱ ᱛᱟᱦᱮᱸᱫ ᱡᱮ ᱟᱢ ᱴᱷᱮᱱ ᱯᱨᱚᱢᱟᱱ ᱢᱮᱱᱟᱜ ᱟᱠᱟᱫᱟ ᱥᱮ ᱟᱢᱮᱢ ᱮᱠᱥᱯᱞᱮᱱ ᱞᱟᱹᱜᱤᱫ ᱮ, ᱪᱮᱫ ᱠᱟᱱᱟ ᱡᱤᱱᱤᱥᱴᱟ? ᱦᱳᱭ, ᱤᱧ ᱫᱚ ᱮᱠᱥᱯᱞᱮᱱ ᱞᱟᱹᱜᱤᱫ᱾ ᱦᱳᱭ, ᱚᱱᱟᱴᱟᱜ᱾ ᱛᱟᱦᱚᱞᱮ ᱯᱨᱚᱢᱟᱱ ᱫᱚ ᱵᱟᱹᱪᱩᱜ ᱟᱠᱟᱫᱟ ᱟᱢ ᱴᱷᱮᱱ? ᱵᱟᱝ, ᱦᱳᱭ, ᱚᱱᱟ ᱤᱧ ᱫᱚ ᱮᱠᱥᱯᱞᱮᱱ ᱞᱟᱹᱜᱤᱫ ᱚᱱᱟ ᱜᱮ᱾ ᱦᱳᱭ, ᱟᱫᱚ ᱯᱨᱚᱢᱟᱱ ᱫᱚ ᱵᱟᱹᱪᱩᱜ ᱟᱠᱟᱫᱟ ᱟᱢ ᱴᱷᱮᱱ ᱛᱟᱦᱚᱞᱮ? ᱵᱟᱝ᱾ ᱦᱳᱭ, ᱦᱳᱭ, ᱚᱱᱟᱴᱟᱜ ᱜᱮᱢ ᱞᱟᱹᱭ ᱵᱷᱩᱞ ᱞᱮᱫ ᱛᱟᱦᱮᱸᱫ, ᱡᱟᱦᱟᱸ ᱫᱚᱢ ᱞᱟᱹᱭ ᱛᱟᱦᱮᱸᱫ ᱯᱨᱚᱢᱟᱱ ᱢᱮᱱᱟᱜ ᱟᱠᱟᱫᱟ᱾ ᱪᱚᱞᱚ, ᱞᱟᱹᱭ ᱢᱮ᱾ ᱦᱳᱭ, ᱦᱳᱭ᱾ ᱦᱳᱭ, ᱟᱫᱚ ᱚᱱᱟᱜᱮ ᱠᱟᱛᱷᱟ ᱠᱟᱱᱟ ᱡᱮ ᱵᱚᱸᱜᱟ ᱵᱩᱨᱩ ᱱᱚᱜᱼᱚᱭ ᱡᱮᱢᱚᱱ ᱢᱤᱫ ᱠᱟᱛᱷᱟ ᱛᱮ ᱟᱵᱚᱣᱟᱜ ᱡᱟᱦᱟᱸ ᱢᱟᱹᱡᱷᱤ ᱛᱷᱟᱱ ᱨᱮᱱᱟᱜ ᱠᱟᱛᱷᱟ ᱥᱮ ᱡᱟᱦᱮᱨ ᱛᱷᱟᱱ ᱨᱮᱱᱟᱜ ᱠᱟᱛᱷᱟ ᱠᱚ ᱚᱱᱟ ᱵᱮᱠᱟᱨ ᱢᱮᱱᱛᱮ ᱵᱮᱯᱷᱟᱥ ᱢᱮᱱᱛᱮ ᱞᱟᱹᱭᱟᱭ, ᱮᱱᱠᱷᱟᱱ ᱱᱚᱣᱟᱴᱟᱜ ᱛᱤᱱᱟᱹᱜ ᱟᱭᱟᱜ ᱮᱴᱟᱜ ᱥᱮᱱ ᱠᱟᱛᱷᱟ ᱟᱞᱚᱢ ᱤᱫᱤᱭᱟ᱾ ᱧᱮᱞ ᱢᱮ ᱢᱩᱨᱢᱩ ᱜᱚᱢᱠᱮ, ᱤᱧ ᱴᱷᱮᱱ ᱮᱱᱟᱝ ᱠᱷᱚᱱᱟᱜ ᱟᱨᱦᱚᱸ ᱠᱞᱮᱢ ᱮᱫᱟ, ᱯᱨᱚᱢᱟᱱ ᱩᱫᱩᱜ ᱢᱮ, ᱚᱠᱟᱴᱟᱜ ᱪᱮᱱᱮᱞ ᱨᱤᱧ ᱨᱚᱲ ᱠᱟᱜᱼᱟ? ᱚᱠᱟᱴᱟᱜ ᱪᱮᱱᱮᱞ ᱨᱤᱧ ᱨᱚᱲ ᱟᱠᱟᱫᱼᱟ? ᱵᱟᱢ ᱞᱟᱹᱭ ᱫᱟᱲᱮᱭᱟᱜ ᱠᱟᱱᱟ ᱥᱮ? ᱮᱴᱟᱜ ᱥᱮᱱ᱾ ᱟᱪᱪᱷᱟ, ᱦᱳᱭ, ᱛᱟᱦᱚᱞᱮ ᱟᱵᱚᱣᱟᱜ ᱡᱟᱦᱟᱸ ᱠᱟᱛᱷᱟ ᱠᱚ ᱞᱟᱹᱭᱮᱜᱼᱟ, ᱛᱟᱦᱚᱞᱮ ᱱᱚᱣᱟ ᱠᱚᱭ ᱥᱟᱨᱦᱟᱣ ᱠᱟᱫᱟ, ᱮᱠᱥᱮᱯᱴ ᱠᱟᱫᱟ ᱨᱚᱵᱤᱱ ᱜᱚᱝᱠᱮ? ᱡᱟᱦᱟᱸ ᱠᱚ ᱪᱮᱫ ᱞᱮᱠᱟ? ᱡᱟᱦᱮᱨ ᱛᱷᱟᱱ, ᱡᱟᱦᱮᱨ ᱛᱷᱟᱱ, ᱩᱱᱤ ᱠᱞᱤᱭᱟᱨ ᱵᱟᱝ ᱟᱸᱡᱚᱢᱚᱜ ᱠᱟᱱᱟ, ᱞᱟᱹᱭ ᱢᱮ, ᱠᱞᱤᱭᱟᱨ ᱞᱟᱹᱭ ᱢᱮ᱾ ᱞᱟᱹᱭᱫᱟᱹᱧ, ᱦᱚᱸᱜᱼᱚᱭ ᱡᱮ ᱢᱟᱹᱡᱷᱤ ᱛᱷᱟᱱ, ᱡᱟᱦᱮᱨ ᱛᱷᱟᱱ, ᱡᱟᱦᱟᱸ ᱠᱚ, ᱱᱚᱣᱟ ᱠᱚ ᱟᱡ ᱮᱠᱥᱮᱯᱴᱟᱭ? ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ, ᱢᱟᱹᱡᱷᱤ ᱛᱷᱟᱱ, ᱡᱟᱦᱮᱨ ᱛᱷᱟᱱ, ᱦᱮᱸ, ᱟᱡ ᱮ ᱮᱠᱥᱮᱯᱴᱟᱭ ᱥᱮ ᱵᱟᱝ, ᱚᱱᱟ ᱠᱟᱛᱷᱟᱧ ᱟᱵᱚᱣᱟᱜ ᱡᱟᱦᱟᱸ ᱴᱚᱯᱤᱠ ᱮᱴᱟᱜ ᱨᱮ ᱛᱟᱦᱮᱸ ᱠᱟᱱᱟ, ᱮᱴᱟᱜ ᱥᱮᱱ ᱦᱤᱡᱩᱜ ᱠᱟᱱᱟ᱾ ᱮᱱᱛᱮ ᱨᱮᱦᱚᱸ ᱮᱠᱵᱟᱨᱮ ᱢᱩᱪᱟᱹᱫ ᱨᱮ ᱨᱚᱵᱤᱱ ᱜᱚᱝᱠᱮ, ᱤᱧ ᱢᱩᱪᱟᱹᱫ ᱞᱟᱹᱜᱤᱫ ᱤᱧ, ᱢᱩᱪᱟᱹᱫ ᱨᱮ ᱟᱢ ᱠᱟᱛᱷᱟ ᱫᱚᱦᱚᱭ ᱢᱮ᱾ ᱤᱧ ᱠᱷᱟᱹᱞᱤ ᱱᱟᱥᱮ 2 ᱢᱤᱱᱤᱴ, 1 ᱢᱤᱱᱤᱴ᱾ ᱱᱤᱭᱟᱹ ᱛᱟᱭᱚᱢ ᱡᱩᱫᱤ ᱰᱤᱵᱮᱴ ᱨᱮ ᱦᱤᱡᱩᱜ ᱜᱮ ᱥᱟᱱᱟᱣᱟ ᱨᱚᱵᱤᱱ ᱦᱮᱢᱵᱨᱚᱢ ᱥᱟᱶᱛᱮ, ᱯᱞᱤᱡ ᱮভিᱰᱮᱱᱥ ᱟᱨ ᱴᱷᱳᱥ ᱮᱠᱥᱯᱞᱮᱱᱮᱥᱚᱱ, ᱞᱚᱡᱤᱠ ᱥᱟᱞᱟᱜ ᱨᱚᱲ ᱛᱟᱵᱚᱱ ᱯᱮ᱾ ᱱᱚᱝᱠᱟ ᱴᱟᱭᱤᱢ ᱯᱟᱥ ᱫᱚ ᱟᱞᱚᱯᱮ ᱦᱤᱡᱩᱜᱼᱟ, ᱞᱟᱡᱟᱜ ᱯᱟᱲᱟᱜ ᱞᱟᱹᱜᱤᱫ ᱫᱚ ᱟᱞᱚᱯᱮ ᱦᱤᱡᱩᱜᱼᱟ᱾ ᱪᱮᱫᱟᱜ ᱥᱮ ᱡᱟᱦᱟᱸ ᱡᱟᱦᱟᱸ ᱠᱞᱮᱢ ᱤᱧ ᱪᱮᱛᱟᱱ ᱨᱮ ᱦᱤᱡᱩᱜ ᱠᱟᱱᱟ, ᱟᱢᱮᱢ ᱮᱢ ᱠᱮᱜᱼᱟ᱾ ᱵᱩᱡᱷᱟᱹᱣ ᱫᱟᱹᱧ, ᱵᱩᱡᱷᱟᱹᱣ ᱫᱟᱹᱧ, ᱵᱩᱡᱷᱟᱹᱣ ᱫᱟᱹᱧ᱾ ᱨᱚᱵᱤᱱ ᱜᱚᱝᱠᱮ, ᱚᱱᱟ ᱥᱟᱶᱛᱮ ᱡᱟᱦᱟᱸ ᱞᱮᱠᱟ ᱢᱩᱪᱟᱹᱫ ᱨᱮ ᱠᱟᱛᱷᱟᱭ ᱨᱚᱲ ᱠᱮᱫᱟᱭ, ᱴᱚᱯᱤᱠ ᱵᱟᱦᱨᱮᱜ ᱠᱟᱱ ᱨᱮᱦᱚᱸ, ᱡᱟᱦᱟᱸ ᱞᱮᱠᱟᱭ ᱞᱟᱹᱭᱫᱟ, ᱱᱚᱣᱟ ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱠᱚᱢ ᱮᱠᱥᱮᱯᱴ ᱮᱫᱟ ᱥᱮ ᱵᱟᱝᱟ? ᱵᱟ, ᱤᱧ ᱨᱮᱥᱱᱟᱞ ᱦᱚᱲ ᱠᱟᱹᱱᱟᱹᱧ, ᱤᱧᱟᱹᱜ ᱫᱚᱨᱠᱟᱨ ᱜᱮ ᱵᱟᱹᱱᱩᱜ ᱟᱱᱟ, ᱤᱧᱟᱹᱜ ᱢᱟᱹᱱᱢᱤ ᱡᱤᱭᱚᱱ ᱨᱮ ᱚᱱᱟ ᱠᱚᱨᱮᱱᱟᱜ ᱪᱮᱫ ᱦᱚᱸ ᱞᱟᱹᱠᱛᱤ ᱵᱟᱹᱱᱩᱜ ᱛᱤᱧᱟᱹ᱾ ᱤᱧ ᱫᱚ ᱵᱮᱵᱟᱠᱤᱧ ᱨᱚᱲ ᱟᱠᱟᱫ ᱟᱨᱤᱧ ᱞᱟᱹᱭ ᱫᱟ ᱛᱚ, ᱱᱤᱛ ᱦᱚᱸᱧ ᱞᱟᱹᱭᱮᱫᱼᱟ, ᱤᱧᱟᱹᱜ ᱞᱟᱹᱠᱛᱤ ᱵᱟᱹᱱᱩᱜ ᱛᱤᱧᱟᱹ᱾ ᱡᱟᱦᱟᱸᱭ ᱠᱚᱣᱟᱜ ᱞᱟᱹᱠᱛᱤ ᱢᱮᱱᱟᱜᱼᱟ, ᱠᱚᱨᱟᱣ ᱯᱮ, ᱪᱮᱫ ᱦᱚᱸ ᱮᱴᱠᱮᱴᱚᱬᱮ ᱵᱟᱹᱱᱩᱜ ᱛᱤᱧᱟᱹ ᱤᱧᱟᱹᱜ᱾ ᱵᱚᱸᱜᱟᱜ ᱢᱮ, ᱟᱢ ᱡᱟᱦᱟᱱᱟᱜ ᱜᱮ ᱪᱤᱠᱟᱹ ᱥᱟᱱᱟᱭᱮᱫ ᱢᱮᱭᱟ, ᱪᱤᱠᱟᱹᱭ ᱢᱮ᱾ ᱚᱱᱟ ᱟᱢᱟᱜ ᱯᱟᱹᱛᱭᱟᱹᱣ ᱠᱟᱱᱟ, ᱟᱢ ᱡᱟᱦᱟᱱᱟᱜ ᱜᱮᱢ ᱢᱟᱱᱟᱣ ᱫᱟᱲᱮᱭᱟᱜᱼᱟ᱾ ᱢᱤᱫᱴᱮᱱ ᱫᱷᱤᱨᱤᱢ ᱢᱟᱱᱟᱣ ᱫᱟᱲᱮᱭᱟᱜᱼᱟ, ᱢᱤᱫᱴᱮᱱ ᱤᱴᱟᱹᱢ ᱢᱟᱱᱟᱣ ᱫᱟᱲᱮᱭᱟᱜᱼᱟ, ᱢᱤᱫᱴᱮᱱ ᱪᱮᱭᱟᱨᱮᱢ ᱢᱟᱱᱟᱣ ᱫᱟᱲᱮᱭᱟᱜᱼᱟ, ᱦᱮᱸ, ᱢᱤᱫᱴᱮᱱ ᱯᱷᱩᱴᱵᱚᱞᱮᱢ ᱢᱟᱱᱟᱣ ᱫᱟᱲᱮᱭᱟᱜᱼᱟ ᱵᱚᱸᱜᱟ ᱢᱮᱱᱛᱮ, ᱤᱧᱟᱹᱜ ᱪᱮᱫ ᱦᱚᱸ ᱮᱴᱠᱮᱴᱚᱬᱮ ᱵᱟᱭ ᱦᱩᱭ ᱫᱟᱲᱮᱭᱟᱜᱼᱟ᱾ ᱢᱮᱱᱠᱷᱟᱱ ᱯᱟᱵᱽᱞᱤᱠᱞᱤ ᱡᱩᱫᱤ ᱱᱚᱣᱟ ᱡᱤᱱᱤᱥ ᱦᱤᱡᱩᱜᱼᱟ ᱟᱨ ᱩᱱᱨᱮ ᱡᱩᱫᱤ ᱱᱚᱝᱠᱟᱱᱟᱜ ᱰᱤᱵᱮᱴ, ᱱᱚᱝᱠᱟᱱᱟᱜ ᱴᱚᱯᱤᱠ ᱨᱮ, ᱱᱚᱝᱠᱟᱱᱟᱜ ᱰᱤᱵᱮᱴ ᱨᱮ ᱦᱤᱡᱩᱜᱼᱟ, ᱛᱚ ᱡᱩᱫᱤ ᱨᱮᱥᱱᱟᱞᱤᱥᱴ ᱞᱮᱠᱟᱛᱮ ᱤᱧ ᱱᱚᱰᱮ ᱯᱮᱱᱮᱞ ᱨᱤᱧ ᱛᱟᱦᱮᱱᱟ, ᱛᱚ ᱱᱚᱣᱟ ᱤᱧ ᱰᱤᱯᱷᱟᱭᱤᱱ ᱜᱮᱭᱟ᱾ ᱵᱟᱥ ᱱᱤᱱᱟᱹᱜ ᱜᱮ᱾ ᱮᱠᱟᱞ, ᱮᱠᱵᱟᱨᱮ ᱢᱩᱪᱟᱹᱫ ᱠᱟᱛᱷᱟ ᱫᱚᱦᱚ ᱞᱟᱹᱜᱤᱫ ᱛᱮ 1 ᱢᱤᱱᱤᱴ ᱮᱢ ᱧᱟᱢᱟ, ᱢᱩᱨᱢᱩ ᱜᱚᱝᱠᱮ, ᱢᱩᱪᱟᱹᱫ ᱠᱟᱛᱷᱟ ᱫᱚᱦᱚ ᱞᱟᱹᱜᱤᱫ ᱛᱮ 1 ᱢᱤᱱᱤᱴ ᱮᱢ ᱧᱟᱢᱟ, ᱪᱮᱫ ᱮᱢ ᱞᱟᱹᱭᱟ? ᱦᱳᱭ, ᱟᱫᱚ ᱡᱩᱫᱤ ᱜᱮ ᱟᱢ, ᱦᱳᱭ, ᱡᱩᱫᱤ ᱜᱮ ᱟᱵᱚᱣᱟᱜ ᱥᱟᱶᱛᱟ ᱟᱹᱱ ᱟᱹᱨᱤ ᱨᱮᱱᱟᱜ ᱨᱟᱭᱨᱤᱛ ᱟᱹᱨᱤᱪᱟᱹᱞᱤ ᱡᱩᱫᱤ ᱟᱢ ᱱᱚᱣᱟ ᱪᱮᱛᱟᱱ ᱨᱮ ᱵᱟᱢ ᱠᱞᱮᱢᱮᱜᱼᱟ, ᱱᱚᱣᱟ ᱵᱤᱨᱩᱫᱽ ᱨᱮ ᱠᱟᱛᱷᱟ ᱵᱟᱢ ᱨᱚᱲᱮᱜᱼᱟ, ᱟᱢ ᱛᱮᱦᱮᱧ ᱟᱢ ᱡᱚᱛᱚ ᱜᱩᱞᱟᱹ ᱵᱷᱤᱰᱤᱭᱳ ᱨᱮ ᱡᱚᱛᱚ ᱜᱩᱞᱟᱹ ᱢᱮᱱᱟᱜ ᱟᱱ ᱛᱟᱵᱚᱱᱟ, ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ, ᱥᱮ ᱟᱵᱚᱣᱟᱜ ᱡᱟᱱᱟᱢ ᱠᱷᱚᱱᱟᱜ ᱜᱩᱡᱩᱜ ᱫᱷᱟᱹᱨᱤᱡ ᱨᱟᱭᱨᱤᱛ, ᱟᱹᱨᱤᱪᱟᱹᱞᱤ, ᱪᱷᱩᱛ ᱪᱷᱟᱹᱴᱭᱟᱹᱨ, ᱵᱤᱦᱟᱹ ᱵᱟᱯᱞᱟ ᱡᱟᱦᱟᱱᱟᱜ ᱜᱮ ᱢᱮᱱᱟᱜ ᱟᱱ ᱛᱟᱵᱚᱱᱟ, ᱯᱨᱚᱛᱮᱠᱴᱤ ᱵᱷᱤᱰᱤᱭᱳ ᱨᱮ ᱤᱧ ᱟᱹᱜᱩᱣᱟᱢ ᱠᱟᱱᱟ᱾ ᱱᱮᱠᱥᱴ ᱡᱩᱫᱤ ᱦᱤᱡᱩᱜ ᱠᱷᱟᱱ ᱯᱨᱚᱢᱟᱱ ᱠᱮ ᱥᱟᱛ ᱞᱟᱝ ᱟᱹᱜᱩᱣᱟᱢᱟ ᱡᱮ ᱯᱨᱚᱛᱮᱠᱴᱤ ᱟᱹᱱ ᱟᱹᱨᱤ ᱪᱮᱛᱟᱱ ᱨᱮ, ᱟᱵᱚᱣᱟᱜ ᱨᱟᱭᱨᱤᱛ ᱟᱹᱨᱤᱪᱟᱹᱞᱤ ᱪᱮᱛᱟᱱ ᱨᱮ ᱟᱢ ᱱᱚᱣᱟ ᱨᱮᱢ ᱵᱤᱨᱳᱫᱷ ᱟᱠᱟᱫᱟ᱾ ᱯᱨᱚᱛᱮᱠᱴᱤ ᱟᱢ ᱡᱟᱦᱟᱸᱢ ᱞᱟᱹᱭᱮᱜᱼᱟ ᱡᱮ, ᱱᱤᱛᱚᱜ ᱡᱟᱦᱟᱸᱢ ᱞᱟᱹᱭᱮᱜᱼᱟ ᱡᱮ ᱟᱯᱮ ᱞᱮᱠᱟ ᱠᱚᱨᱟᱣ ᱯᱮ, ᱱᱚᱣᱟ ᱠᱟᱛᱷᱟ ᱫᱚ ᱵᱟᱢ ᱨᱚᱲ ᱟᱠᱟᱫᱟ, ᱱᱚᱣᱟ ᱫᱚ ᱥᱚᱢᱯᱩᱨᱱᱚ ᱟᱢᱮᱢ ᱵᱤᱨᱳᱫᱷ ᱟᱠᱟᱫᱟ᱾ ᱢᱟᱹᱡᱷᱤ ᱛᱷᱟᱱ ᱫᱚ ᱵᱮᱠᱟᱨ ᱜᱮᱭᱟ, ᱟᱵᱚᱣᱟᱜ ᱡᱟᱦᱟᱸ ᱡᱟᱱᱟᱢ ᱠᱷᱚᱱᱟᱜ ᱪᱷᱩᱛ ᱜᱩᱡᱩᱜ ᱵᱩᱨᱩ ᱱᱚᱣᱟ ᱠᱚᱦᱚᱸ ᱵᱮᱠᱟᱨ ᱜᱮᱭᱟ, ᱨᱟᱭᱨᱤᱛ ᱟᱹᱨᱤᱪᱟᱹᱞᱤ ᱥᱟᱱᱟᱢᱟᱜ ᱵᱮᱠᱟᱨ ᱜᱮᱭᱟ, ᱵᱚᱸᱜᱟ ᱵᱩᱨᱩ ᱫᱚ ᱪᱮᱞᱮ ᱵᱟᱹᱱᱩᱜ ᱠᱚᱣᱟ᱾ ᱱᱚᱜᱼᱚᱭ ᱡᱟᱦᱟᱸ ᱟᱵᱚᱣᱟᱜ ᱡᱟᱦᱟᱸ ᱠᱟᱥᱴᱚᱢᱟᱨᱤ ᱞᱚ ᱠᱟᱱ ᱛᱟᱵᱚᱱᱟ, ᱡᱟᱦᱟᱸ ᱟᱹᱱ ᱟᱹᱨᱤ ᱨᱟᱭᱨᱤᱛ ᱠᱟᱱ ᱛᱟᱵᱚᱱᱟ, ᱱᱚᱣᱟ ᱠᱚᱫᱚ ᱮᱠᱵᱟᱨᱮ ᱵᱮᱯᱷᱟᱥ ᱜᱮᱭᱟ, ᱵᱮᱠᱟᱨ ᱜᱮᱭᱟ᱾ ᱱᱚᱣᱟ ᱠᱚ ᱟᱢᱮᱢ ᱨᱚᱲ ᱟᱠᱟᱫᱟ, ᱱᱚᱣᱟ ᱠᱚᱢ ᱨᱚᱲ ᱢᱟᱜᱟᱞ ᱟᱠᱟᱫᱟ᱾ ᱮᱠᱟᱞ ᱢᱩᱨᱢᱩ ᱜᱚᱝᱠᱮ, ᱴᱟᱭᱤᱢ ᱢᱩᱪᱟᱹᱫᱚᱜ ᱠᱟᱱ ᱛᱟᱭᱟ᱾ ᱨᱚᱵᱤᱱ ᱜᱚᱝᱠᱮ, 1 ᱢᱤᱱᱤᱴ ᱴᱟᱭᱤᱢ ᱮᱢ ᱧᱟᱢᱟ ᱢᱩᱪᱟᱹᱫ ᱨᱮ᱾ ᱩᱱᱤ ᱡᱟᱦᱟᱱᱟᱜ ᱜᱮ ᱟᱢ ᱱᱤᱭᱟᱹ ᱛᱟᱭᱚᱢ ᱤᱧ ᱪᱮᱛᱟᱱ ᱨᱮᱢ ᱠᱞᱮᱢ ᱠᱟᱜ, ᱱᱤᱛᱚᱜ ᱡᱟᱦᱟᱸ ᱠᱚᱧ ᱨᱚᱲ ᱟᱠᱟᱫ, ᱱᱚᱣᱟ ᱠᱚ ᱮᱵᱷᱤᱰᱮᱱᱥ ᱥᱟᱞᱟᱜ ᱦᱤᱡᱩᱜ ᱢᱮ, ᱟᱨ ᱪᱮᱫᱟᱜ ᱤᱧ ᱨᱚᱲ ᱟᱠᱟᱫ, ᱪᱮᱫ ᱞᱟᱹᱜᱤᱫ ᱤᱧ ᱨᱚᱲ ᱟᱠᱟᱫ, ᱩᱱᱨᱮ ᱮᱠᱥᱯᱞᱮᱱ ᱢᱮ᱾ ᱢᱤᱫᱴᱮᱱ ᱦᱚᱸ ᱯᱨᱚᱢᱟᱱ ᱵᱟᱢ ᱩᱫᱩᱜ ᱫᱟᱲᱮᱭᱟᱫᱟ, ᱠᱷᱟᱹᱞᱤ ᱟᱢᱮᱢ ᱚᱱᱟᱢ ᱞᱟᱹᱭ ᱤᱫᱤ ᱠᱮᱫᱟ᱾ ᱱᱚᱝᱠᱟ ᱞᱟᱹᱭ ᱠᱟᱛᱮ ᱫᱚ ᱤᱧ ᱦᱚᱸ ᱟᱹᱰᱤ ᱪᱮᱛᱟᱱ ᱨᱮ, ᱟᱢ ᱪᱮᱛᱟᱱ ᱨᱮ ᱟᱹᱰᱤ ᱜᱟᱱ ᱠᱞᱮᱢ ᱤᱧ ᱟᱹᱜᱩ ᱫᱟᱲᱮᱭᱟᱜᱼᱟ, ᱵᱟᱴ ᱤᱧ ᱫᱚ ᱚᱱᱟ ᱠᱞᱮᱢ ᱞᱮᱠᱟᱱ ᱦᱚᱲ ᱫᱚ ᱵᱟᱝ ᱠᱟᱹᱱᱟᱹᱧ᱾ ᱳᱠᱮ, ᱚᱱ ᱫᱟ ᱴᱚᱯᱤᱠ ᱟᱨ ᱞᱚᱡᱤᱠ ᱟᱨ ᱯᱨᱚᱢᱟᱱ ᱥᱟᱞᱟᱜ ᱤᱧ ᱨᱚᱲᱟ᱾ ᱳᱠᱮ, ᱤᱧ ᱡᱩᱫᱤ ᱚᱱᱟ ᱠᱚ ᱠᱟᱛᱷᱟᱧ ᱞᱟᱹᱭ ᱠᱟᱜᱼᱟ, ᱚᱱᱟ ᱨᱮᱱᱟᱜ ᱤᱧ ᱫᱟᱹᱭᱠᱟᱹ ᱥᱟᱞᱟᱜ ᱛᱮᱞᱟᱧ ᱨᱩᱣᱟᱹᱲᱟ᱾ SNB live ᱪᱮᱫ ᱛᱟᱞᱟᱛᱮ ᱫᱤᱥᱚᱢ ᱦᱚᱲᱤᱧ ᱵᱟᱲᱟᱭ ᱦᱚᱪᱚ ᱠᱚᱣᱟ᱾ ᱱᱚᱣᱟ ᱤᱧᱟᱹᱜ ᱳᱯᱮᱱ ᱪᱮᱞᱮᱧᱡᱽ ᱛᱟᱦᱮᱸ᱾ ᱫᱤᱥᱚᱢ ᱦᱚᱲ ᱠᱚ, ᱦᱟᱯᱮᱱ ᱫᱟᱨᱟᱢ ᱨᱮ ᱟᱨᱦᱚᱸ ᱵᱚᱱ ᱠᱟᱛᱷᱟᱜᱼᱟ ᱮᱴᱟᱜ ᱮᱴᱟᱜ ᱥᱟᱛᱟᱢ ᱤᱫᱤ ᱠᱟᱛᱮᱫ᱾ ᱮᱱᱠᱷᱟᱱ ᱡᱟᱦᱟᱸᱭ ᱠᱚ ᱡᱩᱫᱤ ᱡᱟᱦᱟᱱᱟᱜ ᱠᱟᱛᱷᱟ ᱫᱚᱦᱚ ᱥᱟᱱᱟ ᱯᱮᱭᱟ, ᱱᱤᱦᱟᱹᱛ ᱤᱧᱟᱹᱜ ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱤᱧᱟᱹᱜ ᱦᱳᱣᱟᱴᱥᱮᱯ ᱨᱮᱱᱟᱜ, ᱚᱸᱰᱮ ᱠᱷᱚᱱᱟᱜ ᱥᱮᱱ ᱠᱟᱛᱮᱫ ᱟᱯᱮ ᱤᱧ ᱯᱮ ᱠᱚᱱᱴᱮᱠᱴ ᱫᱟᱲᱮᱭᱟᱹᱧᱟ ᱟᱨ ᱟᱯᱮ ᱟᱯᱮᱭᱟᱜ ᱠᱟᱛᱷᱟ ᱯᱮ ᱫᱚᱦᱚ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱚᱱᱟ ᱥᱟᱶᱛᱮ ᱱᱚᱣᱟ ᱪᱮᱱᱮᱞ ᱨᱮ ᱥᱟᱹᱜᱩᱱ ᱫᱟᱨᱟᱢ᱾